ᱠᱷᱟᱱ ᱱᱩᱭ ᱫᱷᱚᱱᱚ ᱢᱟᱹᱡᱷᱤ ᱜᱚᱡ ᱦᱚᱲᱢᱚ ᱜᱚᱜ ᱥᱮᱴᱮᱨ ᱞᱟᱹᱜᱤᱫ ᱠᱚ ᱟᱭ ᱡᱩᱦᱤᱭᱮᱫᱟ ᱚᱱᱟ ᱥᱚᱥᱟᱱ ᱜᱷᱟᱴ ᱛᱮ᱾ ᱛᱚᱠᱷᱟᱱ ᱱᱚᱝᱠᱟᱱ ᱚᱠᱛᱚ ᱨᱮᱠᱚ ᱩᱭᱦᱟᱹᱨ ᱵᱷᱟᱹᱵᱤᱭᱮᱜᱼᱟ, ᱥᱮ ᱛᱟᱭ ᱛᱚ ᱫᱷᱚᱱᱚ ᱢᱟᱹᱡᱷᱤ ᱦᱚᱯᱚᱱ ᱢᱟ ᱮᱥᱠᱟᱨ ᱜᱮ, ᱛᱚᱠᱷᱟᱱ ᱟᱯᱟᱛᱮ ᱜᱚᱜᱮᱭᱟ ᱪᱤᱠᱟᱹ ᱞᱮᱠᱟᱛᱮ? ᱛᱚ ᱩᱱᱨᱮ ᱱᱩᱠᱩ ᱜᱩᱨᱩ ᱵᱟᱵᱟ ᱛᱟᱠᱚ ᱩᱭᱦᱟᱹᱨ ᱩᱭᱦᱟᱹᱨ ᱛᱮ ᱱᱚᱣᱟ ᱜᱮᱠᱚ ᱩᱭᱦᱟᱹᱨ ᱜᱚᱴᱟ ᱠᱮᱜᱼᱟ ᱡᱮ ᱩᱱᱠᱩ ᱜᱩᱨᱩ ᱪᱮᱞᱟ ᱠᱚ ᱢᱮᱛᱟ ᱠᱚ ᱠᱟᱱᱟ, "ᱮᱭᱟ, ᱪᱮᱫ ᱩᱯᱟᱹᱭ ᱦᱩᱭᱩᱜᱼᱟ? ᱫᱷᱚᱱᱚ ᱢᱟᱹᱡᱷᱤ ᱦᱚᱯᱚᱱ ᱢᱟ ᱮᱠᱞᱟ ᱜᱮ, ᱛᱚᱠᱷᱟᱱ ᱟᱯᱟᱛ ᱜᱚᱜᱮᱭᱟᱭ ᱪᱤᱠᱟᱹ ᱞᱮᱠᱟᱛᱮ?" ᱛᱚ ᱩᱱᱨᱮ ᱩᱱᱠᱩ ᱜᱩᱨᱩ ᱵᱟᱵᱟ ᱛᱟᱠᱚ ᱩᱱᱤ ᱫᱷᱚᱱᱚ ᱢᱟᱹᱡᱷᱤ ᱦᱚᱯᱚᱱ ᱯᱮ ᱦᱚᱲ ᱠᱚ ᱜᱚᱲᱚ ᱟᱫᱮ ᱛᱟᱦᱮᱸ ᱠᱟᱱᱟ ᱵᱟᱯ᱾ ᱜᱩᱨᱩ ᱵᱟᱵᱟ ᱛᱟᱠᱚ ᱯᱮ ᱦᱚᱲ ᱟᱨ ᱫᱷᱚᱱᱚ ᱢᱟᱹᱡᱷᱤ ᱦᱚᱯᱚᱱ ᱢᱤᱫ ᱦᱚᱲ, ᱦᱟᱸᱜ ᱠᱷᱟᱱ ᱯᱩᱱ ᱦᱚᱲ ᱛᱮ ᱟᱫᱚ ᱦᱟᱸᱜ ᱠᱷᱟᱱ ᱠᱚ ᱜᱚᱜᱮ ᱠᱟᱱᱟ ᱵᱟᱯ ᱫᱷᱚᱱ᱾ ᱟᱫᱚ ᱠᱷᱟᱱ ᱵᱟᱯ ᱫᱷᱚᱱ ᱮᱱᱮ ᱤᱱᱟᱹ ᱦᱤᱞᱳᱜ ᱫᱚ ᱩᱱᱠᱩ ᱜᱩᱨᱩ ᱵᱟᱵᱟ ᱛᱟᱠᱚ ᱩᱱᱤ ᱫᱷᱚᱱᱚ ᱢᱟᱹᱡᱷᱤ ᱦᱚᱯᱚᱱ ᱯᱮ ᱦᱚᱲ ᱠᱚ ᱜᱚᱲᱚ ᱟᱫᱮ ᱛᱟᱦᱮᱸ ᱠᱟᱱᱟ᱾ ᱟᱨ ᱛᱮᱦᱮᱧ ᱱᱤᱛᱚᱜ ᱫᱚ ᱡᱟᱦᱟᱸᱭ ᱠᱚ ᱜᱚᱡ ᱜᱩᱨᱩᱜ ᱠᱟᱱ ᱩᱱᱠᱩ ᱵᱷᱟᱹᱭ ᱵᱷᱟᱭᱟᱛ ᱠᱚ ᱥᱟᱸᱜᱮ ᱦᱚᱛᱮᱡ ᱛᱮ ᱛᱮᱦᱮᱧ ᱫᱚ ᱪᱮᱫ ᱵᱚᱱ ᱪᱤᱠᱟᱹᱭᱮᱜᱼᱟ? ᱩᱱᱠᱩ ᱨᱮᱱ ᱯᱮ ᱦᱚᱲ ᱟᱨ ᱥᱳᱞᱳ ᱟᱱᱟ ᱯᱟᱦᱴᱟ ᱠᱷᱚᱱ ᱢᱤᱫ ᱦᱚᱲ ᱵᱚᱱ ᱜᱚᱲᱚ ᱟᱠᱚ ᱠᱟᱱᱟ ᱵᱟᱯ ᱫᱷᱚᱱ᱾ ᱛᱚᱠᱷᱟᱱ ᱵᱟᱯ ᱫᱷᱚᱱ ᱤᱱᱟᱹ ᱦᱤᱞᱳᱜ ᱫᱚ ᱮᱠᱞᱟ ᱜᱮ ᱛᱟᱦᱮᱸ ᱠᱟᱱᱛᱮ ᱩᱱᱠᱩ ᱜᱩᱨᱩ ᱵᱟᱵᱟ ᱛᱟᱠᱚ ᱯᱮ ᱦᱚᱲ ᱠᱚ ᱜᱚᱲᱚ ᱟᱫᱮ ᱛᱟᱦᱮᱸ ᱠᱟᱱᱟ ᱵᱟᱯ ᱫᱷᱚᱱ᱾ ᱛᱚᱠᱷᱟᱱ ᱟᱫᱚ ᱦᱟᱸᱜ ᱩᱱᱤᱭᱟᱜ ᱜᱚᱡ ᱦᱚᱲᱢᱚ ᱜᱚᱜ ᱨᱟᱠᱟᱵᱮᱜᱼᱟ ᱠᱚ ᱛᱟᱞᱟ ᱨᱟᱪᱟ ᱠᱷᱚᱱ᱾ ᱟᱨ ᱜᱚᱜ ᱨᱟᱠᱟᱵ ᱠᱟᱛᱮ ᱯᱮ ᱵᱮᱲᱟ ᱠᱚ ᱟᱹᱪᱩᱨᱚᱜ ᱠᱟᱱ ᱟᱨ ᱫᱷᱚᱨᱚᱢ ᱠᱚ ᱦᱚᱦᱚᱣᱟᱭ ᱠᱟᱱᱟ ᱵᱟᱯ ᱫᱷᱚᱱ᱾ ᱟᱨ ᱩᱱᱤ ᱡᱟᱦᱟᱸᱭ ᱵᱚᱱ ᱢᱮᱛᱟᱭ ᱠᱟᱱ ᱰᱟᱹᱦᱤ ᱰᱷᱟᱠᱟᱣᱤᱡ, ᱥᱮ ᱡᱟᱦᱟᱸᱭ ᱫᱚᱵᱚᱱ ᱢᱮᱛᱟᱭ ᱠᱟᱱ ᱩᱱᱤ ᱦᱟᱴᱟᱜ ᱰᱟᱹᱞᱤᱡ ᱮ ᱦᱮᱨᱢᱮᱫ ᱟᱠᱟᱫ ᱫᱚ, ᱩᱱᱤ ᱫᱚ ᱱᱟᱦᱟᱜ ᱡᱚᱠᱷᱚᱱ ᱠᱚ ᱚᱰᱚᱠ ᱪᱟᱞᱟᱜ ᱠᱟᱱ, ᱩᱱ ᱚᱠᱛᱚ ᱚᱱᱮ ᱚᱱᱟ ᱥᱟᱹᱲᱤᱢ ᱦᱚᱸᱭ ᱨᱟᱪᱟᱜ ᱛᱚᱨᱟ ᱞᱮᱫ ᱛᱟᱦᱮᱸ ᱠᱟᱱᱟ ᱵᱟᱯ ᱫᱷᱚᱱ᱾ ᱟᱨ ᱩᱱᱠᱩ ᱫᱚ ᱢᱚᱰᱷᱟᱭᱱᱟ ᱠᱚ ᱚᱱᱮ ᱚᱱᱟ ᱠᱩᱞᱦᱤ ᱢᱩᱪᱟᱹᱫ ᱫᱚᱵᱟᱹᱴᱤ ᱛᱮ᱾ ᱟᱨ ᱚᱱᱟ ᱠᱩᱞᱦᱤ ᱢᱩᱪᱟᱹᱫ ᱫᱚᱵᱟᱹᱴᱤ ᱨᱮ ᱥᱮᱴᱮᱨ ᱠᱟᱛᱮ ᱯᱮ ᱵᱮᱲᱦᱟ ᱠᱚ ᱟᱹᱪᱩᱨᱚᱜ ᱠᱟᱱ ᱟᱨ ᱫᱷᱚᱨᱚᱢ ᱠᱚ ᱦᱚᱦᱚᱣᱟᱭ ᱠᱟᱱ᱾ ᱟᱨ ᱱᱩᱭ ᱫᱷᱟᱱᱚ ᱢᱟᱹᱡᱷᱤᱭᱟᱜ ᱡᱤᱣᱤ ᱩᱢᱩᱞ ᱥᱚᱱᱮᱨ ᱠᱷᱟᱧᱪᱟ ᱠᱷᱚᱱ ᱯᱷᱟᱫᱽᱜᱟ ᱩᱰᱩᱠ ᱟᱠᱟᱱ, ᱚᱱᱟ ᱦᱚᱸ ᱩᱱᱠᱩ ᱥᱟᱞᱟᱜ ᱟᱹᱪᱩᱨ ᱥᱟᱞᱟᱜᱚᱜ ᱠᱟᱱᱟ᱾ ᱟᱨ ᱩᱱᱠᱩ ᱥᱚᱨᱚᱜᱽᱯᱩᱨᱤ ᱨᱮᱱ ᱫᱮᱵ ᱫᱮᱵᱟᱞᱳᱠ, ᱩᱱᱠᱩ ᱦᱚᱸ ᱩᱱᱠᱩ ᱥᱟᱞᱟᱜ ᱠᱚ ᱟᱹᱪᱩᱨ ᱥᱟᱞᱟᱜᱚᱜ ᱠᱟᱱᱟ᱾ ᱛᱚᱠᱷᱟᱱ ᱯᱮ ᱵᱮᱲᱦᱟ ᱟᱹᱪᱩᱨ ᱠᱟᱛᱮ ᱟᱨ ᱠᱚ ᱫᱚᱦᱚ ᱠᱮᱫᱮᱭᱟ᱾ ᱟᱨ ᱫᱷᱟᱱᱚ ᱢᱟᱹᱡᱷᱤᱭᱟᱜ ᱢᱩᱪᱟᱹᱫ ᱢᱩᱴᱷᱟᱹᱱ ᱠᱚ ᱧᱮᱞ ᱠᱮᱫᱮᱭᱟ, ᱧᱮᱞ ᱠᱮᱫ ᱛᱟᱭᱟ᱾ ᱟᱨ ᱟᱨᱦᱚᱸ ᱠᱚ ᱜᱚᱨ ᱨᱟᱠᱟᱵ ᱠᱮᱫᱮ ᱛᱮ ᱫᱷᱚᱨᱚᱢ ᱦᱚᱦᱚ ᱠᱟᱛᱮ ᱯᱮ ᱵᱮᱲᱦᱟ ᱟᱹᱪᱩᱨ ᱠᱟᱛᱮ ᱩᱱᱠᱩ ᱫᱚ ᱟᱨᱦᱚᱸ ᱠᱚ ᱢᱚᱰᱷᱟᱭᱮᱱᱟ ᱚᱱᱮ ᱚᱱᱟ ᱥᱚᱥᱟᱱ ᱜᱷᱟᱴ ᱛᱮ᱾ ᱛᱚ ᱡᱚᱠᱷᱚᱱ ᱥᱚᱥᱟᱱ ᱜᱷᱟᱴ ᱥᱮᱫ ᱠᱚ ᱢᱚᱰᱷᱟᱭᱮᱱᱟ, ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱚᱱᱮ ᱚᱱᱟ ᱠᱩᱞᱦᱤ ᱢᱩᱪᱟᱹᱫ ᱫᱚᱵᱟᱹᱴᱤ ᱨᱮ ᱟᱹᱪᱩᱨ ᱵᱤᱦᱩᱨᱚᱜ ᱠᱟᱱ ᱢᱮᱱᱟᱜ ᱜᱮ᱾ ᱩᱱᱤ ᱫᱚ ᱵᱟᱭ ᱩᱭᱦᱟᱹᱨ ᱧᱟᱢ ᱫᱟᱲᱮᱭᱟᱜ ᱠᱚᱣᱟ ᱚᱠᱟ ᱥᱮᱫ ᱠᱚ ᱪᱟᱞᱟᱣᱱᱟ ᱢᱮᱱᱛᱮ᱾ ᱛᱚᱠᱷᱚᱱ ᱩᱱᱨᱮ ᱱᱩᱭ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱚᱱᱮ ᱚᱱᱟ ᱠᱩᱞᱦᱤ ᱢᱩᱪᱟᱹᱫ ᱫᱚᱵᱟᱹᱴᱤ ᱨᱮᱜᱮ ᱟᱹᱪᱩᱨ ᱵᱤᱦᱩᱨ ᱢᱮᱱᱟᱜ ᱟᱱ ᱜᱮᱛᱟᱭᱟ᱾ ᱛᱚᱠᱷᱚᱱ ᱩᱱᱠᱩ ᱥᱟᱱᱟᱢ ᱜᱩᱨᱩ ᱵᱟᱵᱟ ᱛᱟᱠᱚ ᱛᱮ ᱩᱱᱠᱩ ᱫᱚ ᱚᱱᱮ ᱥᱟᱨᱟ ᱠᱚ ᱵᱮᱱᱟᱣ ᱠᱮᱜᱼᱟ᱾ ᱟᱨ ᱚᱱᱮ ᱚᱱᱟ ᱥᱟᱨᱟ ᱪᱮᱛᱟᱱ ᱨᱮ ᱚᱱᱮ ᱫᱷᱟᱱᱚ ᱢᱟᱹᱡᱷᱤᱭᱟᱜ ᱜᱚᱡ ᱦᱚᱲᱢᱚ ᱠᱚ ᱞᱟᱫᱮ ᱠᱮᱜᱼᱟ᱾ ᱟᱨ ᱚᱱᱮ ᱩᱱᱤ ᱵᱟᱹᱵᱩ ᱫᱚ ᱢᱮᱛᱟᱦᱟᱭ ᱠᱟᱱᱟ ᱠᱚ, "ᱵᱟᱹᱵᱩ, ᱛᱮᱦᱮᱧ ᱫᱚ ᱟᱢ ᱵᱟᱵᱟ ᱮᱴᱟᱜ ᱥᱮᱫ ᱥᱟᱢᱟᱝ ᱠᱟᱛᱮ ᱵᱤᱫᱟᱹᱭ ᱦᱩᱭᱩᱜ ᱛᱟᱢᱟ᱾" ᱢᱮᱱᱠᱷᱟᱱ ᱩᱱᱤ ᱵᱟᱹᱵᱩ ᱫᱚ ᱮᱴᱟᱜ ᱥᱮᱫ ᱥᱟᱢᱟᱝ ᱠᱟᱛᱮ ᱢᱚᱪᱟ ᱨᱮᱠᱚ ᱥᱮᱸᱜᱮᱞ ᱦᱚᱪᱚ ᱠᱮᱫᱮᱭᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱩᱱᱠᱩᱣᱟᱜ ᱩᱭᱦᱟᱹᱨ ᱵᱷᱟᱹᱵᱤ ᱫᱚ ᱱᱚᱣᱟ ᱛᱟᱦᱮᱸ ᱠᱟᱱᱟ ᱡᱮ ᱛᱮᱦᱮᱧ ᱫᱚ ᱱᱚᱜᱼᱚᱭ ᱟᱢ ᱵᱟᱵᱟ ᱫᱚ ᱡᱚᱱᱚᱢ ᱡᱚᱱᱚᱢᱮᱢ ᱵᱤᱫᱟᱹᱭ ᱠᱟᱭ ᱠᱟᱱᱟ᱾ ᱟᱢ ᱵᱟᱵᱟ ᱫᱚ ᱱᱚᱣᱟ ᱫᱷᱟᱹᱨᱛᱤ ᱯᱩᱨᱤ ᱛᱮ ᱛᱤᱥ ᱦᱚᱸ ᱵᱟᱭ ᱨᱩᱣᱟᱹᱲ ᱦᱤᱡᱩᱜᱼᱟ᱾ ᱚᱱᱟ ᱦᱚᱛᱮᱡ ᱛᱮ ᱛᱮᱦᱮᱧ ᱫᱚ ᱟᱢ ᱵᱟᱵᱟ ᱫᱚ ᱮᱴᱟᱜ ᱥᱮᱫ ᱥᱟᱢᱟᱝ ᱠᱟᱛᱮ ᱜᱮ ᱵᱤᱫᱟᱹᱭᱮᱢ ᱵᱟᱹᱵᱩ᱾ ᱛᱚᱠᱷᱟᱱ ᱵᱟᱯᱫᱷᱚᱱ ᱚᱱᱮ ᱚᱱᱟ ᱩᱭᱦᱟᱹᱨ ᱠᱟᱛᱮ ᱩᱱᱠᱩ ᱫᱚ ᱤᱱᱟᱹ ᱦᱤᱞᱳᱜ ᱫᱚ ᱮᱴᱟᱜ ᱥᱮᱫ ᱥᱟᱢᱟᱝ ᱠᱟᱛᱮ ᱠᱚ ᱢᱚᱪᱟ ᱨᱮᱠᱚ ᱥᱮᱸᱜᱮᱞ ᱦᱚᱪᱚ ᱞᱮᱫᱮ ᱛᱟᱦᱮᱸ ᱠᱟᱱᱟ ᱵᱟᱯᱫᱷᱚᱱ᱾ ᱟᱨ ᱛᱮᱦᱮᱧ ᱚᱱᱮ ᱚᱱᱟ ᱩᱭᱦᱟᱹᱨ ᱜᱮ ᱟᱵᱚᱣᱟᱜ ᱠᱷᱮᱨᱣᱟᱞ ᱥᱟᱶᱛᱟ ᱨᱮ ᱪᱚᱞᱚᱛ ᱢᱮᱱᱟᱜ ᱟᱠᱟᱫ ᱜᱮᱭᱟ ᱟᱨ ᱡᱟᱹᱱᱤᱡ ᱠᱷᱟᱱ ᱛᱟᱦᱮᱱ ᱜᱮᱭᱟ᱾ ᱛᱚᱠᱷᱟᱱ ᱵᱟᱯᱫᱷᱚᱱ, ᱚᱱᱟ ᱛᱟᱭᱚᱢ ᱫᱚ ᱥᱟᱱᱟᱢ ᱜᱩᱨᱩ ᱵᱟᱵᱟ ᱛᱟᱠᱚ ᱟᱱᱛᱮ ᱚᱱᱮ ᱚᱱᱟ ᱥᱟᱨᱟ ᱨᱮ ᱥᱮᱸᱜᱮᱞ ᱠᱚ ᱡᱩᱸᱰᱤᱭᱟᱫᱟ᱾ ᱟᱨ ᱩᱱᱤ ᱥᱤᱢ ᱦᱚᱯᱚᱱ ᱤᱫᱤ ᱥᱟᱞᱟᱜ ᱞᱮᱫᱮ ᱠᱚ, ᱩᱱᱤ ᱠᱚ ᱯᱟᱹᱴᱤ ᱥᱟᱞᱟᱜ ᱠᱮᱫᱮᱭᱟ᱾ ᱛᱚᱠᱷᱟᱱ ᱩᱱᱨᱮ ᱱᱩᱭ ᱢᱟᱨᱟᱝ ᱵᱩᱨᱩ ᱱᱩᱭ ᱥᱤᱢ ᱦᱚᱯᱚᱱ ᱱᱚᱝᱠᱟ ᱵᱚᱨᱮ ᱮᱢᱟᱫ ᱠᱚᱣᱟ, ᱢᱮᱛᱟᱭ ᱠᱟᱱᱟᱭ ᱡᱮ ᱟᱢᱨᱮᱱ ᱯᱚᱯᱚᱝᱲᱟ ᱫᱚ ᱡᱟᱦᱟᱸ ᱨᱮᱜᱮ ᱠᱚ ᱯᱷᱟᱸᱫᱟᱭᱟ, ᱚᱸᱰᱮ ᱜᱮ ᱡᱚᱢᱟᱜ ᱫᱚᱠᱚ ᱧᱟᱢᱟ᱾ ᱛᱚᱠᱷᱚᱱ ᱱᱤᱛᱚᱜ ᱦᱚᱸ ᱧᱮᱞ ᱠᱚᱢᱟ ᱵᱚᱱ, ᱩᱱᱠᱩ ᱥᱤᱢ ᱫᱚ ᱯᱷᱟᱸᱫᱟ ᱠᱟᱛᱮ ᱜᱮᱠᱚ ᱡᱚᱢᱟ᱾ ᱡᱩᱫᱤᱭᱳ ᱵᱚᱱ ᱪᱷᱩᱲᱭᱟᱹᱣ ᱠᱚᱣᱟ, ᱚᱱᱟ ᱦᱚᱸᱭ ᱟᱨᱦᱚᱸᱭ ᱯᱷᱟᱸᱫᱟᱣᱟᱜᱼᱟ᱾ ᱛᱚᱠᱷᱟᱱ ᱱᱚᱣᱟ ᱫᱚ ᱟᱵᱚᱨᱮᱱ ᱢᱟᱨᱟᱝ ᱵᱩᱨᱩᱣᱟᱜ ᱵᱚᱨ ᱠᱟᱱᱟ᱾ ᱛᱚᱠᱷᱟᱱ ᱱᱚᱝᱠᱟ ᱠᱟᱛᱮ ᱱᱟ ᱚᱸᱰᱮᱱᱟᱜ ᱠᱟᱹᱢᱤ ᱫᱚ ᱦᱟᱸᱜ ᱠᱷᱟᱱ ᱠᱚ ᱥᱩᱥᱟᱹᱨ ᱟᱹᱜᱩ ᱜᱚᱫ ᱮᱜᱼᱟ᱾ ᱛᱚ ᱡᱚᱠᱷᱚᱱ ᱠᱚ ᱥᱩᱥᱟᱹᱨ ᱟᱹᱜᱩᱭᱮᱜᱼᱟ, ᱩᱱᱠᱩ ᱜᱩᱨᱩ ᱵᱟᱵᱟ ᱛᱟᱠᱚ ᱩᱭᱦᱟᱹᱨ ᱵᱷᱟᱹᱵᱤᱭᱮᱜᱼᱟ ᱠᱚ, ᱪᱮᱫ ᱛᱟᱭ ᱛᱚ, ᱪᱮᱫ ᱵᱚᱱ ᱪᱤᱠᱟᱹᱭᱟ, ᱚᱠᱟ ᱞᱮᱠᱟ ᱠᱟᱛᱮ ᱱᱚᱣᱟ ᱠᱟᱹᱢᱤ ᱵᱚᱱ ᱥᱩᱥᱟᱹᱨᱟ? ᱛᱚ ᱩᱭᱦᱟᱹᱨ ᱩᱭᱦᱟᱹᱨ ᱛᱮ ᱱᱚᱣᱟ ᱜᱮᱠᱚ ᱩᱭᱦᱟᱹᱨ ᱜᱚᱴᱟ ᱠᱮᱜᱼᱟ ᱡᱮ ᱱᱚᱜᱼᱚᱭ ᱫᱚ ᱥᱟᱨᱟ ᱥᱮᱸᱜᱮᱞ ᱞᱚ ᱛᱚᱨᱚᱭᱮᱱ ᱫᱷᱟᱱᱚ ᱢᱟᱹᱡᱷᱤᱭᱟᱜ ᱜᱚᱡ ᱦᱚᱲᱢᱚ᱾ ᱛᱚᱠᱷᱚᱱ ᱩᱱᱨᱮ ᱢᱮᱛᱟᱦᱟᱭ ᱠᱟᱱᱟ ᱠᱚ, "ᱵᱟᱹᱵᱩ, ᱱᱚᱜᱼᱚᱭ ᱫᱚ ᱱᱩᱭ ᱟᱢ ᱵᱟᱵᱟ ᱫᱚ ᱥᱟᱹᱨᱫᱤ ᱥᱮᱸᱜᱮᱞ ᱠᱷᱚᱱᱟᱜ ᱦᱟᱞᱟᱝ ᱮ ᱦᱩᱭᱩᱜ ᱛᱟᱢᱟ ᱵᱟᱹᱵᱩ᱾ ᱪᱮᱫᱟᱜ ᱥᱮ ᱟᱢᱨᱮᱱ ᱟᱭᱳ ᱟᱨ ᱵᱟᱵᱟ ᱫᱚ ᱟᱢ ᱫᱚ ᱱᱚᱨᱚᱠ ᱪᱮᱛᱟᱱ ᱠᱷᱚᱱ ᱠᱤᱱ ᱦᱟᱞᱟᱝ ᱞᱮᱫ ᱢᱮᱭᱟ ᱵᱟᱵᱟ᱾" ᱛᱚᱠᱷᱟᱱ ᱱᱚᱣᱟ ᱩᱭᱦᱟᱹᱨ ᱠᱟᱛᱮ ᱩᱱᱤ ᱫᱷᱟᱱᱚ ᱢᱟᱹᱡᱷᱤ ᱭᱟᱜ ᱚᱱᱮ ᱞᱚ ᱛᱚᱨᱚᱡ ᱟᱠᱟᱱ ᱡᱟᱝ ᱯᱮ ᱠᱩᱴᱨᱟᱹ ᱠᱚ ᱦᱟᱞᱟᱝ ᱨᱟᱠᱟᱵ ᱦᱚᱪᱚ ᱠᱮᱫᱮᱭᱟ, ᱥᱟᱥᱟᱝ ᱫᱟᱜ, ᱜᱩᱨᱤᱡ ᱫᱟᱜ ᱛᱤᱨᱯᱤ ᱠᱟᱛᱮ᱾ ᱛᱚᱠᱷᱟᱱ ᱵᱟᱯᱫᱷᱚᱱ ᱡᱚᱠᱷᱚᱱ ᱠᱚ ᱪᱩᱯᱩᱫ ᱦᱚᱪᱚ ᱠᱟᱫᱮ, ᱟᱨᱦᱚᱸ ᱠᱚ ᱩᱭᱦᱟᱹᱨ ᱵᱷᱟᱹᱵᱤᱭᱮᱜᱼᱟ ᱪᱮ ᱢᱮᱱᱮᱫ ᱠᱚ, ᱛᱟᱭ ᱛᱚ ᱛᱤᱱ ᱜᱷᱟᱹᱲᱤᱡ ᱱᱩᱭ ᱵᱟᱹᱵᱩ ᱫᱚ ᱱᱚᱝᱠᱟ ᱵᱚᱱ ᱪᱩᱯᱩᱫ ᱦᱚᱪᱚ ᱠᱟᱭᱟ? ᱛᱚᱠᱷᱚᱱ ᱩᱱᱨᱮ ᱩᱱᱠᱩ ᱫᱚ ᱪᱮᱫ ᱠᱚ ᱪᱤᱠᱟᱹ ᱞᱟᱜᱼᱟ? ᱢᱤᱫᱴᱟᱝ ᱦᱩᱰᱤᱧ ᱢᱟᱪᱷᱟ ᱠᱩᱯᱲᱤ ᱠᱚ ᱞᱟᱜᱟᱣ ᱞᱮᱫ ᱛᱟᱦᱮᱸ ᱠᱟᱱᱟ ᱵᱟᱯᱫᱷᱚᱱ᱾ ᱚᱱᱮ ᱚᱱᱟ ᱦᱩᱰᱤᱧ ᱢᱟᱪᱷᱟ ᱠᱩᱯᱲᱤ ᱨᱮ ᱩᱱᱠᱩ ᱫᱚ ᱚᱱᱟ ᱠᱚ ᱥᱟᱢᱵᱟᱣ ᱦᱚᱪᱚ ᱠᱮᱫᱮ ᱛᱮ ᱟᱨ ᱠᱚ ᱥᱟᱵ ᱦᱚᱪᱚ ᱠᱟᱫᱮᱭᱟ᱾ ᱛᱚᱠᱷᱚᱱ ᱧᱮᱞᱮᱫᱼᱟ ᱠᱚ, ᱚᱱᱮ ᱚᱱᱟ ᱠᱩᱯᱲᱤ ᱨᱮᱱᱟᱜ ᱫᱩᱣᱟᱹᱨ ᱢᱟ ᱟᱹᱰᱤ ᱢᱟᱨᱟᱝ ᱡᱷᱤᱡ ᱜᱮᱭᱟ᱾ ᱛᱚᱠᱷᱚᱱ ᱩᱱᱠᱩ ᱱᱚᱣᱟ ᱠᱚ ᱩᱭᱦᱟᱹᱨ ᱵᱷᱟᱹᱵᱤ ᱠᱮᱜᱼᱟ, ᱚᱱᱮ ᱚᱱᱟ ᱫᱩᱣᱟᱹᱨ ᱨᱮ ᱢᱤᱫᱴᱟᱝ ᱥᱤᱞᱯᱤᱧ ᱠᱚ ᱵᱮᱱᱟᱣ ᱮᱫᱟ᱾ ᱛᱚ ᱡᱚᱠᱷᱚᱱ ᱥᱤᱞᱯᱤᱧ ᱠᱚ ᱵᱮᱱᱟᱣ ᱮᱫᱟ, ᱛᱚᱠᱷᱚᱱ ᱜᱮ ᱧᱮᱞᱮᱫ ᱠᱚ ᱫᱩᱣᱟᱹᱨ ᱢᱟ ᱮᱥᱮᱫ ᱪᱟᱵᱟᱭᱮᱱ᱾ ᱫᱷᱟᱱᱚ ᱢᱟᱹᱡᱷᱤᱭᱟᱜ ᱡᱤᱣᱤ ᱩᱢᱩᱞ ᱪᱤᱠᱟᱹᱛᱮ ᱵᱚᱞᱚᱱᱟ ᱟᱨ ᱪᱤᱠᱟᱹᱛᱮ ᱩᱰᱩᱠᱚᱜᱼᱟ? ᱛᱚᱠᱷᱚᱱ ᱱᱚᱣᱟ ᱩᱭᱦᱟᱹᱨ ᱠᱟᱛᱮ ᱩᱱᱠᱩ ᱫᱚ ᱚᱱᱮ ᱚᱱᱟ ᱥᱤᱞᱯᱤᱧ ᱨᱮ ᱢᱤᱫᱴᱟᱝ ᱟᱨᱦᱚᱸ ᱦᱩᱰᱤᱧ ᱢᱟᱪᱷᱟ ᱫᱩᱣᱟᱹᱨ ᱠᱚ ᱵᱮᱱᱟᱣ ᱮᱫᱟ᱾ ᱛᱚ ᱫᱩᱣᱟᱹᱨ ᱵᱮᱱᱟᱣ ᱵᱮᱱᱟᱣ ᱛᱮ ᱡᱚᱠᱷᱚᱱ ᱟᱹᱰᱤ ᱢᱟᱨᱟᱝ ᱮᱱᱟ ᱫᱩᱣᱟᱹᱨ, ᱩᱱᱨᱮ ᱟᱨᱦᱚᱸ ᱠᱚ ᱩᱭᱦᱟᱹᱨ ᱵᱷᱟᱹᱵᱤᱭᱮᱫᱼᱟ, ᱢᱮᱱᱮᱫᱼᱟ ᱠᱚ, "ᱛᱟᱭ ᱛᱚ, ᱱᱚᱣᱟ ᱫᱩᱣᱟᱹᱨ ᱢᱟ ᱟᱹᱰᱤ ᱢᱟᱨᱟᱝ ᱮᱱ ᱭᱟ᱾" ᱛᱚᱠᱷᱚᱱ ᱩᱱᱨᱮ ᱩᱱᱠᱩ ᱫᱚ ᱚᱱᱮ ᱚᱱᱟ ᱫᱩᱣᱟᱹᱨ ᱨᱮ ᱠᱟᱴᱠᱚᱢ ᱪᱟᱨᱮᱡ ᱠᱚ ᱨᱮᱵᱮᱫᱟ ᱛᱟᱦᱮᱸ ᱠᱟᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱟᱨ ᱩᱱ ᱨᱮᱠᱚ ᱢᱮᱱ ᱞᱮᱫ ᱛᱟᱦᱮᱸ ᱠᱟᱱᱟ, "ᱠᱟᱴᱠᱚᱢ ᱪᱟᱨᱮ ᱨᱮ ᱵᱟᱦᱟ ᱵᱚᱱ ᱜᱩᱛᱩᱭᱟ, ᱠᱩᱲᱤ ᱵᱚᱱᱚᱵᱟᱥ ᱵᱟᱝᱠᱷᱟᱱ ᱠᱚᱲᱟ ᱵᱚᱱᱚᱵᱟᱥ᱾" ᱩᱱᱠᱩᱣᱟᱜ ᱢᱮᱱ ᱫᱚ, ᱡᱟᱦᱟᱸᱭ ᱜᱮ ᱵᱚᱸᱜᱟ ᱫᱤᱥᱚᱢᱚᱜ ᱠᱷᱟᱱ, ᱩᱱᱤ ᱫᱚ ᱟᱫᱚ ᱵᱟᱭ ᱨᱩᱣᱟᱹᱲᱟ, ᱩᱱᱤ ᱫᱚ ᱵᱚᱱᱚᱵᱟᱥ ᱩᱛᱟᱹᱨᱚᱜᱼᱟ᱾ ᱚᱱᱟ ᱩᱭᱦᱟᱹᱨ ᱠᱟᱛᱮ ᱱᱚᱣᱟ ᱠᱟᱛᱷᱟ ᱫᱚᱠᱚ ᱢᱮᱱ ᱞᱮᱫ ᱛᱟᱦᱮᱸ ᱠᱟᱱᱟ ᱵᱟᱯᱫᱷᱚᱱ᱾ ᱟᱫᱚ ᱠᱷᱟᱱ ᱚᱸᱰᱮᱱᱟᱜ ᱥᱟᱱᱟᱢ ᱠᱟᱹᱢᱤ ᱦᱟᱸᱥ ᱥᱩᱥᱟᱹᱨ ᱠᱟᱛᱮ ᱥᱟᱱᱟᱢ ᱜᱩᱨᱩ ᱵᱟᱵᱟ ᱛᱟᱠᱚ ᱟᱱᱛᱮ ᱚᱱᱮ ᱚᱱᱟ ᱥᱟᱨᱟ ᱥᱮᱸᱜᱮᱞ ᱫᱚᱠᱚ ᱫᱩᱞ ᱤᱲᱤᱡ ᱠᱮᱫᱟ᱾ ᱟᱨ ᱡᱟᱦᱟᱸᱭ ᱵᱚᱱ ᱢᱮᱛᱟᱭ ᱠᱟᱱᱟ ᱩᱱᱤ ᱰᱟᱹᱦᱤ ᱰᱟᱠᱟᱣᱤᱡ, ᱩᱱᱤ ᱫᱚ ᱜᱩᱨᱤ ᱫᱟᱜ ᱮ ᱛᱤᱨᱯᱤ ᱟᱹᱪᱩᱨ ᱠᱮᱜᱼᱟ, ᱠᱷᱚᱭ ᱠᱷᱟᱹᱡᱟᱹᱲᱤ ᱪᱷᱩᱲᱭᱟᱹᱣ ᱟᱹᱪᱩᱨ ᱠᱮᱜᱼᱟᱭ, ᱟᱨ ᱞᱟᱛᱟᱞᱟ ᱯᱩᱛᱟᱞᱟ ᱠᱟᱹᱢᱤ ᱥᱩᱥᱟᱹᱨ ᱞᱮᱫ ᱛᱟᱦᱮᱸ ᱠᱟᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱛᱚᱠᱷᱟᱱ ᱟᱫᱚ ᱠᱷᱟᱱ ᱚᱸᱰᱮ ᱠᱷᱚᱱ ᱦᱟᱸᱜ ᱩᱱᱠᱩ ᱫᱚ ᱢᱚᱰᱷᱟᱜ ᱠᱟᱱᱟ ᱠᱚ ᱚᱱᱟ ᱯᱩᱠᱷᱨᱤ ᱜᱷᱟᱴ ᱛᱮ᱾ ᱱᱚᱛᱮ ᱦᱚᱸ ᱟᱭᱳ ᱛᱟᱠᱚ ᱠᱚ ᱢᱮᱛᱟ ᱠᱚ ᱠᱟᱱᱟ, "ᱫᱮᱞᱟ ᱟᱯᱮ ᱦᱚᱸ ᱯᱩᱠᱷᱨᱤ ᱜᱷᱟᱴ ᱛᱮ ᱥᱮᱴᱮᱨᱚᱜ ᱯᱮ᱾" ᱛᱚ ᱱᱩᱠᱩ ᱫᱚ ᱱᱚᱣᱟ ᱩᱭᱦᱟᱹᱨ ᱠᱟᱛᱮ ᱠᱷᱚᱭ ᱠᱷᱟᱹᱡᱟᱹᱲᱤ ᱠᱚ ᱞᱟᱜᱟᱣ ᱞᱮᱫ ᱛᱟᱦᱮᱸ ᱠᱟᱱᱟ᱾ ᱱᱩᱠᱩ ᱫᱚ ᱱᱚᱣᱟ ᱩᱭᱦᱟᱹᱨ ᱠᱟᱛᱮ ᱜᱩᱨᱤᱡ ᱴᱷᱩᱸᱵᱟᱹ ᱠᱚ ᱥᱟᱶ ᱞᱮᱫ ᱛᱟᱦᱮᱸ ᱠᱟᱱᱟ᱾ ᱱᱩᱠᱩ ᱫᱚ ᱱᱚᱣᱟ ᱩᱭᱦᱟᱹᱨ ᱠᱟᱛᱮ ᱚᱱᱮ ᱚᱱᱟ ᱥᱟᱹᱲᱤᱢ ᱫᱚᱠᱚ ᱨᱟᱪᱟᱜ ᱛᱚᱨᱟ ᱞᱮᱫ ᱛᱟᱦᱮᱸ ᱠᱟᱱᱟ᱾ ᱡᱚᱠᱷᱚᱱ ᱥᱚᱨᱚᱜᱽᱯᱩᱨᱤ ᱠᱷᱚᱱ ᱫᱷᱟᱹᱨᱛᱤ ᱯᱩᱨᱤ ᱛᱮ ᱱᱩᱭ ᱫᱷᱚᱱᱚ ᱢᱟᱹᱡᱷᱤ ᱟᱬᱜᱚᱱ ᱠᱟᱱ, ᱢᱮᱱᱫᱚ ᱮᱸᱜᱟᱛᱟᱜ ᱠᱩᱠᱷᱤ ᱠᱷᱚᱱᱮ ᱩᱭᱩᱜᱚᱜ ᱠᱟᱱ, ᱱᱚᱝᱠᱟᱱ ᱚᱠᱛᱚ ᱨᱮ ᱱᱩᱭ ᱜᱩᱨᱤᱡ ᱰᱷᱩᱸᱵᱟᱹᱜ ᱫᱚ ᱜᱟᱱᱟᱰᱤ ᱵᱟᱦᱨᱮ ᱥᱟᱨᱮ ᱠᱚ ᱫᱚᱦᱚ ᱞᱮᱫ ᱛᱟᱦᱮᱸ ᱠᱟᱱᱟ ᱟᱨ ᱱᱩᱭ ᱦᱩᱲᱩ ᱫᱚ ᱜᱟᱱᱟᱰᱤ ᱵᱷᱤᱛᱨᱤ ᱥᱟᱨᱮ ᱠᱚ ᱪᱩᱨᱩᱡ ᱞᱮᱫ ᱛᱟᱦᱮᱸ ᱠᱟᱱᱟ ᱵᱟᱯᱫᱷᱚᱱ᱾ ᱱᱩᱭ ᱜᱩᱨᱤᱡ ᱰᱷᱩᱸᱵᱟᱹᱜ ᱫᱚ ᱠᱟᱱᱟᱭ ᱫᱷᱚᱨᱚᱢ ᱵᱟᱵᱟ ᱟᱨ ᱱᱩᱭ ᱦᱩᱲᱩ ᱫᱚ ᱠᱟᱱᱟᱭ ᱫᱷᱚᱨᱚᱢ ᱟᱭᱳ᱾ ᱱᱚᱣᱟ ᱩᱭᱦᱟᱹᱨ ᱠᱟᱛᱮ ᱜᱮ ᱟᱨ ᱵᱤᱫᱟᱹᱭ ᱵᱮᱲᱟ ᱨᱮᱦᱚᱸ, ᱟᱬᱜᱚᱱ ᱵᱮᱲᱟ ᱨᱮᱦᱚᱸ ᱩᱱᱠᱤᱱ ᱫᱚ, ᱩᱱᱠᱤᱱ ᱜᱮ ᱱᱚᱣᱟ ᱫᱷᱟᱹᱨᱛᱤ ᱯᱩᱨᱤ ᱛᱮᱠᱤᱱ ᱟᱹᱭᱩᱨ ᱟᱹᱜᱩ, ᱥᱩᱛᱩᱜ ᱟᱹᱜᱩ ᱞᱮᱫᱮ ᱛᱟᱦᱮᱸ ᱠᱟᱱᱟ ᱵᱟᱯᱫᱷᱚᱱ᱾ ᱟᱨ ᱵᱤᱫᱟᱹᱭ ᱵᱮᱲᱟ ᱨᱮᱦᱚᱸ ᱩᱱᱠᱤᱱ ᱜᱮ ᱱᱚᱣᱟ ᱫᱷᱟᱹᱨᱛᱤ ᱯᱩᱨᱤ ᱠᱷᱚᱱ ᱚᱱᱟ ᱥᱚᱨᱚᱜᱽ ᱯᱩᱨᱤ ᱛᱮᱠᱤᱱ ᱥᱩᱛᱩᱜ ᱥᱮᱴᱮᱨ ᱠᱮᱫᱮᱭᱟ᱾ ᱱᱚᱣᱟ ᱩᱭᱦᱟᱹᱨ ᱠᱟᱛᱮ ᱩᱱᱠᱩ ᱫᱚ ᱠᱷᱚᱭ ᱠᱷᱟᱹᱡᱟᱹᱲᱤ ᱜᱩᱨᱤᱡ ᱰᱷᱩᱸᱵᱟᱹ ᱠᱚ ᱞᱟᱜᱟᱣ ᱞᱮᱫ ᱛᱟᱦᱮᱸ ᱠᱟᱱᱟ ᱵᱟᱯᱫᱷᱚᱱ᱾ ᱟᱨ ᱥᱟᱹᱲᱤᱢ ᱫᱚ ᱱᱚᱣᱟ ᱩᱭᱦᱟᱹᱨ ᱠᱷᱟᱹᱛᱤᱨ ᱠᱚ ᱨᱟᱪᱟᱜ ᱛᱚᱨᱟ ᱞᱮᱫ ᱛᱟᱦᱮᱸ ᱠᱟᱱᱟ᱾ ᱫᱷᱚᱱᱚ ᱢᱟᱹᱡᱷᱤ ᱡᱚᱠᱷᱚᱱ ᱮᱸᱜᱟᱛᱟᱜ ᱠᱩᱠᱷᱤ ᱠᱷᱚᱱᱮ ᱩᱭᱩᱜᱚᱜ ᱠᱟᱱ, ᱱᱚᱝᱠᱟᱱ ᱚᱠᱛᱚ ᱨᱮ ᱩᱱᱠᱩ ᱫᱚ ᱚᱱᱮ ᱚᱱᱟ ᱰᱷᱳᱭ ᱰᱷᱳᱭ ᱥᱟᱹᱲᱤᱢ ᱠᱚ ᱫᱟᱞ ᱞᱮᱫ ᱛᱟᱦᱮᱸ ᱠᱟᱱᱟ ᱵᱟᱯᱫᱷᱚᱱ᱾ ᱱᱚᱣᱟ ᱩᱭᱦᱟᱹᱨ ᱠᱟᱛᱮ ᱱᱩᱠᱩ ᱫᱚ ᱥᱟᱹᱲᱤᱢ ᱫᱚᱠᱚ ᱨᱟᱪᱟᱜ ᱛᱚᱨᱟ ᱞᱮᱫ ᱛᱟᱦᱮᱸ ᱠᱟᱱᱟ ᱵᱟᱯᱫᱷᱚᱱ᱾ ᱟᱨ ᱚᱱᱟ ᱩᱭᱦᱟᱹᱨ ᱛᱮᱦᱮᱧ ᱦᱚᱸ ᱟᱵᱚᱣᱟᱜ ᱠᱷᱮᱨᱣᱟᱞ ᱥᱟᱶᱛᱟ ᱨᱮ ᱪᱚᱞᱚᱛ ᱢᱮᱱᱟᱜ ᱟᱠᱟᱫ ᱜᱮᱭᱟ᱾ ᱛᱚᱠᱷᱚᱱ ᱱᱚᱰᱮᱱᱟᱜ ᱠᱟᱹᱢᱤ ᱦᱩᱭ ᱥᱟᱹᱛᱮᱱ ᱨᱮᱜᱮ ᱩᱱᱠᱩ ᱫᱚ ᱚᱱᱟ ᱯᱩᱠᱷᱨᱤ ᱜᱷᱟᱴ ᱛᱮᱠᱚ ᱢᱚᱰᱷᱟᱭᱮᱱᱟ᱾ ᱟᱨ ᱯᱩᱠᱷᱨᱤ ᱜᱷᱟᱴ ᱨᱮ ᱪᱟᱞᱟᱣ ᱠᱟᱛᱮ ᱤᱱᱟᱹ ᱦᱤᱞᱳᱜ ᱫᱚ ᱡᱟᱦᱟᱸᱭ ᱵᱚᱱ ᱢᱮᱛᱟᱭ ᱠᱟᱱ ᱩᱱᱤ ᱰᱟᱹᱦᱤ ᱰᱷᱟᱠᱟᱣᱤᱡ, ᱡᱟᱦᱟᱸᱭ ᱚᱱᱮ ᱞᱟᱛᱟᱞᱟ ᱯᱩᱛᱟᱞᱟ ᱠᱟᱹᱢᱤ ᱥᱩᱥᱟᱹᱨ ᱞᱮ ᱛᱟᱦᱮᱸ ᱠᱟᱱᱟᱭ, ᱩᱱᱤ ᱫᱚ ᱚᱱᱮ ᱚᱱᱟ ᱯᱩᱠᱷᱨᱤ ᱜᱷᱟᱴ ᱨᱮ ᱤᱱᱟᱹ ᱦᱤᱞᱳᱜ ᱫᱚ ᱠᱟᱹᱴᱟᱹᱨᱤ ᱜᱮ ᱦᱚᱞᱟᱨ ᱞᱮ ᱛᱟᱦᱮᱸ ᱠᱟᱱᱟ ᱵᱟᱯᱫᱷᱚᱱ᱾ ᱵᱟᱵᱟ ᱛᱟᱠᱚᱣᱟᱜ ᱫᱚ ᱢᱤᱫ ᱵᱟᱨ ᱵᱚᱦᱚᱜ ᱨᱮᱱᱟᱜ ᱩᱵ ᱦᱚᱸᱭ ᱵᱟᱺᱰᱤ ᱞᱮᱫ ᱛᱟᱠᱚᱣᱟ, ᱟᱨ ᱟᱭᱳ ᱛᱟᱠᱚᱣᱟᱜ ᱫᱚ ᱢᱤᱫ ᱵᱟᱨ ᱛᱤ ᱨᱮᱱᱟᱜ ᱨᱟᱢᱟ ᱦᱚᱸᱭ ᱦᱮᱸᱥᱮ ᱞᱮᱫ ᱛᱟᱠᱚᱣᱟ ᱵᱟᱯᱫᱷᱚᱱ᱾ ᱛᱚᱠᱷᱟᱱ ᱚᱱᱮ ᱚᱱᱟ ᱯᱩᱠᱷᱨᱤ ᱜᱷᱟᱴ ᱨᱮ ᱩᱢ ᱥᱟᱯᱷᱟ ᱠᱟᱛᱮ ᱦᱟᱸᱜ ᱠᱷᱟᱱ ᱚᱲᱟᱜ ᱛᱮᱠᱚ ᱢᱚᱰᱷᱟᱜ ᱠᱟᱱᱟ᱾ ᱛᱚ ᱡᱚᱠᱷᱚᱱ ᱚᱲᱟᱜ ᱛᱮᱠᱚ ᱢᱚᱰᱷᱟᱜ ᱠᱟᱱᱟ, ᱚᱱᱮ ᱚᱱᱟ ᱠᱩᱯᱲᱤ ᱨᱮ ᱡᱟᱦᱟᱸ ᱡᱟᱝ ᱠᱚ ᱥᱟᱵ ᱦᱚᱪᱚ ᱠᱟᱫᱮ ᱫᱚ, ᱚᱱᱟ ᱫᱚ ᱚᱱᱟ ᱠᱩᱞᱦᱤ ᱢᱩᱪᱟᱹᱫ ᱫᱚᱵᱟᱴᱤ ᱥᱟᱨᱮ ᱨᱮ ᱢᱤᱫᱴᱟᱝ ᱢᱟᱛᱠᱚᱢ ᱵᱩᱴᱟᱹ ᱨᱮ ᱦᱟᱸᱜ ᱠᱷᱟᱱ ᱠᱚ ᱛᱚᱯᱟ ᱦᱚᱴᱚ ᱠᱟᱫᱟ ᱵᱟᱯᱫᱷᱚᱱ᱾ ᱟᱨ ᱚᱱᱟᱨᱮ ᱢᱤᱫᱴᱟᱝ ᱡᱟᱹᱱᱩᱢ ᱫᱷᱩᱸᱛ ᱠᱚ ᱮᱢ ᱦᱚᱴᱚ ᱟᱫᱟ᱾ ᱩᱱᱠᱩᱣᱟᱜ ᱩᱭᱦᱟᱹᱨ ᱫᱚ ᱡᱟᱦᱟᱸᱭ ᱜᱮ ᱱᱚᱣᱟ ᱫᱚ ᱟᱞᱚ ᱠᱚ ᱡᱚᱴᱮᱫ ᱫᱟᱲᱮᱭᱟᱜ ᱢᱟ᱾ ᱛᱚᱠᱷᱟᱱ ᱩᱱᱠᱩ ᱢᱟ ᱚᱲᱟᱜ ᱛᱮᱠᱚ ᱢᱚᱰᱷᱟᱭᱮᱱ᱾ ᱚᱲᱟᱜ ᱛᱮ ᱢᱚᱰᱷᱟ ᱠᱟᱛᱮ ᱩᱱ ᱨᱮᱠᱚ ᱢᱮᱛᱟᱭ ᱠᱟᱱᱟ ᱩᱱᱤ ᱞᱩᱞᱟᱹ ᱵᱟᱹᱵᱩ, ᱫᱷᱟᱱᱚ ᱢᱟᱹᱡᱷᱤ ᱦᱚᱯᱚᱱ, ᱢᱮᱱᱮᱜᱼᱟ ᱠᱚ, "ᱵᱟᱹᱵᱩ, ᱱᱚᱜᱼᱚᱭ ᱛᱮᱭᱟ ᱟᱢ ᱵᱟᱵᱟ ᱜᱚᱡ ᱦᱚᱲᱢᱚ ᱥᱩᱥᱟᱹᱨ ᱠᱟᱹᱢᱤ ᱢᱟ ᱥᱟᱱᱟᱢᱟᱜ ᱞᱮ ᱪᱤᱠᱟᱹᱲ ᱠᱮᱫ, ᱛᱚᱠᱷᱟᱱ ᱵᱟᱹᱵᱩ, ᱟᱞᱮ ᱫᱚ ᱚᱲᱟᱜ ᱥᱮᱫ ᱞᱮ ᱢᱚᱰᱷᱟ ᱞᱮᱱ ᱜᱮ᱾" ᱛᱚᱠᱷᱟᱱ ᱩᱱᱨᱮ ᱢᱮᱱᱮᱜᱼᱟᱭ, "ᱦᱮᱸ ᱛᱚᱵᱮ ᱢᱟ ᱜᱩᱨᱩ ᱵᱟᱵᱟ, ᱥᱟᱱᱟᱢ ᱠᱟᱹᱢᱤ ᱜᱮᱛᱚ ᱯᱮ ᱪᱤᱠᱟᱹᱲ ᱠᱮᱜᱼᱟ᱾" ᱛᱚᱠᱷᱟᱱ ᱱᱚᱜᱼᱚ ᱱᱚᱝᱠᱟᱱ ᱚᱠᱛᱚ ᱨᱮ ᱥᱮᱴᱮᱨ ᱨᱮ ᱢᱮᱱᱟᱜ ᱟᱱ ᱠᱚ ᱩᱱᱠᱩ ᱞᱩᱞᱟᱹ ᱵᱟᱹᱵᱩ ᱨᱮᱱ ᱢᱤᱥᱨᱟ ᱛᱟᱠᱚ, ᱩᱱᱠᱩ ᱦᱟᱸᱜ ᱢᱤᱥᱨᱟ ᱛᱟᱠᱚ, ᱚᱱᱮ ᱞᱩᱞᱟᱹ ᱵᱟᱹᱵᱩ ᱫᱚ ᱦᱟᱸᱜ ᱠᱟᱱ ᱚᱠᱟ ᱞᱮᱠᱟᱱ ᱠᱟᱛᱷᱟ ᱦᱟᱸᱜ ᱠᱟᱱ ᱠᱚ ᱢᱮᱛᱟᱦᱟᱭ ᱠᱟᱱᱟ ᱵᱟᱯᱫᱷᱚᱱ᱾ ᱟᱫᱚ ᱠᱷᱟᱱ ᱵᱟᱯᱫᱷᱚᱱ, ᱥᱟᱹᱨᱤᱜᱮ ᱢᱤᱥᱨᱟ ᱛᱮᱠᱚ ᱠᱟᱛᱷᱟ ᱞᱮᱠᱟᱛᱮ ᱢᱩᱫᱷᱩᱱ ᱪᱮᱛᱟᱱᱮ ᱠᱚᱭᱚᱜ ᱞᱮᱫ ᱨᱮ ᱧᱮᱞᱮ ᱠᱟᱱ ᱫᱚᱭ ᱡᱚᱢ ᱨᱟᱡᱟ ᱢᱩᱫᱷᱩᱱ ᱪᱮᱛᱟᱱ ᱪᱮᱛᱟᱱ ᱛᱮ ᱛᱟᱲᱟᱢ ᱵᱟᱲᱟᱭᱮᱫᱼᱟᱭ᱾ ᱟᱨ ᱥᱟᱹᱲᱤᱢ ᱪᱮᱛᱟᱱᱮ ᱠᱚᱭᱚᱜ ᱞᱮᱫ ᱨᱮ ᱧᱮᱞᱮ ᱠᱟᱱ ᱫᱚ ᱡᱚᱢ ᱨᱟᱡᱟ ᱥᱟᱹᱲᱤᱢ ᱪᱮᱛᱟᱱ ᱛᱮ ᱛᱟᱲᱟᱢ ᱵᱟᱲᱟᱭᱮᱫᱼᱟᱭ᱾ ᱟᱨ ᱥᱟᱛᱮ ᱞᱟᱛᱟᱨ ᱨᱮ ᱠᱚᱭᱚᱜ ᱞᱮᱫ ᱨᱮ ᱧᱮᱞᱮ ᱠᱟᱱ ᱫᱚ ᱡᱚᱢ ᱨᱟᱡᱟ ᱥᱟᱛᱮ ᱞᱟᱛᱟᱨ ᱨᱮ ᱩᱞᱟᱹᱴ ᱠᱟᱪᱷᱟᱲᱮ ᱰᱮᱜᱵᱟᱹᱪᱤᱜ ᱠᱟᱱᱟ᱾ ᱛᱚᱠᱷᱚᱱ ᱵᱟᱯᱫᱷᱚᱱ, ᱩᱱᱠᱩ ᱜᱩᱨᱩ ᱵᱟᱵᱟ ᱛᱟᱠᱚ ᱦᱚᱸᱠᱚ ᱠᱚᱭᱚᱜ ᱞᱮᱫ ᱨᱮ ᱧᱮᱞᱮ ᱠᱟᱱᱟ ᱠᱚ, ᱥᱟᱹᱨᱤᱜᱮ ᱜᱷᱟᱱᱮᱠ ᱫᱚ ᱡᱚᱢ ᱨᱟᱡᱟ ᱢᱩᱫᱷᱩᱱ ᱪᱮᱛᱟᱱ ᱛᱮ ᱛᱟᱲᱟᱢ ᱵᱟᱲᱟᱭᱮᱫᱼᱟᱭ, ᱟᱨ ᱜᱷᱟᱱᱮᱠ ᱫᱚ ᱡᱚᱢ ᱨᱟᱡᱟ ᱥᱟᱹᱲᱤᱢ ᱪᱮᱛᱟᱱ ᱛᱮ ᱛᱟᱲᱟᱢ ᱵᱟᱲᱟᱭᱮᱫᱼᱟᱭ, ᱟᱨ ᱜᱷᱟᱱᱮᱠ ᱫᱚ ᱡᱚᱢ ᱨᱟᱡᱟ ᱥᱟᱛᱮ ᱞᱟᱛᱟᱨ ᱨᱮ ᱩᱞᱟᱹᱴ ᱠᱟᱪᱷᱟᱲᱮ ᱰᱮᱜᱵᱟᱹᱪᱤᱜ ᱠᱟᱱᱟ᱾ ᱱᱚᱰᱮ ᱢᱤᱫᱴᱟᱝ ᱫᱟᱜ ᱢᱤᱫᱴᱟᱝ ᱟᱹᱜᱩᱭ ᱢᱮ ᱱᱚᱰᱮ᱾ ᱫᱟᱜ ᱵᱳᱛᱚᱞ᱾ ᱛᱚᱵᱮ ᱚᱱᱟ ᱫᱚ ᱚᱱ ᱚᱯᱷ ᱜᱮ ᱵᱟᱹᱱᱩᱜᱼᱟ? ᱵᱟᱝᱟ, ᱱᱚᱣᱟ ᱦᱚᱸ᱾ ᱰᱟᱭᱨᱮᱠᱴ ᱥᱟᱰᱮ᱾ ᱱᱚᱣᱟ ᱦᱚᱸ᱾ ᱡᱟᱱᱟᱢ ᱨᱮᱫᱚ ᱦᱚ ᱠᱷᱮᱨᱣᱟᱞ ᱱᱤᱸᱫᱟ ᱢᱟᱹᱱᱰᱤ ᱫᱚ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱡᱟᱱᱟᱢ ᱨᱮᱫᱚ ᱦᱚ ᱠᱷᱮᱨᱣᱟᱞ ᱱᱤᱢᱤᱫᱟ ᱢᱟᱹᱱᱰᱤ ᱫᱚ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱥᱟᱨᱟ ᱪᱟᱣᱞᱮ ᱪᱟᱵᱟ ᱞᱮᱨᱮ ᱪᱟᱞᱟᱣ ᱦᱩᱭᱩᱜ ᱦᱟᱱᱟ ᱯᱩᱨᱤ ᱛᱮ᱾ ᱥᱤᱢ ᱦᱚᱯᱚᱱ ᱵᱮᱜᱚᱨ ᱠᱷᱮᱨᱣᱟᱞ ᱮᱢ ᱫᱚ ᱦᱟᱞᱮ ᱚᱠᱚᱭ ᱜᱚᱲᱚᱣᱟ? ᱥᱤᱢ ᱦᱚᱯᱚᱱ ᱵᱮᱜᱚᱨ ᱠᱷᱮᱨᱣᱟᱞ ᱮᱢ ᱫᱚ ᱦᱟᱞᱮ ᱚᱠᱚᱭ ᱜᱚᱲᱚᱣᱟ? ᱥᱮᱨ ᱪᱟᱣᱞᱮ ᱪᱟᱵᱟ ᱨᱮᱫᱚ ᱪᱟᱞᱟᱣ ᱦᱩᱭᱩᱜ ᱦᱟᱱᱟ ᱯᱩᱨᱤ ᱛᱮ᱾ ᱥᱤᱢ ᱦᱚᱯᱚᱱ ᱵᱮᱜᱚᱨ ᱠᱷᱮᱨᱣᱟᱞ ᱮᱢ ᱫᱚ ᱦᱟᱞᱮ ᱚᱠᱚᱭ ᱜᱚᱲᱚᱣᱟ? ᱥᱤᱢ ᱦᱚᱯᱚᱱ ᱵᱮᱜᱚᱨ ᱠᱷᱮᱨᱣᱟᱞ ᱮᱢ ᱫᱚ ᱦᱟᱞᱮ ᱚᱠᱚᱭ ᱜᱚᱲᱚᱣᱟ? ᱡᱟᱱᱟᱢ ᱨᱮᱫᱚ ᱦᱚ ᱠᱷᱮᱨᱣᱟᱞ ᱱᱤᱸᱫᱟ ᱢᱟᱹᱱᱰᱤ ᱫᱚ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱡᱟᱱᱟᱢ ᱨᱮᱫᱚ ᱠᱷᱮᱨᱣᱟᱞ ᱱᱤᱢᱤᱫᱟ ᱢᱟᱹᱱᱰᱤ ᱫᱚ ᱜᱩᱡᱩᱜ ᱜᱩᱨᱩ ᱨᱮᱫᱚ ᱠᱷᱮᱨᱣᱟᱞ ᱛᱟᱝ ᱦᱟᱺᱰᱤ ᱵᱚᱰᱚᱡ ᱦᱟᱺᱰᱤ ᱫᱚ᱾ ᱪᱟᱵᱟ ᱞᱮᱞᱮ, ᱪᱟᱞᱟᱜ ᱦᱩᱭᱩᱜᱼᱟ ᱱᱟ ᱯᱩᱨᱤ ᱛᱮ᱾ ᱥᱤᱢ ᱦᱚᱯᱚᱱ ᱵᱮᱜᱚᱨ ᱠᱷᱮᱨᱣᱟᱞ, ᱟᱢ ᱫᱚ ᱦᱟᱞᱮ ᱚᱠᱚᱭ ᱜᱚᱲᱚᱣᱟ? ᱥᱤᱢ ᱦᱚᱯᱚᱱ ᱵᱮᱜᱚᱨ ᱠᱷᱮᱨᱣᱟᱞ, ᱟᱢ ᱫᱚ ᱦᱟᱞᱮ ᱚᱠᱚᱭ ᱜᱚᱲᱚᱣᱟ? ᱥᱮᱨᱮ ᱪᱟᱣᱞᱮ ᱪᱟᱵᱟ ᱞᱮᱨᱮ, ᱪᱟᱞᱟᱜ ᱦᱩᱭᱩᱜ ᱦᱟᱱᱟ ᱯᱩᱨᱤ ᱛᱮ᱾ ᱥᱤᱢ ᱦᱚᱯᱚᱱ ᱵᱮᱜᱚᱨ ᱠᱷᱮᱨᱣᱟᱞ, ᱟᱢ ᱫᱚ ᱦᱟᱞᱮ ᱚᱠᱚᱭ ᱜᱚᱲᱚᱣᱟ? ᱥᱤᱢ ᱦᱚᱯᱚᱱ ᱵᱮᱜᱚᱨ ᱠᱷᱮᱨᱣᱟᱞ, ᱟᱢ ᱫᱚ ᱦᱟᱞᱮ ᱚᱠᱚᱭ ᱜᱚᱲᱚᱣᱟ? ᱥᱤᱢ ᱦᱚᱯᱚᱱ ᱵᱮᱜᱚᱨ ᱠᱷᱮᱨᱣᱟᱞ, ᱟᱢ ᱫᱚ ᱦᱟᱞᱮ ᱚᱠᱚᱭ ᱜᱚᱲᱚᱣᱟ? ᱥᱤᱢ ᱦᱚᱯᱚᱱ ᱵᱮᱜᱚᱨ ᱠᱷᱮᱨᱣᱟᱞ, ᱟᱢ ᱫᱚ ᱦᱟᱞᱮ ᱚᱠᱚᱭ ᱜᱚᱲᱚᱣᱟ? ᱟᱫᱚ ᱠᱷᱟᱱ ᱵᱟᱯᱫᱷᱚᱱ, ᱡᱚᱠᱷᱚᱱ ᱱᱩᱭ ᱞᱩᱞᱟᱹ ᱵᱟᱹᱵᱩ ᱨᱮᱱ ᱢᱤᱥᱨᱟ ᱛᱟᱠᱚᱣᱟᱜ ᱠᱟᱛᱷᱟ ᱞᱮᱠᱟᱛᱮ ᱱᱚᱭ ᱢᱩᱫᱷᱩᱱ ᱪᱮᱛᱟᱱ ᱠᱚ ᱠᱚᱭᱚᱜ ᱞᱮ ᱨᱮ, ᱧᱮᱞᱮ ᱠᱟᱱ ᱫᱚᱠᱚ ᱡᱚᱢᱨᱟᱡᱟ ᱢᱩᱫᱷᱩᱱ ᱪᱮᱛᱟᱱ ᱛᱮ ᱛᱟᱲᱟᱢ ᱵᱟᱲᱟᱭᱮᱫᱼᱟᱭ᱾ ᱟᱨ ᱥᱟᱹᱲᱤᱢ ᱪᱮᱛᱟᱱ ᱠᱚ ᱠᱚᱭᱚᱜ ᱞᱮ ᱨᱮ, ᱧᱮᱞᱮ ᱠᱟᱱ ᱫᱚᱠᱚ ᱡᱚᱢᱨᱟᱡᱟ ᱥᱟᱹᱲᱤᱢ ᱪᱮᱛᱟᱱ ᱛᱮ ᱛᱟᱲᱟᱢ ᱵᱟᱲᱟᱭᱮᱫᱼᱟᱭ᱾ ᱟᱨ ᱜᱷᱟᱱᱮᱠ ᱫᱚ ᱡᱚᱢᱨᱟᱡᱟ ᱚᱱᱟ ᱥᱟᱛᱮ ᱞᱟᱛᱟᱨ ᱨᱮ ᱩᱞᱟᱹᱴ ᱠᱟᱪᱷᱟᱲᱮ ᱰᱮᱜ ᱵᱟᱹᱡᱤᱜ ᱠᱟᱱᱟ᱾ ᱛᱚᱠᱷᱚᱱ ᱩᱱᱨᱮ ᱩᱱᱠᱩ ᱵᱤᱱᱛᱤ ᱜᱩᱨᱩ ᱵᱟᱵᱟ ᱛᱟᱠᱚ, ᱚᱡᱷᱟ ᱜᱩᱨᱩ ᱵᱟᱵᱟ ᱛᱟᱠᱚ ᱠᱚ ᱢᱮᱛᱟ ᱠᱚ ᱠᱟᱱᱟ, ᱪᱮ ᱮᱭᱟ ᱚᱡᱷᱟ ᱜᱩᱨᱩ ᱵᱟᱵᱟ ᱛᱟᱠᱚ, ᱢᱟᱥᱮ ᱠᱷᱟᱹᱲᱤ ᱢᱟᱹᱠᱲᱤ ᱠᱟᱛᱮ ᱧᱮᱞ ᱛᱟᱵᱚᱱ ᱯᱮ, ᱱᱩᱭ ᱡᱚᱢ ᱨᱟᱡᱟ ᱫᱚ ᱪᱮᱫ ᱮ ᱠᱷᱚᱡᱚᱜ ᱠᱟᱱᱟ ᱟᱨ ᱪᱮᱫᱟᱜ ᱜᱮ ᱵᱟᱝ ᱮ ᱱᱚᱝᱠᱟ ᱵᱟᱲᱟᱭ ᱠᱟᱱᱟ᱾ ᱛᱚᱠᱷᱟᱱ ᱩᱱᱠᱩ ᱵᱤᱱᱛᱤ ᱜᱩᱨᱩ ᱠᱚᱣᱟᱜ ᱠᱟᱛᱷᱟ ᱞᱮᱠᱟᱛᱮ ᱚᱡᱷᱟ ᱜᱩᱨᱩ ᱠᱚᱫᱚ ᱦᱟᱸᱜ ᱠᱷᱟᱱ ᱥᱩᱱᱩᱢ ᱥᱟᱠᱟᱢ ᱠᱷᱟᱹᱲᱤ ᱢᱟᱹᱠᱲᱤ ᱠᱚ ᱮᱦᱚᱵ ᱠᱮᱜᱼᱟ᱾ ᱛᱚᱠᱷᱟᱱ ᱯᱤᱪᱷᱟᱹ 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 ᱛᱮ ᱩᱱᱠᱩ ᱫᱚᱠᱚ ᱯᱤᱪᱷᱟᱹ ᱧᱟᱢ ᱠᱮᱜᱼᱟ ᱡᱮ ᱱᱩᱭ ᱡᱚᱢ ᱨᱟᱡᱟ ᱫᱚ ᱫᱟᱲᱮ ᱠᱷᱚᱡᱚᱜ ᱠᱟᱱᱟᱭ᱾ ᱛᱚᱠᱷᱚᱱ ᱟᱨᱦᱚᱸ ᱯᱤᱪᱷᱮ ᱯᱤᱪᱷᱮ, ᱯᱤᱪᱷᱮ ᱯᱤᱪᱷᱮ ᱛᱮ ᱩᱱᱠᱩ ᱫᱚ ᱚᱱᱮ ᱡᱚᱢ ᱨᱟᱡᱟ ᱵᱟᱠᱷᱨᱟ ᱛᱮ ᱫᱟᱲᱮ ᱫᱚᱠᱚ ᱯᱤᱪᱷᱟᱹ ᱧᱟᱢ ᱠᱮᱫᱮᱭᱟ᱾ ᱟᱢᱵᱟᱵᱟᱹᱥᱭᱟᱹ ᱧᱩᱛ ᱫᱟᱲᱮ ᱟᱨ ᱪᱟᱣᱞᱮ ᱡᱟᱝ ᱦᱚᱸᱠᱚ ᱯᱤᱪᱷᱟᱹ ᱧᱟᱢ ᱠᱮᱜᱼᱟ᱾ ᱜᱚᱡ ᱪᱟᱣᱞᱮ ᱡᱟᱝ ᱟᱨ ᱵᱟᱦᱟ ᱦᱚᱸᱠᱚ ᱯᱤᱪᱷᱟᱹ ᱧᱟᱢ ᱠᱮᱜᱼᱟ, ᱟᱢᱵᱟᱵᱟᱹᱥᱭᱟᱹ ᱧᱩᱛ ᱵᱟᱦᱟ᱾ ᱛᱚᱠᱷᱟᱱ ᱩᱱᱠᱩ ᱜᱩᱨᱩ ᱵᱟᱵᱟ ᱛᱟᱠᱚ ᱫᱚ ᱟᱫᱚ ᱱᱟᱜ ᱠᱷᱟᱱ ᱚᱱᱮ ᱩᱱᱤ ᱡᱚᱢᱨᱟᱡᱟ ᱵᱚᱫᱷᱟ ᱵᱟᱠᱷᱨᱟ ᱠᱟᱹᱢᱤ ᱨᱮᱠᱚ ᱡᱚᱲᱟᱜ ᱠᱟᱱᱟ ᱦᱟᱸᱜ ᱵᱟᱯᱫᱷᱚᱱ᱾ ᱛᱚᱠᱷᱟᱱ ᱩᱱᱤ ᱡᱚᱢᱨᱟᱡᱟ ᱵᱚᱫᱷᱟ ᱵᱟᱠᱷᱨᱟ ᱠᱟᱹᱢᱤ ᱨᱮ ᱡᱚᱠᱷᱚᱱ ᱠᱚ ᱡᱚᱲᱟᱜ ᱠᱟᱱᱟ, ᱩᱱ ᱚᱠᱛᱚ ᱩᱱᱠᱩ ᱚᱡᱷᱟ ᱜᱩᱨᱩ ᱵᱟᱵᱟ ᱛᱟᱠᱚ ᱫᱚ ᱢᱤᱫ ᱵᱳᱛᱚᱞ ᱯᱷᱩᱞᱤ ᱯᱟᱹᱣᱨᱟᱹ ᱦᱚᱸᱠᱚ ᱞᱟᱜᱟᱣ ᱞᱟᱵᱟᱲ ᱞᱮᱫ ᱛᱟᱦᱮᱸ ᱠᱟᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱟᱫᱚ ᱠᱷᱟᱱ ᱡᱚᱢᱨᱟᱡᱟ ᱵᱟᱠᱷᱨᱟ ᱛᱮ ᱡᱚᱠᱷᱚᱱ ᱫᱟᱲᱮ ᱠᱚ ᱟᱹᱛᱤᱧ ᱠᱟᱱᱟ, ᱩᱱ ᱥᱚᱢᱚᱭ ᱦᱟᱸᱜ ᱩᱱᱠᱩ ᱵᱤᱱᱛᱤ ᱜᱩᱨᱩ ᱵᱟᱵᱟ ᱛᱟᱠᱚ ᱦᱟᱸᱜ ᱠᱷᱟᱱ ᱠᱚ ᱵᱟᱠᱷᱮᱲᱮᱜᱼᱟ᱾ ᱢᱮᱱᱮᱜᱼᱟ ᱠᱚ, ᱡᱚᱢᱨᱟᱡᱟ ᱦᱟᱲᱫᱩᱨ ᱨᱟᱡᱟ, ᱮᱢᱟᱢ ᱠᱟᱱ ᱞᱮ, ᱪᱟᱞᱟᱢ ᱠᱟᱱ ᱞᱮ ᱵᱟᱲᱮ, ᱱᱚᱜᱼᱚᱭ ᱫᱚ ᱛᱮᱦᱮᱧ ᱠᱷᱚᱱ ᱱᱚᱣᱟ ᱚᱲᱟᱜ ᱱᱚᱣᱟ ᱫᱩᱣᱟᱹᱨ ᱟᱞᱚᱢ ᱚᱭᱚᱝᱟ, ᱟᱞᱚᱢ ᱪᱚᱸᱰᱚᱜᱟ᱾ ᱛᱮᱦᱮᱧ ᱠᱷᱚᱱ ᱱᱚᱣᱟ ᱚᱲᱟᱜ ᱱᱚᱣᱟ ᱫᱩᱣᱟᱹᱨ ᱥᱤᱭᱟᱜ ᱢᱮ, ᱛᱷᱩᱣᱟᱜ ᱢᱮ, ᱟᱸᱫᱷᱟ ᱛᱮᱸᱜᱮ ᱦᱚᱸ ᱟᱞᱚᱢ ᱵᱮᱸᱜᱮᱫ ᱨᱩᱣᱟᱹᱲᱟ᱾ ᱛᱚᱠᱷᱚᱱ ᱵᱟᱯᱫᱷᱚᱱ ᱱᱚᱝᱠᱟ ᱢᱮᱱ ᱠᱟᱛᱮ ᱩᱱᱤ ᱫᱟᱲᱮ ᱫᱚᱠᱚ ᱟᱹᱛᱤᱧ ᱠᱮᱫᱮᱭᱟ᱾ ᱟᱨᱦᱚᱸ ᱵᱟᱦᱨᱮ ᱨᱮ ᱚᱱᱠᱟ ᱜᱮᱠᱚ ᱟᱹᱛᱤᱧ ᱠᱮᱫᱮᱭᱟ ᱟᱨ ᱚᱱᱠᱟ ᱜᱮᱠᱚ ᱵᱟᱠᱷᱮᱲ ᱞᱮᱫ ᱛᱟᱦᱮᱸ ᱠᱟᱱᱟ ᱵᱟᱯᱫᱷᱚᱱ᱾ ᱛᱚᱠᱷᱚᱱ ᱩᱱᱤ ᱚᱡᱷᱟ ᱜᱩᱨᱩ ᱵᱟᱵᱟ ᱫᱚ ᱩᱱᱤ ᱡᱚᱢ ᱨᱟᱡᱟ ᱵᱟᱠᱷᱨᱟ ᱛᱮᱱᱤᱡ ᱫᱟᱲᱮ ᱫᱚ ᱯᱮᱴᱮᱨ ᱵᱟᱺᱰᱤ ᱠᱟᱛᱮ ᱩᱱᱤ ᱫᱚᱭ ᱪᱟᱯᱟᱫ ᱜᱤᱰᱤ ᱠᱟᱫᱮᱭᱟ ᱵᱟᱯᱫᱷᱚᱱ᱾ ᱛᱚᱠᱷᱚᱱ ᱵᱟᱯᱫᱷᱚᱱ ᱚᱸᱰᱮᱱᱟᱜ ᱠᱟᱹᱢᱤ ᱥᱩᱥᱟᱹᱨ ᱠᱟᱛᱮ ᱩᱱᱠᱩ ᱫᱚ ᱚᱲᱟᱜ ᱛᱮᱠᱚ ᱥᱮᱴᱮᱨᱮᱱᱟ ᱟᱨ ᱠᱚ ᱢᱮᱛᱟᱭ ᱠᱟᱱᱟ, "ᱵᱟᱹᱵᱩ, ᱱᱚᱜᱼᱚᱭ ᱫᱚ ᱡᱚᱢ ᱨᱟᱡᱟ ᱵᱚᱫᱷᱟ ᱵᱟᱠᱷᱨᱟ ᱛᱮ ᱠᱟᱹᱢᱤ ᱦᱚᱲ ᱞᱮ ᱪᱤᱠᱟᱹᱲ ᱠᱮᱜᱼᱟ ᱵᱟᱵᱟ, ᱛᱚᱠᱷᱚᱱ ᱟᱞᱮ ᱫᱚ ᱚᱲᱟᱜ ᱥᱮᱫ ᱞᱮ ᱢᱚᱰᱷᱟ ᱞᱮᱱ ᱜᱮ᱾" ᱛᱚᱠᱷᱚᱱ ᱚᱱᱮ ᱚᱱᱟ ᱜᱚᱡ ᱜᱩᱨ ᱦᱤᱞᱳᱜ ᱢᱩᱪᱟᱹᱫ ᱦᱟᱹᱴᱤᱧ ᱠᱟᱹᱢᱤ ᱫᱚ ᱚᱱᱮ ᱚᱱᱟ ᱡᱚᱢᱨᱟᱡᱟ ᱵᱚᱫᱷᱟ ᱵᱟᱠᱷᱨᱟ ᱜᱮ᱾ ᱛᱚᱠᱷᱚᱱ ᱵᱟᱯᱫᱷᱚᱱ ᱱᱚᱜᱼᱚ ᱱᱟ ᱡᱚᱢᱨᱟᱡᱟ ᱵᱚᱫᱷᱟ ᱵᱟᱠᱷᱨᱟ ᱠᱟᱹᱢᱤ ᱜᱮ ᱛᱮᱦᱮᱧ ᱚᱠᱟ ᱫᱤᱥᱚᱢ ᱨᱮᱫᱚ ᱵᱚᱱ ᱢᱮᱱᱮᱜᱼᱟ ᱜᱚᱡ ᱥᱤᱢ ᱜᱤᱰᱤ, ᱟᱨ ᱚᱠᱟ ᱫᱤᱥᱚᱢ ᱨᱮᱫᱚ ᱵᱚᱱ ᱢᱮᱱᱮᱜᱼᱟ ᱢᱚᱲᱟ ᱪᱷᱤᱭᱟᱹ ᱜᱤᱰᱤ᱾ ᱛᱚᱠᱷᱟᱱ ᱱᱚᱣᱟ ᱫᱚ ᱜᱚᱡ ᱜᱩᱨ ᱦᱤᱞᱳᱜ ᱟᱜ ᱢᱩᱪᱟᱹᱫ ᱦᱟᱹᱴᱤᱧ ᱠᱟᱹᱢᱤ ᱠᱟᱱ ᱛᱟᱵᱚᱱᱟ ᱵᱟᱯᱫᱷᱚᱱ᱾ ᱛᱚᱠᱷᱟᱱ ᱵᱟᱯᱫᱷᱚᱱ ᱩᱱᱠᱩ ᱜᱩᱨᱩ ᱵᱟᱵᱟ ᱛᱟᱠᱚ ᱢᱟ ᱚᱲᱟᱜ ᱠᱚ ᱢᱚᱰᱷᱟᱭᱮᱱ᱾ ᱛᱚᱠᱷᱟᱱ ᱫᱚᱥᱟᱨ ᱦᱤᱞᱳᱜ ᱟᱸᱜᱟ ᱢᱟᱨᱥᱟᱞ ᱮᱱᱟ᱾ ᱡᱚᱠᱷᱚᱱ ᱫᱚᱥᱟᱨ ᱦᱤᱞᱳᱜ ᱟᱸᱜᱟ ᱢᱟᱨᱥᱟᱞ ᱮᱱᱟ, ᱛᱚᱠᱷᱟᱱ ᱜᱮ ᱱᱩᱭ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱥᱚᱨᱚᱜᱽᱯᱩᱨᱤ ᱵᱟᱭ ᱨᱟᱠᱟᱵ ᱫᱟᱲᱮ ᱠᱟᱣᱫᱟ᱾ ᱟᱨ ᱩᱱᱤᱭᱟᱜ ᱡᱤᱣᱤ ᱩᱢᱩᱞ ᱫᱚ ᱠᱷᱟᱱᱮᱠ ᱫᱚ ᱚᱱᱮ ᱢᱟᱛᱠᱚᱢ ᱵᱩᱴᱟᱹ ᱟᱨ ᱠᱷᱟᱱᱮᱠ ᱫᱚ ᱚᱱᱮ ᱚᱱᱟ ᱠᱩᱞᱦᱤ ᱢᱩᱪᱟᱹᱫ ᱫᱚᱵᱟᱹᱴᱤ ᱛᱮ ᱩᱱᱤᱭᱟᱜ ᱡᱤᱣᱤ ᱩᱢᱩᱞ ᱫᱚ ᱚᱱᱛᱮᱜ ᱠᱟᱱ ᱱᱚᱛᱮᱜ ᱠᱟᱱ ᱢᱮᱱᱟᱜ ᱜᱮᱛᱟᱭᱟ᱾ ᱛᱚᱠᱷᱟᱱ ᱵᱟᱯᱫᱷᱚᱱ ᱱᱩᱭ ᱫᱷᱟᱱᱚ ᱢᱟᱹᱡᱷᱤ ᱦᱚᱯᱚᱱ ᱨᱮᱱ ᱮᱨᱟ ᱩᱨᱩ ᱜᱤᱫᱟᱹᱨ ᱯᱤᱫᱽᱨᱟᱹ ᱦᱟᱜ ᱠᱷᱟᱱ ᱡᱚᱠᱷᱚᱱ ᱚᱱᱛᱮ ᱱᱚᱛᱮᱜ ᱠᱟᱱ ᱡᱤᱣᱤ ᱩᱢᱩᱞ ᱩᱞᱩᱠ ᱵᱷᱩᱞᱩᱠ ᱡᱚᱠᱷᱚᱱ ᱠᱚ ᱧᱮᱞᱮᱜᱼᱟ, ᱛᱚᱠᱷᱟᱱ ᱜᱮ ᱱᱩᱭ ᱞᱩᱞᱩ ᱵᱟᱹᱵᱩ ᱞᱩᱛᱩᱨ ᱨᱮ ᱱᱚᱣᱟ ᱠᱟᱛᱷᱟ ᱠᱚ ᱥᱮᱴᱮᱨ ᱠᱮᱜᱼᱟ ᱡᱮ ᱢᱮᱱᱮᱫ ᱠᱚ, ᱛᱟᱭᱛᱚ ᱱᱚᱜᱼᱚᱭ ᱛᱮᱦᱮᱧ ᱟᱞᱮ ᱠᱩᱞᱦᱤ ᱢᱩᱪᱟᱹᱫ ᱫᱚᱵᱟᱹᱴᱤ ᱨᱮ ᱱᱚᱝᱠᱟ ᱛᱤᱞᱠᱤ ᱵᱷᱤᱞᱠᱤ ᱞᱮ ᱧᱮᱞᱮᱜᱼᱟ᱾ ᱛᱚᱠᱷᱟᱱ ᱩᱱᱠᱩᱣᱟᱜ ᱠᱟᱛᱷᱟ ᱞᱮᱠᱟ ᱛᱮᱜᱮ ᱱᱩᱭ ᱞᱩᱞᱟᱹ ᱵᱟᱹᱵᱩ ᱫᱚ ᱩᱱᱠᱩ ᱜᱩᱨᱩ ᱵᱟᱵᱟ ᱛᱟᱠᱚ ᱴᱷᱮᱱᱮ ᱪᱟᱞᱟᱣᱱᱟ᱾ ᱪᱟᱞᱟᱣ ᱠᱟᱛᱮ ᱢᱮᱛᱟ ᱠᱚ ᱠᱟᱱᱟ, ᱜᱩᱨᱩ ᱵᱟᱵᱟ ᱛᱟᱠᱚ, ᱡᱮ ᱤᱧ ᱨᱮᱱ ᱯᱚᱯᱚᱝᱲᱟ ᱠᱚ ᱱᱚᱜᱼᱚ ᱱᱚᱝᱠᱟ ᱠᱩᱞᱦᱤ ᱢᱩᱪᱟᱹᱫ ᱫᱚᱵᱟᱹᱴᱤ ᱨᱮ ᱱᱚᱝᱠᱟ ᱛᱤᱞᱠᱤ ᱵᱷᱤᱞᱠᱤ ᱠᱚ ᱧᱮᱞᱮᱜᱼᱟ, ᱟᱨ ᱟᱯᱮ ᱢᱟ ᱥᱟᱱᱟᱢ ᱞᱮᱠᱟᱱ ᱠᱟᱹᱢᱤ ᱜᱮ ᱤᱧ ᱵᱟᱵᱟ ᱥᱩᱥᱟᱹᱨ ᱦᱚᱴᱚ ᱠᱟᱜᱼᱟ ᱯᱮ᱾ ᱛᱚᱠᱷᱟᱱ ᱩᱱᱨᱮ ᱩᱱᱠᱩ ᱵᱤᱱᱛᱤ ᱜᱩᱨᱩ ᱵᱟᱵᱟ ᱛᱟᱠᱚ, ᱚᱡᱷᱟ ᱜᱩᱨᱩ ᱵᱟᱵᱟ ᱛᱟᱠᱚ ᱠᱚ ᱢᱮᱛᱟ ᱟᱠᱚ ᱠᱟᱱᱟ ᱡᱮ, ᱮᱭᱟ ᱚᱡᱷᱟ ᱜᱩᱨᱩ ᱵᱟᱵᱟ ᱛᱟᱠᱚ, ᱢᱟᱥᱮ ᱠᱷᱟᱹᱲᱤ ᱢᱟᱠᱲᱤ ᱠᱟᱛᱮ ᱧᱮᱞ ᱯᱮ, ᱪᱮᱫ ᱨᱮᱜᱮ ᱵᱟᱝ ᱪᱤᱠᱟᱹᱜ ᱠᱟᱱ ᱟᱨ ᱪᱮᱫᱟᱜ ᱜᱮ ᱵᱟᱝ ᱱᱚᱝᱠᱟᱜ ᱠᱟᱱ᱾ ᱛᱚᱠᱷᱟᱱ ᱩᱱᱠᱩ ᱯᱤᱪᱷᱟᱹ ᱠᱟᱛᱮ ᱠᱚ ᱯᱤᱪᱷᱟᱹ ᱧᱟᱢ ᱠᱮᱭᱟ ᱡᱮ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱚᱱᱮ ᱚᱱᱟ ᱠᱩᱞᱦᱤ ᱢᱩᱪᱟᱹᱫ ᱫᱚᱵᱟᱹᱴᱤ ᱨᱮᱜᱮ ᱢᱮᱱᱟᱜ ᱟᱠᱟᱫ ᱛᱟᱭᱟ᱾ ᱛᱚᱠᱷᱟᱱ ᱚᱸᱰᱮ ᱩᱱᱤ ᱵᱟᱹᱵᱩᱭ ᱢᱮᱱᱮᱜᱼᱟ, ᱞᱩᱞᱩ ᱵᱟᱹᱵᱩ, ᱥᱮ ᱛᱟᱭ ᱛᱚ ᱜᱩᱨᱩ ᱵᱟᱵᱟ, ᱛᱟᱦᱞᱮ ᱪᱮᱫ ᱩᱯᱟᱹᱭ ᱦᱩᱭᱩᱜᱼᱟ? ᱛᱚᱠᱷᱚᱱ ᱚᱸᱰᱮ ᱠᱚ ᱢᱮᱱᱮᱜᱼᱟ, ᱩᱯᱟᱹᱭ ᱫᱚ ᱱᱚᱣᱟ ᱜᱮ ᱢᱮᱱᱟᱜᱼᱟ, ᱡᱮ ᱟᱢ ᱵᱟᱵᱟ ᱡᱤᱣᱤ ᱩᱢᱩᱞ ᱫᱚ ᱚᱱᱟ ᱚᱲᱟᱜ ᱛᱮ ᱟᱹᱭᱩᱨ ᱤᱫᱤ ᱦᱩᱭᱩᱜᱼᱟ᱾ ᱛᱚᱠᱷᱚᱱ ᱩᱱᱨᱮ ᱢᱮᱱᱮᱜᱼᱟᱭ, ᱛᱟᱦᱞᱮ ᱜᱩᱨᱩ ᱵᱟᱵᱟ ᱛᱟᱠᱚ, ᱞᱟᱜᱟᱣ ᱞᱟᱵᱟᱲ ᱛᱮᱱᱟᱜ ᱫᱚ ᱪᱮᱫ ᱠᱚ ᱞᱟᱜᱟᱣ ᱤᱧᱟ? ᱛᱚᱠᱷᱚᱱ ᱩᱱᱨᱮ ᱢᱮᱛᱟᱭ ᱠᱟᱱᱟ ᱠᱚ, ᱪᱮ ᱵᱟᱹᱵᱩ, ᱫᱚᱢᱮ ᱫᱚ ᱞᱟᱜᱟᱣ ᱞᱟᱵᱟᱲ ᱛᱮᱱᱟᱜ ᱫᱚ ᱵᱟᱝ ᱞᱟᱜᱟᱣ ᱢᱮᱭᱟ᱾ ᱟᱫᱚ ᱠᱷᱟᱱ ᱵᱟᱵᱫᱚᱱ ᱚᱸᱰᱮ ᱩᱱᱠᱩ ᱫᱚ ᱪᱮᱫ ᱠᱚ ᱪᱤᱠᱟᱹ ᱠᱮᱜᱼᱟ? ᱱᱮᱰᱟ ᱢᱟᱦᱟ ᱠᱚ ᱜᱚᱴᱟ ᱟᱫᱮᱭᱟ, ᱡᱮ ᱱᱮᱰᱟ ᱢᱟᱦᱟ ᱫᱚ ᱚᱱᱮ 5 ᱢᱟᱦᱟ ᱠᱚ ᱜᱚᱴᱟ ᱟᱫᱮᱭᱟ᱾ ᱛᱚᱠᱷᱚᱱ ᱵᱟᱵᱫᱚᱱ ᱚᱱᱮ ᱚᱱᱟ 5 ᱢᱟᱦᱟ ᱦᱤᱞᱳᱜ ᱫᱚ ᱩᱱᱠᱩ ᱫᱚ ᱫᱷᱟᱱᱚ ᱢᱟᱹᱡᱷᱤᱭᱟᱜ ᱡᱤᱣᱤ ᱩᱢᱩᱞ ᱚᱲᱟᱜ ᱛᱮ ᱟᱹᱭᱩᱨ ᱠᱷᱟᱹᱲ ᱵᱟᱠᱷᱨᱟ ᱛᱮ ᱠᱟᱹᱢᱤ ᱨᱮᱠᱚ ᱡᱚᱲᱟᱣ ᱮᱱᱟ ᱵᱟᱵᱫᱚᱱ᱾ ᱛᱚᱠᱷᱚᱱ ᱮᱱᱮ ᱮᱱᱮ ᱦᱤᱞᱳᱜ ᱫᱚ ᱚᱱᱮ ᱵᱟᱹᱵᱩ ᱫᱚ ᱚᱱᱟ ᱯᱩᱠᱷᱨᱤ ᱜᱷᱟᱴ ᱨᱮ ᱦᱚᱭᱚ ᱥᱟᱯᱷᱟ ᱠᱮᱫᱮᱭᱟᱠᱚ ᱟᱨ ᱠᱟᱲᱮ ᱦᱟᱥᱟ ᱦᱟᱸᱜ ᱠᱷᱟᱱ ᱠᱚ ᱵᱚᱸᱜᱟ ᱦᱚᱪᱚᱭᱮ ᱠᱟᱱᱟ᱾ ᱢᱮᱱᱠᱷᱟᱱ ᱩᱱᱠᱩᱣᱟᱜ ᱩᱭᱦᱟᱹᱨ ᱵᱷᱟᱹᱵᱤ ᱫᱚ ᱱᱚᱣᱟ ᱛᱟᱦᱮᱸ ᱠᱟᱱᱟ ᱡᱮ ᱵᱚᱸᱜᱟ ᱵᱩᱨᱩ ᱠᱚᱦᱚᱸ ᱠᱚ ᱪᱷᱩᱛ ᱟᱠᱟᱱᱟ, ᱩᱱᱠᱩ ᱢᱟᱲᱟᱝ ᱛᱮ ᱥᱟᱯᱷᱟ ᱠᱚ ᱦᱩᱭᱩᱜᱼᱟ ᱟᱨ ᱩᱱᱠᱩᱣᱟᱜ ᱥᱟᱛᱟᱨᱮᱡ ᱛᱮᱜᱮ ᱟᱵᱚ ᱦᱚᱸᱵᱚᱱ ᱩᱢᱩᱜᱼᱟ, ᱱᱟᱲᱠᱟᱜ ᱟᱵᱚᱱ, ᱟᱨ ᱚᱱᱟ ᱛᱮᱜᱮ ᱟᱵᱚ ᱦᱚᱸᱵᱚᱱ ᱴᱷᱤᱠ ᱡᱟᱹᱱᱤᱡ ᱵᱚᱱ ᱥᱩᱫᱽᱫᱷᱚ ᱥᱟᱱᱛᱤᱜᱼᱟ᱾ ᱟᱫᱚ ᱠᱷᱟᱱ ᱵᱟᱵᱫᱚᱱ ᱚᱱᱮ ᱚᱱᱟ ᱯᱩᱠᱷᱨᱤ ᱜᱷᱟᱴ ᱨᱮ ᱩᱱᱤ ᱵᱟᱹᱵᱩ ᱫᱚ ᱦᱟᱸᱜ ᱠᱷᱟᱱ ᱠᱟᱲᱮ ᱦᱟᱥᱟ ᱠᱚ ᱵᱚᱸᱜᱟ ᱦᱚᱪᱚᱭᱮ ᱠᱟᱱᱟ᱾ ᱛᱚ ᱡᱚᱠᱷᱚᱱ ᱠᱟᱲᱮ ᱦᱟᱥᱟ ᱠᱚ ᱵᱚᱸᱜᱟ ᱦᱚᱪᱚᱭᱮ ᱠᱟᱱᱟ, ᱩᱱ ᱥᱚᱢᱚᱭ ᱩᱱᱠᱩ ᱵᱤᱱᱛᱤ ᱜᱩᱨᱩ ᱵᱟᱵᱟ ᱛᱟᱠᱚ ᱦᱟᱸᱜ ᱠᱷᱟᱱ ᱟᱫᱚ ᱠᱚ ᱵᱟᱠᱷᱮᱲᱮᱜᱼᱟ ᱱᱟᱜ ᱠᱷᱟᱱ᱾ ᱟᱫᱚ ᱩᱱᱨᱮ ᱡᱚᱠᱷᱚᱱ ᱯᱳᱭᱞᱳ ᱛᱮᱠᱚ ᱵᱚᱸᱜᱟ ᱦᱚᱪᱚᱭᱮ ᱠᱟᱱᱟ, ᱟᱫᱚ ᱠᱷᱟᱱ ᱠᱚ ᱵᱟᱠᱷᱮᱲᱮᱜᱼᱟ, ᱢᱮᱱᱮᱜᱼᱟ ᱠᱚ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱫᱚ ᱯᱩᱠᱷᱨᱤ ᱜᱷᱟᱴ ᱨᱮ ᱫᱷᱟᱱᱚ ᱢᱟᱹᱡᱷᱤᱭᱟᱜ ᱡᱤᱣᱤ ᱩᱢᱩᱞ ᱚᱲᱟᱜ ᱛᱮ ᱟᱹᱭᱩᱨ ᱠᱷᱟᱹᱲ ᱵᱟᱠᱷᱨᱟ ᱛᱮ ᱠᱟᱹᱢᱤ ᱨᱮᱞᱮ ᱡᱚᱲᱟᱣ ᱠᱟᱱᱟ᱾ ᱚᱱᱟ ᱧᱩᱛᱩᱢ ᱛᱮᱦᱮᱧ ᱫᱚ ᱱᱟᱦᱟᱢ ᱱᱚᱜᱼᱚᱭ ᱯᱩᱠᱷᱨᱤ ᱜᱷᱟᱴ ᱨᱮ ᱠᱟᱲᱮ ᱦᱟᱥᱟ ᱞᱮ ᱮᱢᱟᱢ ᱠᱟᱱ, ᱪᱟᱞᱟᱢ ᱠᱟᱱ ᱵᱟᱲᱮ ᱜᱚᱸᱥᱟᱭ, ᱟᱢ ᱦᱚᱸᱢ ᱪᱷᱩᱛ ᱟᱠᱟᱱ ᱵᱩᱠᱩᱛ ᱟᱠᱟᱱ, ᱱᱚᱣᱟ ᱛᱮᱜᱮ ᱟᱢ ᱦᱚᱸ ᱥᱩᱫᱽᱫᱷᱚ ᱥᱟᱱᱛᱤ ᱠᱚᱜ ᱢᱮ᱾ ᱟᱨ ᱟᱢᱟᱜ ᱥᱟᱛᱮᱨᱮᱡ ᱛᱮᱜᱮ ᱟᱞᱮ ᱦᱚᱸᱞᱮ ᱩᱢᱩᱜ ᱟᱞᱮ, ᱱᱟᱲᱠᱟᱜ ᱟᱞᱮ, ᱟᱨ ᱱᱚᱣᱟ ᱛᱮᱜᱮ ᱵᱟᱲᱮ ᱞᱮ ᱥᱩᱫᱽᱫᱷᱚ ᱥᱟᱱᱛᱤ ᱠᱚᱜ ᱢᱟ᱾ ᱛᱚᱠᱷᱟᱱ ᱵᱟᱵᱫᱚᱱ ᱱᱚᱣᱟ ᱦᱩᱭᱮᱱ ᱛᱟᱭᱚᱢ ᱜᱮ ᱯᱩᱨᱩᱫᱷᱩᱞ ᱧᱩᱛᱩᱢ ᱛᱮᱠᱚ ᱵᱚᱸᱜᱟ ᱦᱚᱪᱚ ᱠᱮᱫᱮᱭᱟ᱾ ᱟᱨ ᱩᱱ ᱨᱮᱦᱚᱸ ᱱᱚᱝᱠᱟ ᱜᱮᱠᱚ ᱵᱟᱠᱷᱮᱲ ᱠᱮᱜᱼᱟ᱾ ᱟᱨ ᱢᱩᱪᱟᱹᱫ ᱩᱛᱟᱹᱨ ᱨᱮᱫᱚ ᱫᱷᱟᱱᱚ ᱢᱟᱹᱡᱷᱤ ᱧᱩᱛᱩᱢ ᱛᱮ ᱦᱟᱸᱜ ᱠᱷᱟᱱ ᱠᱚ ᱵᱚᱸᱜᱟ ᱦᱚᱪᱚᱭᱮ ᱠᱟᱱᱟ᱾ ᱟᱨ ᱫᱷᱟᱱᱚ ᱢᱟᱹᱡᱷᱤ ᱧᱩᱛᱩᱢ ᱛᱮ ᱡᱚᱠᱷᱚᱱ ᱠᱚ ᱵᱚᱸᱜᱟ ᱦᱚᱪᱚᱭᱮ ᱠᱟᱱᱟ, ᱩᱱ ᱥᱚᱢᱚᱭ ᱟᱨᱦᱚᱸ ᱩᱱᱠᱩ ᱜᱩᱨᱩ ᱵᱟᱵᱟ ᱛᱟᱠᱚ ᱠᱚ ᱵᱟᱠᱷᱮᱲᱮᱜᱼᱟ᱾ ᱢᱮᱱᱮᱫ ᱠᱚ, ᱫᱷᱟᱱᱚ ᱢᱟᱹᱡᱷᱤ, ᱫᱟᱜ ᱮᱱᱟᱢ, ᱫᱚᱲᱚᱢ ᱮᱱᱟᱢ, ᱥᱚᱡ ᱮᱱᱟᱢ, ᱵᱚᱫᱨᱚᱡ ᱮᱱᱟᱢ, ᱥᱚᱡ ᱮᱱᱟᱢ, ᱥᱤᱲᱤᱡ ᱮᱱᱟᱢ, ᱱᱚᱜᱼᱚᱭ ᱛᱮᱦᱮᱧ ᱫᱚ ᱟᱢ ᱦᱚᱸ ᱱᱚᱣᱟ ᱯᱩᱠᱷᱨᱤ ᱜᱷᱟᱴ ᱠᱷᱚᱱ ᱩᱢ ᱥᱟᱯᱷᱟ ᱠᱟᱛᱮ ᱟᱢ ᱫᱚ ᱚᱲᱟᱜ ᱛᱮᱞᱮ ᱟᱹᱭᱩᱨ ᱤᱫᱤ ᱥᱚᱛᱚ ᱤᱫᱤᱭᱮᱫ ᱢᱮᱭᱟ ᱵᱟᱲᱮ᱾ ᱛᱚᱠᱷᱟᱱ ᱱᱚᱜᱼᱚᱭ ᱟᱢ ᱦᱚᱸ ᱩᱢ ᱠᱚ ᱱᱟᱲᱠᱟ ᱠᱚᱜ ᱢᱮ ᱵᱟᱲᱮ᱾ ᱛᱚᱠᱷᱟᱱ ᱵᱟᱵᱫᱚᱱ ᱚᱱᱟ ᱦᱩᱭᱮᱱ ᱛᱟᱭᱚᱢ ᱜᱮ ᱥᱟᱱᱟᱢ ᱠᱚ ᱛᱮᱠᱚ ᱜᱚᱰ ᱡᱚᱦᱟᱨ ᱠᱮᱜᱼᱟ᱾ ᱟᱨ ᱩᱱᱤ ᱵᱟᱹᱵᱩ ᱨᱮᱱ ᱚᱲᱟᱜ ᱜᱚᱢᱠᱮ ᱩᱱᱤ ᱟᱭᱳ ᱦᱚᱸ ᱤᱱᱟᱹ ᱦᱤᱞᱳᱜ ᱠᱟᱲᱮ ᱦᱟᱥᱟ ᱠᱚ ᱟᱬᱜᱚ ᱦᱚᱪᱚ ᱞᱮᱫᱮ ᱛᱟᱦᱮᱸ ᱠᱟᱱᱟ ᱵᱟᱵᱫᱚᱱ᱾ ᱟᱨ ᱩᱢ ᱥᱟᱯᱷᱟ ᱠᱟᱛᱮ ᱡᱚᱠᱷᱚᱱ ᱚᱲᱟᱜ ᱛᱮᱠᱚ ᱢᱚᱰᱷᱟᱜ ᱠᱟᱱ, ᱩᱱᱨᱮ ᱩᱱᱠᱩ ᱵᱤᱱᱛᱤ ᱜᱩᱨᱩ ᱵᱟᱵᱟ ᱛᱟᱠᱚ ᱠᱚ ᱢᱮᱱᱮᱜᱼᱟ, ᱩᱱᱤ ᱰᱟᱹᱦᱤ ᱰᱟᱠᱟᱭ ᱠᱚ ᱢᱮᱛᱟᱭ ᱠᱟᱱᱟ, ᱥᱮ ᱟᱢ ᱫᱚ ᱱᱚᱣᱟ ᱯᱩᱠᱷᱨᱤ ᱠᱷᱚᱱ ᱦᱟᱹᱠᱩ ᱥᱟᱵ ᱫᱟᱨᱟ ᱠᱚ ᱦᱩᱭᱩᱜ ᱛᱟᱢᱟ᱾ ᱟᱨ ᱚᱲᱟᱜ ᱨᱮ ᱥᱮᱱ ᱠᱟᱛᱮ ᱢᱤᱫᱴᱟᱝ ᱥᱤᱢ ᱦᱚᱯᱚᱱ ᱜᱚᱡ ᱠᱟᱛᱮ ᱩᱱᱤ ᱵᱤᱱ ᱵᱩᱞᱩᱝ ᱵᱤᱱ ᱥᱟᱥᱟᱝ ᱩᱛᱩ ᱟᱨ ᱫᱟᱠᱟ ᱤᱥᱤᱱ ᱦᱩᱭᱩᱜ ᱛᱟᱢᱟ᱾ ᱟᱨ ᱩᱱᱤᱭᱟᱜ ᱯᱷᱟᱹᱲᱤ ᱯᱷᱟᱹᱠᱲᱟᱹᱜ ᱢᱤᱫᱴᱟᱝ ᱥᱟᱨᱡᱚᱢ ᱵᱟᱛᱟ ᱨᱮ ᱛᱚᱞ ᱡᱤᱞᱟᱹᱫ ᱞᱟᱜᱟᱣ ᱟᱢᱟ᱾ ᱛᱚᱠᱷᱟᱱ ᱩᱱᱠᱩᱣᱟᱜ ᱠᱟᱛᱷᱟ ᱞᱮᱠᱟ ᱛᱮᱜᱮ ᱩᱱᱤ ᱰᱟᱹᱦᱤ ᱰᱟᱠᱟᱣᱤᱡ ᱵᱟᱵᱟ ᱫᱚ ᱚᱱᱠᱟ ᱜᱮ ᱠᱟᱹᱢᱤ ᱠᱮᱜᱼᱟᱭ᱾ ᱛᱚᱠᱷᱟᱱ ᱫᱟᱠᱟ ᱩᱛᱩ ᱤᱥᱤᱱ ᱠᱟᱛᱮ ᱩᱱᱠᱩ ᱫᱚ ᱢᱚᱰᱷᱟᱭᱮᱱᱟ ᱠᱚ ᱚᱱᱟ ᱠᱩᱞᱦᱤ ᱢᱩᱪᱟᱹᱫ ᱫᱚᱵᱟᱹᱴᱤ ᱛᱮ ᱩᱱᱤ ᱫᱷᱟᱱᱚ ᱢᱟᱹᱡᱷᱤᱭᱟᱜ ᱡᱤᱣᱤ ᱩᱢᱩᱞ ᱚᱲᱟᱜ ᱛᱮ ᱟᱹᱭᱩᱨ ᱟᱹᱜᱩ ᱥᱩᱛᱩᱜ ᱟᱹᱜᱩ ᱵᱟᱠᱷᱨᱟ ᱛᱮ᱾ ᱛᱚᱠᱷᱟᱱ ᱩᱱᱠᱩ ᱫᱚ ᱪᱮᱫ ᱠᱚ ᱪᱤᱠᱟᱹ ᱠᱮᱜᱼᱟ? ᱚᱱᱟ ᱠᱩᱞᱦᱤ ᱢᱩᱪᱟᱹᱫ ᱫᱚᱵᱟᱹᱴᱤ ᱨᱮ ᱩᱱᱠᱩ ᱫᱚ ᱦᱟᱲᱟᱢ ᱚᱲᱟᱜ ᱠᱚ ᱵᱮᱱᱟᱣ ᱠᱮᱫᱟ᱾ ᱟᱨ ᱚᱱᱮ ᱚᱱᱟ ᱦᱟᱲᱟᱢ ᱚᱲᱟᱜ ᱞᱟᱛᱟᱨ ᱨᱮ ᱚᱱᱮ ᱫᱟᱠᱟ ᱠᱚ ᱤᱫᱤ ᱥᱟᱶ ᱦᱚᱪᱚ ᱠᱟᱫᱮ, ᱩᱛᱩ ᱠᱚ ᱤᱫᱤ ᱥᱟᱶ ᱦᱚᱪᱚ ᱠᱟᱫᱮ, ᱚᱱᱟ ᱫᱚ ᱯᱟᱛᱲᱟ ᱨᱮ ᱯᱟᱱᱛᱮ ᱦᱚᱪᱚ ᱠᱮᱫᱮᱭᱟ ᱠᱚ ᱟᱨ ᱠᱚ ᱪᱩᱨᱩᱡ ᱦᱟᱹᱴᱤᱧ ᱦᱚᱪᱚ ᱠᱮᱫᱮᱭᱟ ᱵᱟᱨ ᱫᱷᱟᱣ᱾ ᱟᱨ ᱡᱚᱠᱷᱚᱱ ᱠᱚ ᱵᱚᱸᱜᱟ ᱦᱚᱪᱚᱭᱮ ᱠᱟᱱᱟ, ᱩᱱ ᱚᱠᱛᱚ ᱩᱱᱠᱩ ᱵᱤᱱᱛᱤ ᱜᱩᱨᱩ ᱵᱟᱵᱟ ᱛᱟᱠᱚ ᱦᱟᱸᱜ ᱠᱷᱟᱱ ᱠᱚ ᱵᱟᱠᱷᱮᱲᱮᱜᱼᱟ᱾ ᱯᱳᱭᱞᱳ ᱛᱮᱫᱚ ᱢᱟᱨᱟᱝ ᱵᱩᱨᱩ ᱧᱩᱛᱩᱢ ᱛᱮ ᱦᱟᱸᱜ ᱠᱷᱟᱱ ᱠᱚ ᱵᱚᱸᱜᱟ ᱦᱚᱪᱚᱭᱮ ᱠᱟᱱᱟ᱾ ᱟᱫᱚ ᱠᱷᱟᱱ ᱩᱱᱨᱮ ᱱᱚᱝᱠᱟ ᱠᱚ ᱵᱟᱠᱷᱮᱲᱮᱜᱼᱟ, ᱞᱟᱹᱭᱮᱜᱼᱟ ᱠᱚ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱠᱩᱞᱦᱤ ᱢᱩᱪᱟᱹᱫ ᱫᱚᱵᱚᱴᱮ ᱨᱮ ᱜᱤᱰᱤ ᱛᱟᱨᱟ ᱫᱟᱠᱟ ᱞᱮ ᱮᱢᱟᱢ ᱠᱟᱱ, ᱪᱟᱞᱟᱢ ᱠᱟᱱ ᱞᱮ ᱵᱟᱲᱮ ᱜᱚᱸᱥᱟᱭ᱾ ᱱᱚᱜᱼᱚᱭ ᱛᱮᱦᱮᱧ ᱫᱚ ᱠᱩᱞᱦᱤ ᱢᱩᱪᱟᱹᱫ ᱫᱷᱚᱵᱚᱴᱤ ᱠᱷᱚᱱ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱚᱲᱟᱜ ᱛᱮ ᱟᱹᱭᱩᱨ ᱤᱫᱤ ᱥᱚᱛᱚᱜ ᱤᱫᱤ ᱛᱟᱭ ᱢᱮ ᱵᱟᱲᱮ᱾ ᱛᱮᱦᱮᱧ ᱠᱷᱚᱱ ᱫᱚ ᱫᱷᱟᱱᱚ ᱢᱟᱹᱡᱷᱤ ᱱᱚᱣᱟ ᱠᱩᱞᱦᱤ ᱢᱩᱪᱟᱹᱫ ᱫᱷᱚᱵᱚᱴᱤ ᱨᱮ ᱱᱚᱝᱠᱟ ᱛᱤᱞᱠᱤ ᱵᱷᱤᱞᱠᱤ ᱟᱞᱚᱭ ᱩᱫᱩᱜ ᱢᱟ ᱵᱟᱲᱮ᱾ ᱛᱚᱠᱷᱚᱱ ᱵᱟᱯᱫᱷᱚᱱ ᱱᱚᱣᱟ ᱛᱟᱭᱚᱢ ᱯᱩᱨᱩᱫᱷᱩᱞ ᱧᱩᱛᱩᱢ ᱛᱮᱠᱚ ᱵᱚᱸᱜᱟ ᱦᱚᱪᱚ ᱠᱮᱫᱮᱭᱟ᱾ ᱟᱨ ᱩᱱ ᱨᱮᱦᱚᱸ ᱠᱚ ᱚᱱᱠᱟ ᱜᱮᱠᱚ ᱵᱟᱠᱷᱮᱲ ᱠᱮᱜᱼᱟ᱾ ᱟᱨ ᱢᱩᱪᱟᱹᱫ ᱩᱛᱟᱹᱨ ᱨᱮᱫᱚ ᱫᱷᱟᱱᱚ ᱢᱟᱹᱡᱷᱤ ᱧᱩᱛᱩᱢ ᱛᱮ ᱦᱟᱸᱜ ᱠᱷᱟᱱ ᱠᱚ ᱵᱚᱸᱜᱟ ᱦᱚᱪᱚᱭᱮ ᱠᱟᱱᱟ᱾ ᱟᱨ ᱩᱱᱠᱩ ᱵᱤᱱᱛᱤ ᱜᱩᱨᱩ ᱵᱟᱵᱟ ᱛᱟᱠᱚ ᱠᱚ ᱵᱟᱠᱷᱮᱲᱮᱜᱼᱟ, ᱢᱮᱱᱮᱜᱼᱟ ᱠᱚ, ᱱᱚᱜᱼᱚᱭ ᱫᱷᱟᱱᱚ ᱢᱟᱹᱡᱷᱤ ᱠᱩᱞᱦᱤ ᱢᱩᱪᱟᱹᱫ ᱫᱚᱵᱟᱴᱤ ᱨᱮ ᱜᱤᱰᱤ ᱛᱟᱨᱟ ᱫᱟᱠᱟ ᱞᱮ ᱮᱢᱟᱢ ᱠᱟᱱ, ᱪᱟᱞᱟᱢ ᱠᱟᱱ ᱵᱟᱲᱮ, ᱛᱮᱦᱮᱧ ᱠᱷᱚᱱ ᱫᱚ ᱟᱢᱟᱜ ᱡᱤᱣᱤ ᱩᱢᱩᱞ ᱚᱲᱟᱜ ᱛᱮ ᱟᱹᱭᱩᱨ ᱤᱫᱤ ᱥᱩᱛᱩᱜ ᱤᱫᱤᱭᱮᱫ ᱛᱟᱢᱟᱞᱮ ᱵᱟᱲᱮ᱾ ᱛᱮᱦᱮᱧ ᱠᱷᱚᱱ ᱫᱚ ᱱᱚᱣᱟ ᱠᱩᱞᱦᱤ ᱢᱩᱪᱟᱹᱫ ᱫᱚᱵᱟᱴᱤ ᱨᱮ ᱛᱤᱞᱠᱤ ᱵᱷᱤᱞᱠᱤ ᱮᱠᱟᱞ ᱟᱞᱚᱢ ᱩᱫᱩᱜᱟ᱾ ᱛᱚᱠᱷᱚᱱ ᱵᱟᱯᱫᱷᱚᱱ ᱱᱚᱣᱟ ᱦᱩᱭᱮᱱ ᱛᱟᱭᱚᱢ ᱜᱮ ᱚᱱᱟ ᱵᱟᱨᱭᱟ ᱯᱟᱛᱲᱟ ᱨᱮᱱᱟᱜ ᱫᱟᱠᱟ ᱫᱚ ᱵᱷᱤᱛᱨᱤ ᱥᱮᱫ ᱠᱚ ᱚᱨ ᱥᱟᱢᱵᱟᱣ ᱦᱚᱪᱚ ᱠᱮᱫᱮᱭᱟ᱾ ᱟᱨ ᱢᱩᱪᱟᱹᱫ ᱨᱮᱱᱟᱜ ᱫᱚ ᱚᱱᱟ ᱯᱟᱹᱛᱭᱟᱹᱜ ᱨᱮᱠᱚ ᱨᱟᱠᱟᱵ ᱨᱩᱣᱟᱹᱲ ᱦᱚᱪᱚ ᱠᱮᱫᱮᱭᱟ᱾ ᱟᱨ ᱚᱱᱮ ᱚᱱᱟ ᱦᱟᱲᱟᱢ ᱚᱲᱟᱜ ᱫᱚ ᱩᱱᱠᱩ ᱫᱚᱠᱚ ᱡᱩᱸᱰᱤᱭᱮᱫᱟ ᱵᱟᱯᱫᱷᱚᱱ᱾ ᱩᱱᱠᱩᱣᱟᱜ ᱩᱭᱦᱟᱹᱨ ᱵᱷᱟᱹᱵᱤ ᱫᱚ ᱱᱚᱣᱟ ᱛᱟᱦᱮᱸ ᱞᱮᱱᱟ, ᱱᱚᱣᱟ ᱠᱷᱟᱹᱛᱤᱨ ᱱᱩᱠᱩ ᱫᱚ ᱚᱱᱟ ᱦᱟᱲᱟᱢ ᱚᱲᱟᱜ ᱫᱚᱠᱚ ᱡᱩᱸᱰᱤᱭᱮᱫᱟ ᱡᱮ ᱦᱚᱸ ᱚᱱᱟ ᱴᱷᱟᱶ ᱨᱮᱫᱚ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱟᱞᱚᱭ ᱛᱟᱦᱮᱸ ᱫᱟᱲᱮᱭᱟᱜ ᱢᱟ᱾ ᱱᱚᱣᱟ ᱩᱭᱦᱟᱹᱨ ᱠᱟᱛᱮ ᱩᱱᱠᱩ ᱫᱚ ᱚᱱᱮ ᱚᱱᱟ ᱦᱟᱲᱟᱢ ᱚᱲᱟᱜ ᱫᱚᱠᱚ ᱡᱩᱸᱰᱤᱭᱮᱫᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱛᱚᱠᱷᱟᱱ ᱥᱟᱱᱟᱢ ᱠᱚᱠᱚ ᱢᱟᱲᱟᱝ ᱮᱱᱛᱮ ᱩᱱᱤ ᱡᱟᱦᱟᱸᱭ ᱫᱚᱵᱚᱱ ᱢᱮᱛᱟᱭ ᱠᱟᱱ ᱰᱟᱹᱦᱤ ᱰᱟᱠᱟᱣᱤᱡ, ᱩᱱᱤ ᱫᱚ ᱚᱱᱮ ᱥᱤᱢ ᱦᱚᱯᱚᱱᱟᱜ ᱯᱷᱟᱹᱲᱤ ᱯᱷᱟᱹᱠᱲᱟᱹ ᱢᱤᱫᱴᱟᱝ ᱥᱟᱨᱡᱚᱢ ᱵᱟᱛᱟ ᱨᱮ ᱛᱚᱞ ᱡᱮᱨᱮᱲ ᱠᱟᱭ᱾ ᱚᱱᱟ ᱫᱚ ᱚᱱᱮ ᱚᱱᱟ ᱴᱷᱟᱶ ᱨᱮ ᱢᱤᱫ ᱵᱮᱲᱦᱟ ᱜᱚᱦᱚᱲ ᱟᱹᱪᱩᱨ ᱠᱟᱛᱮ ᱩᱱᱤ ᱫᱚ ᱛᱟᱭᱚᱢ ᱛᱟᱭᱚᱢ ᱛᱮ ᱦᱟᱸᱜ ᱠᱷᱟᱱᱮ ᱜᱚᱦᱚᱲ ᱤᱫᱤᱭᱮᱫᱟ ᱵᱟᱯᱫᱷᱚᱱ᱾ ᱛᱚᱠᱷᱟᱱ ᱜᱚᱦᱚᱲ ᱜᱚᱦᱚᱲ ᱛᱮ ᱡᱚᱠᱷᱚᱱ ᱥᱟᱱᱟᱢ ᱠᱚ ᱚᱲᱟᱜ ᱠᱚ ᱥᱮᱴᱮᱨ ᱠᱮᱜᱼᱟ, ᱩᱱᱤ ᱰᱟᱹᱦᱤ ᱰᱟᱠᱟᱣᱤᱡ ᱫᱚ ᱪᱮᱫ ᱮ ᱪᱤᱠᱟᱹ ᱠᱮᱫ? ᱨᱟᱪᱟ ᱵᱚᱞᱚ ᱠᱟᱛᱮ ᱚᱱᱮ ᱚᱱᱟ ᱯᱷᱟᱹᱲᱤ ᱯᱷᱟᱹᱠᱲᱟᱹ ᱫᱚ ᱚᱱᱮ ᱚᱱᱟ ᱪᱟᱞ ᱪᱮᱛᱟᱱ ᱛᱮ ᱪᱟᱯᱟᱫ ᱯᱟᱨᱚᱢ ᱜᱚᱫ ᱠᱟᱫᱟ ᱵᱟᱯᱫᱷᱚᱱ᱾ ᱛᱚᱠᱷᱚᱱ ᱵᱟᱯᱫᱷᱚᱱ ᱩᱱᱠᱩ ᱫᱚ ᱱᱚᱣᱟ ᱩᱭᱦᱟᱹᱨ ᱠᱟᱛᱮ ᱯᱷᱟᱹᱲᱤ ᱯᱷᱟᱹᱠᱲᱟᱹ ᱠᱚ ᱜᱚᱦᱚᱲ ᱞᱮᱫ ᱛᱟᱦᱮᱸ ᱠᱟᱱᱟ᱾ ᱚᱱᱮ ᱚᱱᱟ ᱯᱷᱟᱹᱲᱤ ᱯᱷᱟᱹᱠᱲᱟᱹ ᱜᱚᱦᱚᱲ ᱜᱚᱦᱚᱲ ᱛᱮ ᱡᱟᱦᱟᱸ ᱢᱤᱫᱴᱟᱝ ᱪᱤᱱᱦᱟᱹ ᱵᱮᱱᱟᱣ ᱦᱮᱡ ᱮᱱ, ᱥᱮ ᱡᱟᱦᱟᱸ ᱦᱚᱨ ᱰᱟᱦᱟᱨ ᱵᱮᱱᱟᱣ ᱦᱮᱡ ᱮᱱ, ᱩᱱᱠᱩᱣᱟᱜ ᱩᱭᱦᱟᱹᱨ ᱫᱚ ᱱᱚᱣᱟ ᱛᱟᱦᱮᱸ ᱞᱮᱱᱟ, ᱚᱱᱮ ᱚᱱᱟ ᱪᱤᱱᱦᱟᱹ ᱧᱮᱞ ᱧᱮᱞ ᱛᱮ ᱱᱩᱭ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱚᱲᱟᱜ ᱛᱮ ᱥᱮᱴᱮᱨᱚᱜ ᱛᱟᱭ ᱢᱟ ᱵᱟᱲᱮ᱾ ᱛᱚᱠᱷᱚᱱ ᱵᱟᱯᱫᱷᱚᱱ ᱚᱱᱮ ᱚᱱᱟ ᱪᱤᱱᱦᱟᱹ ᱧᱮᱞ ᱧᱮᱞ ᱛᱮᱜᱮ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱨᱟᱪᱟ ᱦᱟᱹᱵᱤᱡ ᱱᱟᱦᱟᱜ ᱵᱚᱞᱚ ᱦᱮᱡ ᱟᱠᱟᱱ ᱛᱟᱭᱟ᱾ ᱛᱚᱠᱷᱚᱱ ᱚᱱᱟ ᱛᱟᱭᱚᱢ ᱫᱚ ᱚᱠᱟ ᱥᱮᱫ ᱦᱚᱸ ᱡᱚᱠᱷᱚᱱ ᱪᱤᱱᱦᱟᱹ ᱵᱟᱭ ᱧᱮᱧᱟᱢᱮᱜᱼᱟ, ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱵᱷᱤᱛᱟᱹᱨ ᱚᱲᱟᱜ ᱛᱮ ᱵᱟᱭ ᱵᱚᱞᱚ ᱫᱟᱲᱮᱭᱟᱫᱟ᱾ ᱟᱨ ᱯᱤᱲᱦᱤ ᱯᱤᱲᱦᱤ, ᱯᱮ ᱯᱤᱲᱦᱤ ᱵᱚᱸᱜᱟ ᱵᱩᱨᱩ ᱥᱟᱝ ᱵᱟᱭ ᱯᱟᱱᱛᱮ ᱫᱟᱲᱮᱭᱟᱫᱟ᱾ ᱟᱨ ᱵᱟᱭ ᱨᱟᱠᱟᱵ ᱫᱟᱲᱮᱭᱟᱫᱟ ᱚᱱᱮ ᱚᱱᱟ ᱥᱚᱨᱚᱜᱽᱯᱩᱨᱤ ᱛᱮ᱾ ᱛᱚᱠᱷᱚᱱ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱜᱷᱟᱱᱮᱠ ᱫᱚ ᱥᱟᱛᱮ ᱥᱟᱹᱲᱤᱢ ᱠᱚᱨᱮ ᱡᱟᱯᱟᱜ ᱵᱟᱲᱟᱭ ᱠᱟᱱ ᱛᱟᱭᱟ᱾ ᱟᱨ ᱜᱷᱟᱱᱮᱠ ᱫᱚ ᱚᱱᱮ ᱢᱟᱛᱠᱚᱢ ᱵᱩᱴᱟᱹ, ᱠᱩᱞᱦᱤ ᱢᱩᱪᱟᱹᱫ ᱫᱚᱵᱟᱹᱴᱤ ᱥᱟᱨᱮ, ᱚᱱᱮ ᱚᱱᱟ ᱠᱩᱞᱦᱤ ᱢᱩᱪᱟᱹᱫ ᱫᱚᱵᱟᱹᱴᱤ ᱫᱚ ᱟᱫᱚ ᱦᱟᱸᱜ ᱵᱟᱭ ᱪᱟᱞᱟᱣ ᱨᱩᱣᱟᱹᱲ ᱫᱟᱲᱮᱭᱟᱜ ᱠᱟᱱᱟ᱾ ᱪᱮᱫᱟᱜ ᱥᱮ ᱚᱱᱟ ᱴᱷᱟᱶ ᱢᱟᱠᱚ ᱡᱩᱸᱰᱤ ᱦᱚᱴᱚ ᱟᱠᱟᱫ᱾ ᱛᱚᱠᱷᱚᱱ ᱩᱱ ᱡᱚᱠᱷᱚᱱ ᱚᱱᱟ ᱠᱟᱹᱢᱤ ᱦᱩᱭᱮᱱ ᱛᱟᱭᱚᱢ, ᱩᱱᱠᱤᱱ ᱵᱟᱹᱵᱩ ᱟᱨ ᱵᱟᱹᱦᱩ ᱫᱚ ᱚᱱᱮ ᱚᱱᱟ ᱥᱟᱛᱮ ᱞᱟᱛᱟᱨ ᱨᱮᱠᱚ ᱫᱩᱲᱩᱵ ᱦᱚᱪᱚ ᱠᱮᱫ ᱠᱤᱱᱟᱹ᱾ ᱟᱨ ᱩᱱᱤ ᱡᱟᱦᱟᱸᱭ ᱰᱟᱹᱦᱤ ᱰᱟᱠᱟᱭ ᱵᱚᱱ ᱢᱮᱛᱟᱭ ᱠᱟᱱ, ᱩᱱᱤ ᱫᱚ ᱚᱱᱮ ᱚᱱᱟ ᱥᱤᱨᱚᱢ ᱨᱮᱦᱮᱫ ᱨᱮᱱᱟᱜ ᱫᱟᱜ ᱥᱩᱱᱩᱢ ᱢᱮᱥᱟ ᱠᱟᱛᱮ ᱩᱱᱠᱤᱱ ᱫᱚᱭ ᱛᱤᱨᱯᱤᱭᱟᱫ ᱠᱤᱱ ᱛᱟᱦᱮᱸ ᱠᱟᱱᱟ ᱵᱟᱯᱫᱷᱚᱱ᱾ ᱟᱨ ᱥᱤᱠᱟᱹᱨ ᱜᱮ ᱱᱚᱣᱟ ᱛᱮ ᱵᱟᱯᱫᱷᱚᱱ᱾ ᱥᱩᱫᱽᱫᱷᱚ ᱥᱟᱱᱛᱤ ᱞᱮᱫ ᱠᱤᱱ ᱛᱟᱦᱮᱸ ᱠᱟᱱᱟ᱾ ᱟᱨ ᱩᱱᱠᱤᱱ ᱫᱚ ᱚᱱᱟ ᱵᱤᱱ ᱵᱩᱞᱩᱝ ᱵᱤᱱ ᱥᱟᱥᱟᱝ ᱫᱟᱠᱟ ᱟᱨ ᱩᱛᱩ ᱠᱚ ᱡᱚᱢ ᱦᱚᱪᱚ ᱞᱮᱫ ᱠᱤᱱ ᱛᱟᱦᱮᱸ ᱠᱟᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱯᱳᱭᱞᱳ ᱫᱚᱠᱚ ᱡᱚᱢ ᱦᱚᱪᱚ ᱞᱮᱫ ᱠᱤᱱ ᱛᱟᱦᱮᱸ ᱠᱟᱱᱟ ᱚᱱᱮ ᱚᱱᱟ ᱠᱟᱨᱟᱢ ᱥᱟᱠᱟᱢ ᱨᱮ, ᱟᱨ ᱚᱱᱟ ᱛᱟᱭᱚᱢ ᱫᱚ ᱥᱟᱨᱡᱚᱢ ᱥᱟᱠᱟᱢ ᱨᱮ᱾ ᱛᱚᱠᱷᱚᱱ ᱵᱟᱯᱫᱷᱚᱱ ᱩᱱᱠᱩᱣᱟᱜ ᱩᱭᱦᱟᱹᱨ ᱫᱚ ᱱᱚᱣᱟ ᱛᱟᱦᱮᱸ ᱠᱟᱱᱟ, ᱵᱟᱵᱟᱣᱟᱜ ᱥᱳᱠ ᱯᱟᱞᱚᱱ ᱩᱭᱦᱟᱹᱨ ᱠᱟᱛᱮ ᱩᱱᱠᱤᱱ ᱫᱚ ᱚᱱᱟ ᱵᱤᱱ ᱵᱩᱞᱩᱝ ᱵᱤᱱ ᱥᱟᱥᱟᱝ ᱫᱟᱠᱟ ᱟᱨ ᱩᱛᱩ ᱫᱚᱠᱚ ᱡᱚᱢ ᱦᱚᱪᱚ ᱞᱮᱫ ᱠᱤᱱᱟ᱾ ᱛᱚᱠᱷᱚᱱ ᱯᱳᱭᱞᱳ ᱫᱚᱠᱚ ᱡᱚᱢ ᱦᱚᱪᱚ ᱞᱮᱫ ᱠᱤᱱᱟᱹ ᱚᱱᱮ ᱚᱱᱟ ᱠᱮᱣᱟ ᱨᱮ, ᱟᱨ ᱫᱚᱥᱟᱨ ᱫᱚᱠᱚ ᱡᱚᱢ ᱦᱚᱪᱚ ᱞᱮᱫ ᱠᱤᱱᱟᱹ ᱢᱚᱪᱟ ᱨᱮ᱾ ᱚᱱᱟ ᱫᱚ ᱢᱤᱫ ᱵᱟᱨ ᱥᱟᱹᱠᱲᱤ ᱛᱮᱠᱚ ᱩᱰ ᱦᱚᱪᱚ ᱞᱮᱫ ᱠᱤᱱᱟᱹ᱾ ᱯᱳᱭᱞᱳ ᱛᱮᱫᱚ ᱠᱚ ᱡᱚᱢ ᱦᱚᱪᱚ ᱞᱮᱫ ᱠᱤᱱᱟᱹ ᱠᱚᱸᱭᱮ ᱛᱤ ᱛᱮ, ᱟᱨ ᱢᱩᱪᱟᱹᱫ ᱨᱮᱫᱚ ᱠᱚ ᱡᱚᱢ ᱦᱚᱪᱚ ᱞᱮᱫ ᱠᱤᱱᱟᱹ ᱮᱛᱚᱢ ᱛᱤ ᱛᱮ᱾ ᱛᱚᱠᱷᱟᱱ ᱱᱚᱣᱟ ᱦᱩᱭᱮᱱ ᱛᱟᱭᱚᱢ ᱜᱮ ᱱᱚᱝᱠᱟᱱ ᱢᱟᱱᱟ ᱵᱟᱫᱷᱚᱠ ᱠᱚ ᱮᱢᱟᱫ ᱵᱚᱱᱟ ᱩᱱᱠᱩ ᱜᱩᱨᱩ ᱵᱟᱵᱟ ᱛᱟᱠᱚ᱾ ᱢᱮᱱᱮᱜᱼᱟ ᱠᱚ, ᱛᱮᱦᱮᱧ ᱠᱷᱚᱱ ᱫᱚ ᱵᱤᱱ ᱥᱩᱱᱩᱢ ᱵᱤᱱ ᱵᱩᱞᱩᱝ ᱡᱤᱞ ᱦᱟᱹᱠᱩ ᱩᱛᱩ ᱫᱟᱠᱟ ᱫᱚ ᱡᱚᱢ ᱫᱚ ᱢᱟᱱᱟᱭᱮᱱ ᱛᱟᱯᱮᱭᱟ᱾ ᱟᱨ ᱛᱮᱦᱮᱧ ᱠᱷᱚᱱ ᱜᱮ ᱟᱯᱮᱭᱟᱜ ᱱᱚᱣᱟ ᱥᱟᱛᱮ ᱞᱟᱛᱟᱨ ᱨᱮ ᱡᱚᱢ ᱫᱚ ᱢᱟᱱᱟᱭᱮᱱ ᱛᱟᱯᱮᱭᱟ᱾ ᱟᱨ ᱛᱮᱦᱮᱧ ᱠᱷᱚᱱ ᱜᱮ ᱟᱯᱮ ᱫᱚ ᱱᱚᱣᱟ ᱠᱟᱨᱟᱢ ᱥᱟᱠᱟᱢ ᱨᱮ ᱡᱚᱢ ᱫᱚ ᱵᱟᱫᱷᱚᱠ ᱮᱱ ᱛᱟᱯᱮᱭᱟ᱾ ᱢᱮᱱᱠᱷᱟᱱ ᱡᱚᱢᱟᱯᱮ ᱢᱤᱫ ᱫᱤᱱᱚᱜ, ᱦᱚᱸᱜᱼᱚᱭ ᱛᱮᱦᱮᱧᱟᱜ ᱫᱤᱱ ᱨᱮ᱾ ᱛᱚᱠᱷᱟᱱ ᱥᱟᱱᱟᱢ ᱠᱟᱹᱢᱤ ᱥᱩᱥᱟᱹᱨ ᱠᱟᱛᱮ ᱩᱱᱠᱩ ᱜᱩᱨᱩ ᱵᱟᱵᱟ ᱛᱟᱠᱚ ᱫᱚ ᱦᱟᱸᱜ ᱠᱷᱟᱱ ᱟᱫᱚ ᱩᱱᱤ ᱵᱟᱹᱵᱩ ᱠᱚ ᱢᱮᱛᱟᱭ ᱠᱟᱱᱟ, "ᱵᱟᱹᱵᱩ, ᱱᱚᱜᱼᱚᱭ ᱫᱚ ᱟᱞᱮ ᱫᱚ ᱚᱲᱟᱜ ᱥᱮᱫ ᱞᱮ ᱢᱚᱰᱷᱟ ᱞᱮᱱ ᱜᱮ᱾ ᱟᱨ ᱚᱱᱮ ᱡᱟᱦᱟᱸ ᱫᱟᱠᱟ ᱠᱚ ᱨᱩᱣᱟᱹᱲ ᱤᱫᱤ ᱠᱮᱫ, ᱚᱱᱟ ᱫᱚ ᱫᱷᱟᱱᱟ ᱢᱟᱹᱡᱷᱤᱭᱟᱜ ᱡᱟᱦᱟᱸ ᱴᱷᱮᱱᱮ ᱛᱟᱦᱮᱸ ᱞᱮᱱ, ᱚᱱᱟ ᱥᱩᱨ ᱨᱮᱠᱚ ᱟᱠᱟ ᱠᱮᱜᱼᱟ᱾" ᱩᱱᱠᱩᱣᱟᱜ ᱩᱭᱦᱟᱹᱨ ᱵᱷᱟᱹᱵᱤ ᱫᱚ ᱛᱟᱦᱮᱸ ᱞᱮᱱᱟ ᱡᱮ ᱫᱷᱟᱱᱟ ᱢᱟᱹᱡᱷᱤ ᱡᱤ ᱩᱢᱩᱞ ᱚᱲᱟᱜ ᱛᱮ ᱨᱩᱣᱟᱹᱲ ᱦᱤᱡᱩᱜ ᱠᱟᱱ ᱛᱟᱭᱟ ᱥᱮ ᱵᱟᱝ, ᱱᱚᱣᱟ ᱩᱭᱦᱟᱹᱨ ᱠᱟᱛᱮ ᱚᱱᱟ ᱫᱟᱠᱟ ᱫᱚᱠᱚ ᱟᱠᱟ ᱞᱮᱫ ᱛᱟᱦᱮᱸ ᱠᱟᱱᱟ ᱵᱟᱯᱫᱷᱚᱱ᱾ ᱛᱚᱠᱷᱟᱱ ᱵᱟᱯᱫᱷᱚᱱ ᱱᱚᱣᱟ ᱦᱩᱭᱮᱱ ᱛᱟᱭᱚᱢ ᱜᱮ ᱩᱱᱠᱩ ᱜᱩᱨᱩ ᱵᱟᱵᱟ ᱛᱟᱠᱚ ᱫᱚ ᱦᱟᱸᱜ ᱠᱷᱟᱱ ᱚᱲᱟᱜ ᱥᱮᱫ ᱠᱚ ᱢᱚᱰᱷᱟᱜ ᱠᱟᱱᱟ᱾ ᱛᱚᱠᱷᱟᱱ ᱵᱟᱯᱫᱷᱚᱱ ᱡᱚᱠᱷᱚᱱ ᱚᱲᱟᱜ ᱥᱮᱫ ᱠᱚ ᱢᱚᱰᱷᱟᱜ ᱠᱟᱱᱟ, ᱛᱚ ᱡᱚᱠᱷᱚᱡ ᱦᱟᱸᱜ ᱠᱷᱟᱱ ᱚᱱᱮ ᱚᱱᱟ ᱢᱟᱛᱠᱚᱢ ᱵᱩᱴᱟᱹ ᱥᱮᱫ ᱛᱮᱜᱮ ᱦᱟᱸᱜ ᱠᱷᱟᱱ ᱠᱚ ᱪᱟᱞᱟᱣ ᱤᱫᱤᱜ ᱠᱟᱱᱟ᱾ ᱟᱫᱚ ᱡᱚᱠᱷᱚᱱ ᱠᱚ ᱪᱟᱞᱟᱜ ᱠᱟᱱᱟ, ᱩᱱ ᱚᱠᱛᱚ ᱱᱩᱭ ᱫᱷᱟᱱᱚ ᱢᱟᱹᱡᱷᱤ ᱡᱤᱣᱤ ᱩᱢᱩᱞ ᱦᱟᱸᱜ ᱠᱷᱟᱱ ᱩᱱᱠᱩ ᱜᱩᱨᱩ ᱵᱟᱵᱟ ᱛᱟᱠᱚ ᱧᱮᱞᱛᱮ ᱚᱠᱟ ᱞᱮᱠᱟ ᱨᱚᱫᱷᱚᱱ ᱦᱚᱸ ᱢᱚᱨᱟ ᱞᱟᱝᱚᱜ ᱠᱟᱱ ᱛᱟᱭᱟ᱾ ᱮᱱᱟ ᱵᱟᱵᱟ, ᱜᱩᱨᱩ ᱵᱟᱵᱟ ᱠᱚ᱾ ᱤᱧ ᱫᱚ ᱵᱟᱵᱟ ᱠᱚ ᱜᱟᱝ ᱱᱟᱭᱟᱛᱮ᱾ ᱥᱩᱱᱟ ᱱᱟᱭᱟᱛᱮ ᱱᱤᱫᱤ ᱠᱟᱧᱟ ᱯᱮ ᱜᱚ᱾ ᱛᱟᱦᱟᱨᱤ ᱛᱟᱱᱟ ᱛᱟᱱᱟᱱᱟ᱾ ᱛᱟᱦᱟᱨᱤ ᱛᱟᱱᱟ ᱛᱟᱱᱟᱱᱟ᱾ ᱤᱱᱟ ᱵᱟᱵᱟ, ᱜᱩᱨᱩ ᱵᱟᱵᱟ ᱠᱚ᱾ ᱤᱧ ᱫᱚ ᱵᱟᱵᱟ ᱜᱚ ᱜᱟᱱᱟᱭᱟ ᱴᱷᱮᱱ᱾ ᱥᱩᱲᱟᱱᱟᱭᱟ ᱴᱷᱮᱱ ᱤᱫᱤᱱᱟ ᱢᱤᱱᱟᱧᱟ ᱫᱚ᱾ ᱟᱫᱚ ᱠᱷᱟᱱ ᱵᱟᱯᱫᱷᱚᱱ, ᱱᱩᱭ ᱫᱷᱟᱞᱚ ᱢᱟᱹᱡᱷᱤᱭᱟᱜ ᱡᱤᱣᱤ ᱩᱢᱩᱞ ᱩᱱᱠᱩ ᱜᱩᱨᱩ ᱵᱟᱵᱟ ᱛᱟᱠᱚ ᱧᱮᱞᱛᱮ ᱱᱚᱜᱼᱚ ᱱᱚᱝᱠᱟ ᱨᱚᱫᱷᱚᱱ ᱦᱚᱸ ᱢᱚᱨᱦᱟᱞᱟᱝᱚᱜ ᱠᱟᱱ ᱛᱟᱭᱟ᱾ ᱛᱚᱠᱷᱟᱱ ᱩᱱᱠᱩ ᱜᱩᱨᱩ ᱵᱟᱵᱟ ᱛᱟᱠᱚ ᱫᱚ ᱱᱩᱭ ᱞᱩᱞᱟᱹ ᱵᱟᱹᱵᱩᱣᱟᱜ ᱚᱲᱟᱜ ᱛᱮ ᱟᱨᱦᱚᱸ ᱠᱚ ᱨᱩᱣᱟᱹᱲ ᱦᱮᱡ ᱮᱱᱟ᱾ ᱢᱮᱛᱟᱭ ᱠᱟᱱᱟ ᱠᱚ, "ᱵᱟᱹᱵᱩ, ᱟᱢ ᱵᱟᱵᱟᱣᱟᱜ ᱡᱤᱣᱤ ᱩᱢᱟᱹᱞ ᱫᱚ ᱚᱱᱟ ᱜᱟᱝ ᱱᱟᱹᱭ ᱥᱩᱲᱟᱹ ᱱᱟᱹᱭ ᱪᱟᱞᱟᱜ ᱮ ᱨᱩᱡᱩ ᱠᱟᱱᱟ ᱵᱟᱹᱵᱩ᱾" ᱛᱚᱠᱷᱟᱱ ᱩᱱᱨᱮ ᱢᱮᱱᱮᱜᱼᱟᱭ, "ᱜᱩᱨᱩ ᱵᱟᱵᱟ ᱛᱟᱠᱚ, ᱛᱟᱦᱞᱮ ᱞᱟᱜᱟᱣ ᱞᱟᱵᱟᱲ ᱛᱮᱱᱟᱜ ᱫᱚ ᱪᱮᱫ ᱠᱚ ᱞᱟᱜᱟᱣ ᱤᱧᱟᱹ?" ᱛᱚᱠᱷᱟᱱ ᱢᱮᱛᱟᱭ ᱠᱟᱱᱟ ᱠᱚ, "ᱵᱟᱹᱵᱩ, ᱞᱟᱜᱟᱣ ᱞᱟᱵᱟᱲ ᱛᱮᱱᱟᱜ ᱫᱚ ᱫᱚᱢᱮ ᱠᱤᱪᱷᱩ ᱫᱚ ᱵᱟᱝ ᱞᱟᱜᱟᱣ ᱟᱢᱟ ᱵᱟᱵᱟ᱾" ᱛᱚᱠᱷᱟᱱ ᱢᱮᱛᱟᱭ ᱠᱟᱱᱟ ᱠᱚ, "ᱟᱢ ᱵᱟᱵᱟ ᱡᱟᱦᱟᱸ ᱫᱚ ᱚᱱᱮ ᱵᱚᱱ ᱛᱚᱯᱟ ᱟᱠᱟᱱ ᱢᱟᱛᱠᱚᱢ ᱵᱩᱴᱟᱹ ᱨᱮ ᱵᱚᱦᱚᱜ ᱨᱮᱱᱟᱜ ᱡᱟᱝ, ᱚᱱᱮ ᱚᱱᱟ ᱟᱹᱨᱩᱵ ᱥᱟᱯᱷᱟᱭ ᱵᱟᱠᱷᱨᱟ ᱛᱮ ᱟᱢ ᱫᱚ ᱛᱚᱣᱟ ᱫᱟᱜ, ᱵᱮᱥ ᱫᱟᱜ ᱟᱨ ᱥᱟᱥᱟᱝ ᱫᱟᱜ ᱡᱚᱜᱟᱲ ᱦᱩᱭᱩᱜ ᱛᱟᱢᱟ᱾ ᱟᱨ ᱛᱟᱲᱟᱢ ᱰᱟᱦᱟᱨ ᱨᱮ ᱡᱟᱦᱟᱸᱛᱮ ᱡᱚᱢ ᱨᱟᱡᱟ ᱟᱞᱚᱭ ᱡᱟᱸᱜᱮ ᱫᱟᱨᱟᱢᱚᱜ ᱢᱟ, ᱚᱱᱟ ᱞᱟᱹᱜᱤᱫ ᱢᱤᱫᱴᱟᱝ ᱫᱟᱲᱮ ᱞᱟᱜᱟᱣ ᱟᱢᱟ ᱵᱟᱹᱵᱩ᱾ ᱟᱨ ᱯᱩᱡᱟᱹ ᱥᱟᱢᱟᱱ ᱠᱚ ᱞᱟᱜᱟᱣ ᱟᱢᱟ᱾" ᱛᱚᱠᱷᱟᱱ ᱵᱟᱯᱫᱷᱚᱱ ᱩᱱᱠᱩ ᱫᱚ ᱢᱚᱰᱷᱟᱭᱱᱟ ᱠᱚ ᱚᱱᱟ ᱠᱩᱞᱦᱤ ᱢᱩᱪᱟᱹᱫ ᱫᱚᱵᱟᱴᱤ ᱨᱮ᱾ ᱩᱱᱠᱩ ᱫᱚ ᱚᱱᱟ ᱠᱩᱞᱦᱤ ᱢᱩᱪᱟᱹᱫ ᱫᱚᱵᱟᱴᱤ ᱨᱮ ᱪᱟᱞᱟᱣ ᱠᱟᱛᱮᱫ ᱚᱱᱮ ᱚᱱᱟ ᱡᱟᱦᱟᱸ ᱠᱚ ᱛᱚᱯᱟ ᱞᱮᱫ ᱵᱚᱦᱚᱜ ᱨᱮᱱᱟᱜ ᱡᱟᱝ, ᱚᱱᱟ ᱫᱚᱠᱚ ᱯᱟᱹᱴᱩᱵ ᱟᱹᱜᱩ ᱠᱮᱫ ᱛᱮ ᱚᱱᱮ ᱚᱱᱟ ᱛᱮᱨᱮᱞ ᱪᱟᱝᱲᱟ ᱪᱮᱛᱟᱱ ᱨᱮ ᱚᱱᱮ ᱚᱱᱟ ᱠᱩᱯᱲᱤ ᱫᱚᱠᱚ ᱫᱚᱲᱚᱢ ᱠᱮᱫᱟ᱾ ᱟᱨ ᱚᱱᱟ ᱠᱩᱯᱲᱤ ᱨᱮᱱᱟᱜ ᱡᱟᱝ ᱫᱚ ᱛᱤᱨᱮᱠᱚ ᱠᱚᱴᱟᱣ ᱟᱫᱮᱭᱟ ᱟᱨ ᱠᱚ ᱟᱹᱨᱩᱵ ᱥᱟᱯᱷᱟᱭᱮᱫᱟ ᱛᱚᱣᱟ ᱫᱟᱜ, ᱵᱮᱥ ᱫᱟᱜ ᱟᱨ ᱥᱟᱥᱟᱝ ᱫᱟᱜ ᱛᱮ᱾ ᱛᱚᱠᱷᱟᱱ ᱩᱱᱠᱩᱣᱟᱜ ᱩᱭᱦᱟᱹᱨ ᱵᱷᱟᱹᱵᱤ ᱫᱚ ᱡᱮ ᱡᱟᱦᱟᱸᱛᱮ ᱜᱟᱸᱰᱟ ᱜᱩᱸᱰᱟᱹ ᱡᱟᱝ ᱚᱛ ᱨᱮ ᱟᱞᱚ ᱵᱩᱡᱩᱨᱚᱜ ᱢᱟ, ᱱᱚᱣᱟ ᱩᱭᱦᱟᱹᱨ ᱠᱟᱛᱮᱫ ᱩᱱᱤ ᱞᱩᱞᱟᱹ ᱵᱟᱹᱵᱩ ᱚᱲᱟᱜ ᱜᱚᱢᱠᱮ, ᱩᱱᱤ ᱟᱭᱳ ᱦᱚᱸ ᱚᱱᱟ ᱞᱟᱛᱟᱨ ᱨᱮ ᱟᱧᱪᱟᱨ ᱠᱚ ᱟᱛᱟᱝ ᱦᱚᱪᱚ ᱞᱮᱫᱮ ᱛᱟᱦᱮᱸ ᱠᱟᱱᱟ ᱵᱟᱯᱫᱷᱚᱱ᱾ ᱛᱚᱠᱷᱟᱱ ᱵᱟᱯᱫᱷᱚᱱ ᱡᱟᱦᱟᱸ ᱡᱟᱦᱟᱸ ᱞᱮᱠᱟ ᱟᱱᱴᱟᱣ ᱞᱮᱱ ᱠᱩᱲᱟᱹᱣ ᱞᱮᱱ ᱚᱱᱠᱟ ᱠᱚ ᱫᱟᱱ ᱞᱮᱫ ᱛᱟᱦᱮᱸ ᱠᱟᱱᱟ ᱵᱟᱯᱫᱷᱚᱱ᱾ ᱛᱚᱠᱷᱟᱱ ᱵᱟᱯᱫᱷᱚᱱ ᱩᱱᱠᱩ ᱫᱚ ᱚᱸᱰᱮᱱᱟᱜ ᱠᱟᱹᱢᱤ ᱥᱩᱥᱟᱹᱨ ᱠᱟᱛᱮ ᱟᱫᱚ ᱦᱟᱸᱜ ᱠᱷᱟᱱ ᱢᱤᱫᱴᱟᱝ ᱛᱷᱩᱞᱤ ᱨᱮ ᱚᱱᱟ ᱫᱚᱠᱚ ᱥᱟᱢᱵᱟᱣ ᱠᱮᱫ ᱛᱮ ᱦᱚᱴᱚᱜ ᱛᱟᱨᱮᱱ ᱨᱮ ᱦᱟᱸᱜ ᱠᱷᱟᱱ ᱠᱚ ᱜᱚᱜ ᱟᱫᱮᱭᱟ᱾ ᱟᱫᱚ ᱠᱷᱟᱱ ᱦᱚᱴᱚᱜ ᱛᱟᱨᱮᱱ ᱨᱮ ᱡᱚᱠᱷᱚᱱ ᱠᱚ ᱜᱚᱜ ᱟᱫᱮᱭᱟ, ᱩᱱᱠᱩ ᱫᱚ ᱟᱫᱚ ᱦᱟᱸᱜ ᱠᱷᱟᱱ ᱢᱚᱰᱷᱟᱜ ᱠᱟᱱ ᱠᱚ ᱚᱱᱮ ᱚᱱᱟ ᱜᱟᱝ ᱱᱟᱹᱭ ᱥᱩᱲᱟᱹ ᱱᱟᱹᱭ ᱛᱮ᱾ ᱟᱫᱚ ᱠᱷᱟᱱ ᱡᱚᱠᱷᱚᱱ ᱜᱟᱝ ᱱᱟᱹᱭ ᱥᱩᱲᱟᱹ ᱱᱟᱹᱭ ᱛᱮᱠᱚ ᱢᱚᱰᱷᱟᱜ ᱠᱟᱱ, ᱱᱚᱝᱠᱟᱱ ᱚᱠᱛᱚ ᱨᱮ ᱚᱱᱟ ᱥᱮᱴᱮᱨ ᱨᱮ ᱢᱮᱱᱟᱜ ᱟᱱ ᱠᱚ ᱱᱩᱭ ᱞᱩᱞᱟᱹ ᱵᱟᱹᱵᱩ ᱨᱮᱱ ᱢᱤᱥᱨᱟ ᱛᱟᱠᱚ, ᱩᱱᱤ ᱦᱟᱸᱜ ᱠᱷᱟᱱ ᱫᱟᱫᱟ ᱛᱮᱫ ᱚᱠᱟ ᱞᱮᱠᱟᱱ ᱠᱟᱛᱷᱟ ᱦᱟᱸᱜ ᱠᱚ ᱢᱮᱛᱟᱭ ᱠᱟᱱᱟ ᱵᱟᱯᱫᱷᱚᱱ᱾ ᱛᱟᱭᱚᱢ ᱥᱮᱫ ᱫᱚ ᱠᱚᱭᱚᱜ ᱢᱮᱥᱮ, ᱡᱚᱢ ᱨᱟᱡᱟ ᱫᱚ ᱞᱩᱪᱩ ᱞᱩᱪᱩ ᱵᱮ ᱫᱚᱱ ᱟᱹᱜᱩᱭᱟ᱾ ᱞᱮᱸᱜᱟ ᱛᱤ ᱛᱮ ᱛᱮᱨᱮᱞ ᱟᱯᱟᱢ ᱥᱟᱵ ᱠᱟᱛᱮ ᱯᱮ ᱵᱤᱦᱟ ᱱᱟᱪᱩᱨ ᱠᱟᱛᱮ ᱡᱚᱢ ᱨᱟᱡᱟ ᱫᱚ ᱫᱟᱞ ᱨᱩᱣᱟᱹᱲᱮ᱾ ᱟᱫᱚ ᱠᱷᱟᱱ ᱵᱟᱯᱫᱷᱚᱱ, ᱩᱱᱠᱩ ᱢᱤᱥᱨᱟ ᱛᱟᱠᱚᱣᱟᱜ ᱠᱟᱛᱷᱟ ᱞᱮᱠᱟᱛᱮ ᱥᱟᱹᱨᱤᱜᱮ ᱛᱟᱭᱚᱢ ᱥᱮᱫ ᱮ ᱠᱚᱭᱚᱜ ᱨᱩᱣᱟᱹᱲ ᱞᱮᱫ, ᱧᱮᱞᱮ ᱠᱟᱱ ᱫᱚᱭ ᱡᱚᱢ ᱨᱟᱡᱟ ᱞᱩᱥᱩᱵ ᱞᱩᱥᱩᱵ ᱮ ᱫᱚᱱ ᱟᱹᱜᱩᱭᱮᱜᱼᱟᱭ᱾ ᱩᱱᱨᱮ ᱩᱱᱤ ᱫᱚ ᱚᱱᱟ ᱞᱮᱸᱜᱟ ᱛᱤ ᱛᱮ ᱛᱮᱨᱮᱞ ᱦᱟᱯᱟ ᱥᱟᱵ ᱠᱟᱛᱮ ᱯᱮ ᱵᱮᱲᱦᱟ ᱟᱹᱪᱩᱨ ᱠᱟᱛᱮ ᱚᱱᱮ ᱚᱱᱟ ᱛᱮᱨᱮᱞ ᱪᱟᱝᱲᱟ ᱫᱚᱭ ᱫᱟᱞ ᱜᱤᱛᱤᱡ ᱠᱮᱜᱼᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱟᱨ ᱩᱱᱠᱩ ᱚᱡᱷᱟ ᱜᱩᱨᱩ ᱵᱟᱵᱟ ᱛᱟᱠᱚ ᱚᱱᱮ ᱚᱱᱟ ᱴᱷᱟᱶ ᱨᱮ ᱮ ᱠᱩᱲᱟᱹ᱾ ᱦᱟᱸᱜ ᱠᱷᱟᱱ ᱢᱤᱫᱴᱟᱝ ᱩᱱᱤ ᱡᱚᱢᱨᱟᱡᱟ ᱵᱚᱫᱷᱟ ᱵᱟᱠᱷᱨᱟ ᱛᱮ ᱩᱱᱤ ᱢᱤᱫᱴᱟᱝ ᱥᱤᱢ ᱦᱚᱯᱚᱱ ᱠᱚ ᱦᱟᱸᱜ ᱠᱷᱟᱱ ᱠᱚ ᱚᱸᱰᱮ ᱠᱚ ᱵᱚᱸᱜᱟ ᱠᱮᱫᱮᱭᱟ, ᱦᱟᱱᱮ ᱦᱟᱸᱰᱮ, ᱦᱟᱱᱮ᱾ ᱟᱫᱚ ᱠᱷᱟᱱ ᱩᱱᱤ ᱦᱚᱸᱠᱚ ᱯᱮᱴᱮᱨ ᱵᱟᱹᱲᱤ ᱠᱟᱛᱮᱫ ᱤᱱᱟᱹ ᱦᱤᱞᱳᱜ ᱫᱚ ᱚᱱᱮ ᱚᱡᱷᱟ ᱜᱩᱨᱩ ᱵᱟᱵᱟ ᱫᱚᱭ ᱪᱟᱯᱟᱫ ᱜᱤᱰᱤ ᱦᱚᱴᱚ ᱠᱟᱫᱮᱭᱟ᱾ ᱟᱨ ᱚᱱᱮ ᱛᱚ ᱞᱟᱲᱟ ᱨᱮ ᱵᱟᱢ ᱧᱟᱢ, ᱪᱤᱞᱤ ᱞᱟᱲᱟ ᱵᱟᱢ ᱧᱟᱢ, ᱱᱚᱜᱼᱚᱭ᱾ ᱟᱫᱚ ᱠᱷᱟᱱ ᱛᱟᱞᱮ ᱩᱱᱠᱩ ᱫᱚᱠᱚ ᱢᱚᱸᱰᱷᱟᱭᱱᱟ ᱚᱱᱮ ᱚᱱᱟ ᱜᱟᱝ ᱱᱟᱹᱭ ᱥᱩᱲᱟᱹ ᱱᱟᱹᱭ ᱜᱷᱟᱴ ᱛᱮ᱾ ᱟᱨ ᱚᱱᱮ ᱚᱱᱟ ᱜᱟᱝ ᱱᱟᱹᱭ ᱥᱩᱲᱟᱹ ᱱᱟᱹᱭ ᱜᱷᱟᱴ ᱨᱮ ᱪᱟᱞᱟᱣ ᱠᱟᱛᱮ ᱩᱱᱠᱩ ᱫᱚ ᱚᱱᱟ ᱜᱟᱝ ᱱᱟᱹᱭ ᱥᱩᱲᱟᱹ ᱱᱟᱹᱭ ᱠᱷᱚᱱ ᱠᱚ ᱩᱢ ᱨᱟᱠᱟᱵ ᱦᱚᱪᱚ ᱠᱮᱫᱮᱭᱟ ᱟᱨ ᱵᱚᱸᱜᱟ ᱯᱤᱲ ᱠᱚ ᱵᱮᱱᱟᱣ ᱦᱚᱪᱚ ᱠᱮᱫᱮᱭᱟ᱾ ᱟᱨ ᱯᱳᱭᱞᱳ ᱯᱤᱲ ᱫᱚᱠᱚ ᱵᱮᱱᱟᱣ ᱦᱚᱪᱚ ᱠᱮᱫᱮᱭᱟ ᱢᱟᱨᱟᱝ ᱵᱩᱨᱩ ᱧᱩᱛᱩᱢ ᱛᱮ᱾ ᱟᱨ ᱚᱱᱟ ᱛᱟᱭᱚᱢ ᱯᱤᱲ ᱫᱚᱠᱚ ᱵᱮᱱᱟᱣ ᱦᱚᱪᱚ ᱠᱮᱫᱮᱭᱟ ᱱᱚᱜᱼᱚᱭ ᱩᱱᱤ ᱫᱟᱜ ᱵᱚᱸᱜᱟ ᱧᱩᱛᱩᱢ ᱛᱮ᱾ ᱛᱚᱠᱷᱟᱱ ᱢᱟᱨᱟᱝ ᱵᱩᱨᱩᱣᱟᱜ ᱯᱤᱲ ᱨᱮ ᱡᱚᱠᱷᱚᱱ ᱠᱚ ᱵᱚᱸᱜᱟ ᱦᱚᱪᱚᱭᱮ ᱠᱟᱱᱟ, ᱦᱟᱸᱜ ᱠᱷᱟᱱ ᱩᱱ ᱚᱠᱛᱚ ᱟᱫᱚ ᱦᱟᱸᱜ ᱠᱷᱟᱱ ᱠᱚ ᱵᱟᱠᱷᱮᱲᱮᱜᱼᱟ, ᱢᱮᱱᱮᱜᱼᱟ ᱠᱚ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱤᱦᱤᱧ ᱫᱚ ᱜᱟᱝ ᱱᱟᱹᱭ ᱥᱩᱲᱟᱹ ᱱᱟᱹᱭ ᱜᱷᱟᱴ ᱨᱮ ᱱᱚᱜᱼᱚᱭ ᱛᱤᱦᱤᱧ ᱫᱟᱱᱚ ᱢᱟᱹᱡᱷᱤ ᱜᱟᱝ ᱱᱟᱹᱭ ᱥᱩᱲᱟᱹ ᱱᱟᱹᱭ ᱴᱷᱮᱱ ᱫᱟᱭ ᱫᱮᱱᱟᱭ ᱛᱟᱦᱮᱸ ᱞᱮᱱ, ᱡᱤᱣᱮᱫ ᱨᱮ ᱵᱟᱭ ᱞᱟᱲᱟ ᱫᱩᱜ ᱫᱟᱲᱮ ᱠᱟᱣᱟᱫ᱾ ᱛᱚᱠᱷᱟᱱ ᱡᱤᱣᱮᱫ ᱨᱮ ᱡᱟᱦᱟᱸ ᱫᱤᱥᱚᱢ ᱨᱮᱜᱮ ᱛᱟᱦᱮᱸ ᱞᱮᱱ, ᱱᱚᱜᱼᱚᱭ ᱜᱚᱡ ᱠᱟᱛᱮ ᱨᱮᱦᱚᱸ ᱱᱩᱭ ᱜᱟᱝ ᱱᱟᱹᱭ ᱥᱩᱲᱟᱹ ᱱᱟᱹᱭ ᱴᱷᱮᱱ ᱱᱚᱜᱼᱚᱭ ᱥᱚᱦᱚᱨ ᱥᱮᱴᱮᱨ ᱮᱱᱟᱭ, ᱱᱚᱜᱼᱚᱭ ᱚᱱᱟ ᱧᱩᱛᱩᱢ ᱟᱢ ᱦᱚᱸᱞᱮ ᱮᱢᱟᱢ ᱠᱟᱱ ᱞᱮ, ᱪᱟᱞᱟᱢ ᱠᱟᱱ ᱞᱮ ᱵᱟᱲᱮ ᱜᱚᱸᱥᱟᱭ᱾ ᱛᱚᱠᱷᱟᱱ ᱚᱱᱟ ᱛᱟᱭᱚᱢ ᱫᱚ ᱜᱟᱝ ᱱᱟᱹᱭ ᱥᱩᱲᱟᱹ ᱱᱟᱹᱭ ᱧᱩᱛᱩᱢ ᱛᱮᱠᱚ ᱵᱚᱸᱜᱟ ᱵᱩᱨᱩ ᱦᱚᱪᱚᱭᱮ ᱠᱟᱱᱟ᱾ ᱩᱱ ᱥᱚᱢᱚᱭ ᱜᱟᱝ ᱱᱟᱹᱭ ᱥᱩᱲᱟᱹ ᱱᱟᱹᱭ ᱵᱚᱸᱜᱟ ᱵᱩᱨᱩ ᱡᱚᱠᱷᱚᱱ ᱠᱚ ᱵᱚᱸᱜᱟᱭ ᱠᱟᱱᱟ, ᱩᱱ ᱚᱠᱛᱚ ᱠᱚ ᱵᱟᱠᱷᱮᱲᱮᱜᱼᱟ ᱩᱱᱠᱩ ᱜᱩᱨᱩ ᱵᱟᱵᱟ ᱛᱟᱠᱚ᱾ ᱞᱟᱹᱭ ᱟᱠᱚ, ᱜᱟᱝ ᱱᱟᱹᱭ ᱥᱩᱲᱟᱹ ᱱᱟᱹᱭ ᱵᱚᱸᱜᱟ ᱵᱩᱨᱩ, ᱱᱚᱜᱼᱚᱭ ᱱᱩᱭ ᱫᱷᱟᱱᱚ ᱢᱟᱹᱡᱷᱤ ᱟᱢ ᱴᱷᱮᱱ ᱡᱟᱦᱟᱸ ᱫᱟᱭ ᱫᱮᱱᱟᱭ ᱛᱟᱦᱮᱸ ᱞᱮᱱ, ᱱᱩᱭ ᱫᱚ ᱡᱮᱣᱮᱫ ᱨᱮ ᱟᱢ ᱴᱷᱮᱱ ᱵᱟᱭ ᱥᱮᱴᱮᱨ ᱫᱟᱲᱮ ᱟᱠᱟᱫ ᱨᱮᱦᱚᱸ, ᱛᱮᱦᱮᱧ ᱜᱚᱡ ᱠᱟᱛᱮ ᱨᱮᱦᱚᱸ ᱟᱢ ᱴᱷᱮᱱ ᱫᱚᱭ ᱥᱮᱴᱮᱨᱮᱱ ᱜᱮᱭᱟ᱾ ᱟᱨ ᱟᱢ ᱴᱷᱮᱱ ᱡᱟᱦᱟᱸᱭ ᱫᱚ ᱫᱟᱭ ᱫᱮᱱᱟᱭ ᱛᱟᱦᱮᱸ ᱞᱮᱱ, ᱱᱚᱜᱼᱚᱭ ᱛᱮᱦᱮᱧ ᱫᱚᱭ ᱞᱟᱲᱟ ᱫᱩᱜᱩᱜ ᱠᱟᱱ ᱜᱮᱭᱟ ᱵᱟᱲᱮ᱾ ᱟᱫᱚ ᱠᱷᱟᱱ ᱱᱚᱣᱟ ᱢᱮᱱ ᱠᱟᱛᱮ ᱟᱫᱚ ᱦᱟᱸᱜ ᱠᱷᱟᱱ ᱠᱚ ᱵᱚᱸᱜᱟ ᱦᱚᱪᱚ ᱠᱮᱫᱮᱭᱟ᱾ ᱵᱚᱸᱜᱟ ᱦᱩᱭᱮᱱ ᱛᱟᱭᱚᱢ ᱜᱮ ᱟᱫᱚ ᱠᱚ ᱢᱮᱛᱟᱭ ᱠᱟᱱᱟ, "ᱵᱟᱹᱵᱩ, ᱢᱟ, ᱡᱟᱦᱟᱸ ᱦᱚᱴᱚᱜ ᱛᱟᱨᱮᱱ ᱛᱮ ᱡᱟᱦᱟᱸᱢ ᱜᱚᱜ ᱟᱹᱜᱩ ᱟᱠᱟᱱ, ᱢᱟ ᱱᱚᱣᱟ ᱫᱚ ᱛᱟᱞᱟ ᱱᱟᱹᱭ ᱠᱟᱹᱥᱟᱹᱭ ᱨᱮ ᱟᱢ ᱫᱚ ᱵᱚᱦᱮᱞ ᱠᱟᱜ ᱢᱮ ᱵᱟᱹᱵᱩ᱾" ᱛᱚᱠᱷᱟᱱ ᱵᱟᱯᱫᱷᱚᱱ ᱩᱱᱤ ᱫᱚ ᱚᱱᱮ ᱚᱱᱟ ᱛᱟᱞᱟ ᱱᱟᱹᱭ ᱠᱟᱹᱥᱟᱹᱭ ᱨᱮ ᱚᱱᱮ ᱚᱱᱟ ᱵᱟᱦᱟ ᱫᱚᱭ ᱵᱚᱦᱮᱞ ᱠᱮᱫᱟ ᱵᱟᱯᱫᱷᱚᱱ᱾ ᱛᱚᱠᱷᱟᱱ ᱵᱟᱯᱫᱷᱚᱱ ᱚᱱᱮ ᱚᱱᱟ ᱜᱮᱵᱚᱱ ᱢᱮᱛᱟᱜ ᱠᱟᱱᱟ ᱵᱤᱱ ᱥᱩᱛᱟᱹᱢ ᱵᱟᱦᱟ ᱢᱟᱞᱟ ᱫᱚ᱾ ᱛᱚᱠᱷᱟᱱ ᱟᱨ ᱮᱱᱮ ᱤᱱᱟᱹ ᱦᱤᱞᱳᱜ ᱠᱷᱚᱱ ᱜᱮ ᱟᱵᱚᱨᱮᱱ ᱜᱩᱨᱩ ᱵᱟᱵᱟ ᱛᱟᱠᱚ ᱫᱚ ᱚᱱᱮ ᱚᱱᱟ ᱫᱟᱜ ᱜᱷᱟᱴ ᱫᱚᱠᱚ ᱪᱤᱭᱟᱹᱣᱟᱫ ᱵᱚᱱᱟ᱾ ᱟᱨ ᱚᱱᱮ ᱤᱱᱟᱹ ᱦᱤᱞᱳᱜ ᱠᱷᱚᱱ ᱜᱮ ᱟᱵᱚ ᱫᱚ ᱫᱟᱜ ᱵᱮᱜᱚᱨ ᱥᱩᱫᱽᱫᱷᱚ ᱥᱟᱱᱛᱤ ᱫᱚ ᱵᱟᱹᱱᱩᱜ ᱟᱱ ᱛᱟᱵᱚᱱᱟ᱾ ᱛᱚᱠᱷᱟᱱ ᱚᱸᱰᱮ ᱠᱷᱚᱱ ᱠᱚ ᱨᱩᱣᱟᱹᱲ ᱟᱹᱜᱩ ᱠᱟᱛᱮ ᱛᱮ ᱚᱲᱟᱜ ᱛᱮᱠᱚ ᱥᱮᱴᱮᱨ ᱠᱮᱫᱟ᱾ ᱛᱚᱠᱷᱟᱱ ᱵᱟᱯᱫᱷᱚᱱ ᱱᱚᱣᱟᱴᱟᱜ ᱠᱟᱹᱢᱤ ᱫᱚ ᱟᱵᱚᱣᱟᱜ ᱜᱚᱡ ᱜᱩᱨ ᱵᱟᱠᱷᱨᱟ ᱛᱮᱱᱟᱜ ᱫᱚᱥᱟᱨ ᱦᱟᱹᱴᱤᱧ ᱠᱟᱹᱢᱤ ᱠᱟᱱᱟ᱾ ᱟᱨ ᱱᱚᱜᱼᱚ ᱱᱚᱣᱟ ᱫᱚᱥᱟᱨ ᱦᱟᱹᱴᱤᱧ ᱠᱟᱹᱢᱤ ᱜᱮ ᱛᱮᱦᱮᱧ ᱵᱚᱱ ᱧᱩᱢ ᱦᱟᱞᱟᱝᱟᱜ ᱠᱟᱱ ᱛᱮᱞᱱᱟᱦᱟᱱ ᱠᱟᱹᱢᱤ ᱢᱮᱱᱛᱮ᱾ ᱛᱚᱠᱷᱟᱱ ᱱᱚᱣᱟ ᱦᱩᱭᱮᱱ ᱛᱟᱭᱚᱢ ᱜᱮ ᱟᱫᱚ ᱦᱟᱸᱜ ᱠᱷᱟᱱ ᱩᱱᱠᱩ ᱜᱩᱨᱩ ᱵᱟᱵᱟ ᱛᱟᱠᱚ ᱟᱫᱚ ᱚᱲᱟᱜ ᱛᱮᱠᱚ ᱢᱚᱸᱰᱷᱟᱜ ᱞᱟᱹᱜᱤᱫᱚᱜ ᱠᱟᱱᱟ᱾ ᱛᱚᱠᱷᱟᱱ ᱵᱟᱯᱫᱷᱚᱱ ᱩᱱ ᱚᱠᱛᱚ ᱩᱱᱠᱩ ᱜᱩᱨᱩ ᱵᱟᱵᱟ ᱛᱟᱠᱚ ᱠᱚ ᱢᱮᱱᱮᱜᱼᱟ, ᱵᱤᱱᱛᱤ ᱜᱩᱨᱩ ᱵᱟᱵᱟ ᱛᱟᱠᱚ, ᱚᱡᱷᱟ ᱜᱩᱨᱩ ᱵᱟᱵᱟ ᱛᱟᱠᱚ ᱠᱚ ᱢᱮᱛᱟ ᱟᱠᱚ ᱠᱟᱱᱟ ᱡᱮ, ᱮ ᱚᱡᱷᱟ ᱜᱩᱨᱩ ᱵᱟᱵᱟ ᱛᱟᱠᱚ, ᱢᱟᱥᱮ ᱠᱷᱟᱹᱲᱤ ᱢᱟᱹᱲᱤ ᱠᱟᱛᱮ ᱧᱮᱞ ᱯᱮ, ᱯᱟᱞᱮᱱ ᱱᱚᱝᱠᱟᱱ ᱟᱨᱚ ᱡᱷᱚᱴ ᱡᱷᱟᱢᱮᱞᱟ ᱢᱮᱱᱟᱜ, ᱜᱟᱯᱟ ᱜᱮ ᱱᱟᱦᱟᱜ ᱱᱩᱭ ᱵᱟᱹᱵᱩ ᱟᱨᱦᱚᱸᱭ ᱦᱚᱦᱚ ᱟᱵᱚᱱᱟ᱾ ᱛᱚᱠᱷᱟᱱ ᱩᱱᱠᱩᱣᱟᱜ ᱠᱟᱛᱷᱟ ᱞᱮᱠᱟᱛᱮ ᱩᱱᱠᱩ ᱫᱚ ᱥᱩᱱᱩᱢ ᱥᱟᱠᱟᱢ ᱠᱷᱟᱹᱲᱤ ᱢᱟᱹᱠᱲᱤ ᱦᱟᱸᱜ ᱠᱟᱱ ᱠᱚ ᱮᱦᱚᱵ ᱠᱮᱫᱟ᱾ ᱛᱚᱠᱷᱟᱱ ᱯᱤᱪᱷᱟᱹ ᱯᱤᱪᱷᱟᱹ ᱛᱮ ᱩᱱᱠᱩ ᱫᱚᱠᱚ ᱯᱤᱪᱷᱟᱹ ᱧᱟᱢ ᱠᱮᱜᱼᱟ ᱱᱚᱣᱟ ᱜᱮ ᱡᱮ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱵᱷᱤᱛᱟᱹᱨ ᱚᱲᱟᱜ ᱛᱮ ᱵᱟᱭ ᱵᱚᱞᱚ ᱫᱟᱲᱮ ᱠᱟᱣᱫᱟ᱾ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱯᱤᱲᱦᱤ ᱯᱤᱲᱦᱤ ᱯᱮ ᱯᱤᱲᱦᱤ ᱵᱚᱸᱜᱟ ᱵᱩᱨᱩ ᱥᱟᱶ ᱵᱟᱭ ᱯᱟᱱᱛᱮ ᱫᱟᱲᱮ ᱠᱟᱣᱫᱟ᱾ ᱫᱷᱟᱱᱚ ᱢᱟᱹᱡᱷᱤᱭᱟᱜ ᱡᱤᱣᱤ ᱩᱢᱩᱞ ᱫᱚ ᱥᱚᱨᱚᱜᱽᱯᱩᱨᱤ ᱛᱮ ᱵᱟᱭ ᱨᱟᱠᱟᱵ ᱫᱟᱲᱮ ᱠᱟᱣᱫᱟ᱾ ᱛᱚᱠᱷᱟᱱ ᱩᱱᱨᱮ ᱩᱱᱤ ᱵᱟᱹᱵᱩᱭ ᱢᱮᱱᱮᱜᱼᱟ ᱡᱮ, "ᱜᱩᱨᱩ ᱵᱟᱵᱟ ᱛᱟᱠᱚ, ᱱᱚᱣᱟ ᱨᱮᱱᱟᱜ ᱠᱤ ᱪᱮᱫ ᱦᱚᱸ ᱩᱯᱟᱹᱭ ᱵᱟᱹᱱᱩᱜᱼᱟ?" ᱢᱮᱱᱠᱷᱟᱱ ᱩᱱᱨᱮ ᱩᱱᱠᱩ ᱜᱩᱨᱩ ᱵᱟᱵᱟ ᱛᱟᱠᱚ ᱠᱚ ᱢᱮᱱᱮᱜᱼᱟ ᱡᱮ, "ᱵᱟᱹᱵᱩ, ᱱᱚᱣᱟ ᱨᱮᱱᱟᱜ ᱩᱯᱟᱹᱭ ᱢᱮᱱᱟᱜᱼᱟ᱾ ᱢᱮᱱᱫᱚ ᱪᱮ ᱟᱢ ᱫᱚ ᱱᱚᱣᱟ ᱵᱟᱠᱷᱨᱟ ᱫᱟᱲᱮ ᱞᱟᱜᱟᱣ ᱢᱟ᱾ ᱢᱮᱱᱫᱚ ᱟᱢ ᱵᱟᱵᱟ ᱚᱱᱮ ᱡᱚᱢ ᱨᱟᱡᱟ ᱴᱷᱮᱱ ᱠᱷᱚᱱ ᱢᱩ ᱢᱟᱭᱟᱢ ᱞᱩᱛᱩᱨ ᱢᱟᱭᱟᱢ ᱮᱢ ᱠᱟᱛᱮᱫ ᱞᱟᱲᱟ ᱫᱩᱜᱩ ᱦᱩᱭᱩᱜ ᱛᱟᱭᱟ᱾ ᱟᱨ ᱱᱩᱭ ᱟᱢ ᱵᱟᱵᱟ ᱫᱚ ᱩᱱᱠᱩ ᱯᱤᱲᱦᱤ ᱯᱤᱲᱦᱤ ᱯᱮ ᱯᱤᱲᱦᱤ ᱵᱚᱸᱜᱟ ᱵᱩᱨᱩ ᱴᱷᱮᱱ ᱢᱩ ᱢᱟᱭᱟᱢ ᱞᱩᱛᱩᱨ ᱢᱟᱭᱟᱢ ᱮᱢ ᱠᱟᱛᱮᱫ ᱞᱟᱲᱟ ᱫᱩᱜᱩ ᱦᱩᱭᱩᱜ ᱛᱟᱭᱟ᱾ ᱮᱱᱛᱮ ᱠᱷᱟᱱ ᱜᱮ ᱟᱢ ᱵᱟᱵᱟ ᱫᱚ ᱵᱷᱤᱛᱟᱹᱨ ᱚᱲᱟᱜ ᱛᱮ ᱵᱚᱞᱚ ᱫᱟᱲᱮᱭᱟᱜᱼᱟᱭ ᱟᱨ ᱯᱤᱲᱦᱤ ᱯᱤᱲᱦᱤ ᱯᱮ ᱯᱤᱲᱦᱤ ᱵᱚᱸᱜᱟ ᱵᱩᱨᱩ ᱥᱟᱶ ᱯᱟᱱᱛᱮ ᱫᱟᱲᱮᱭᱟᱜᱼᱟᱭ᱾ ᱟᱨ ᱩᱱᱤ ᱥᱚᱨᱚᱜᱽᱯᱩᱨᱤ ᱦᱚᱸ ᱛᱟᱲᱟᱢ ᱪᱟᱞᱟᱜ ᱰᱟᱦᱟᱨ ᱨᱮ ᱩᱱᱤ ᱫᱚ ᱵᱟᱫᱷᱟ ᱵᱟᱭ ᱧᱟᱢᱟ᱾" ᱛᱚᱠᱷᱟᱱ ᱩᱱᱨᱮ ᱢᱮᱱᱮᱜᱼᱟᱭ ᱩᱱᱤ ᱵᱟᱹᱵᱩ, "ᱥᱮ ᱵᱟᱵᱟ ᱛᱟᱠᱚ, ᱡᱟᱦᱟᱸᱛᱮ ᱤᱧ ᱵᱟᱵᱟ ᱡᱤᱣᱤ ᱩᱢᱩᱞ ᱥᱚᱨᱚᱜᱽᱯᱩᱨᱤ ᱨᱮ ᱢᱚᱡᱽ ᱛᱮ ᱴᱷᱟᱶ ᱧᱟᱢ ᱦᱚᱪᱚ, ᱡᱟᱦᱟᱸᱛᱮ ᱤᱧ ᱵᱟᱵᱟ ᱡᱤᱣᱤ ᱩᱢᱩᱞ ᱵᱷᱤᱛᱟᱹᱨ ᱚᱲᱟᱜ ᱛᱮ ᱵᱚᱞᱚ ᱫᱟᱲᱮ ᱦᱚᱪᱚ, ᱡᱟᱦᱟᱸᱛᱮ ᱤᱧ ᱵᱟᱵᱟ ᱡᱤᱣᱤ ᱩᱢᱩᱞ ᱯᱤᱲᱦᱤ ᱯᱤᱲᱦᱤ ᱯᱮ ᱯᱤᱲᱦᱤ ᱵᱚᱸᱜᱟ ᱵᱩᱨᱩ ᱥᱟᱶ ᱯᱟᱱᱛᱮ ᱫᱟᱲᱮ ᱦᱚᱪᱚ᱾ ᱤᱧ ᱫᱚ ᱵᱟᱵᱟ ᱛᱟᱠᱚ ᱱᱚᱣᱟ ᱵᱟᱠᱷᱨᱟ ᱫᱟᱲᱮᱧ ᱮᱢᱚᱜᱼᱟ᱾" ᱛᱚᱠᱷᱟᱱ ᱩᱱᱨᱮ ᱢᱮᱛᱟᱭ ᱠᱟᱱᱟ ᱠᱚ, "ᱵᱟᱹᱵᱩ, ᱟᱢ ᱫᱚ ᱞᱟᱜᱟᱣ ᱢᱟ ᱢᱤᱫ ᱫᱚ ᱵᱟᱨ ᱠᱟᱴᱟ ᱫᱟᱲᱮ, ᱟᱨ ᱢᱤᱫ ᱫᱚ ᱞᱟᱜᱟᱣ ᱢᱟ ᱟᱢ ᱫᱚ ᱯᱩᱱ ᱠᱟᱴᱟ ᱫᱟᱲᱮ᱾ ᱛᱚᱠᱷᱟᱱ ᱩᱱᱤ ᱵᱟᱹᱵᱩ ᱫᱚ ᱚᱱᱟ ᱨᱮᱜᱮ ᱦᱮ ᱨᱮᱵᱮᱱ ᱮᱱᱟᱭ᱾ ᱛᱚᱠᱷᱟᱱ ᱩᱱᱠᱩ ᱥᱮᱴᱮᱨ ᱨᱮᱠᱚ ᱛᱟᱦᱮᱸ ᱠᱟᱱ ᱩᱱᱠᱩ ᱠᱩᱲᱤ ᱜᱤᱫᱽᱨᱟᱹ ᱨᱮᱱ ᱦᱟᱱᱦᱟᱨ ᱦᱚᱧᱦᱟᱨ ᱟᱨ ᱥᱮᱴᱮᱨ ᱨᱮᱠᱚ ᱛᱟᱦᱮᱸ ᱠᱟᱱ ᱩᱱᱤ ᱠᱚᱲᱟ ᱜᱤᱫᱽᱨᱟᱹ ᱨᱮᱱ ᱦᱟᱱᱦᱟᱨ ᱦᱚᱧᱦᱟᱨ, ᱩᱱᱨᱮ ᱩᱱᱠᱩ ᱦᱚᱸ ᱩᱱᱠᱩ ᱜᱩᱨᱩ ᱵᱟᱵᱟ ᱛᱟᱠᱚᱣᱟᱜ ᱠᱟᱛᱷᱟ ᱟᱸᱡᱚᱢ ᱠᱟᱛᱮ ᱢᱮᱱᱮᱜᱼᱟ ᱠᱚ, "ᱜᱩᱨᱩ ᱵᱟᱵᱟ ᱛᱟᱠᱚ, ᱟᱞᱮ ᱦᱚᱸ ᱫᱟᱲᱮ ᱞᱮ ᱮᱢᱚᱜᱼᱟ, ᱡᱟᱦᱟᱸᱛᱮ ᱟᱞᱮ ᱨᱮᱱ ᱵᱟᱞᱟ ᱥᱟᱠᱟ ᱡᱤᱣᱤ ᱩᱢᱩᱞ ᱢᱚᱡᱽ ᱛᱮ ᱥᱚᱨᱚᱜᱽ ᱯᱩᱨᱤ ᱨᱮ ᱴᱷᱟᱶ ᱧᱟᱢ ᱦᱚᱪᱚ, ᱡᱟᱦᱟᱸᱛᱮ ᱟᱞᱮ ᱨᱮᱱ ᱵᱟᱞᱟ ᱥᱟᱠᱟ ᱡᱤᱣᱤ ᱩᱢᱩᱞ ᱵᱷᱤᱛᱟᱹᱨ ᱚᱲᱟᱜ ᱛᱮ ᱵᱚᱞᱚ ᱫᱟᱲᱮ ᱦᱚᱪᱚ, ᱡᱟᱦᱟᱸᱛᱮ ᱟᱞᱮ ᱨᱮᱱ ᱵᱟᱞᱟ ᱥᱟᱠᱟ ᱡᱤᱣᱤ ᱩᱢᱩᱞ ᱯᱤᱲᱦᱤ ᱯᱤᱲᱦᱤ ᱯᱮ ᱯᱤᱲᱦᱤ ᱵᱚᱸᱜᱟ ᱵᱩᱨᱩ ᱥᱟᱶ ᱯᱟᱱᱛᱮ ᱫᱟᱲᱮ ᱦᱚᱪᱚ᱾" ᱛᱚᱠᱷᱟᱱ ᱵᱟᱯᱫᱷᱚᱱ, ᱮᱱᱮ ᱤᱱᱟᱹ ᱦᱤᱞᱳᱜ ᱠᱷᱚᱱ ᱜᱮ ᱟᱵᱚ ᱱᱚᱣᱟ ᱠᱷᱮᱨᱣᱟᱞ ᱥᱟᱶᱛᱟ ᱨᱮᱫᱚ ᱫᱟᱲᱮ ᱫᱚ ᱪᱚᱞᱚᱛᱮᱱ ᱛᱟᱵᱚᱱᱟ᱾ ᱟᱨ ᱮᱱᱮ ᱤᱱᱟᱹ ᱦᱤᱞᱳᱜ ᱠᱷᱚᱱ ᱜᱮ ᱟᱵᱚ ᱱᱚᱣᱟ ᱠᱷᱮᱨᱣᱟᱞ ᱥᱟᱶᱛᱟ ᱨᱮᱫᱚ ᱵᱟᱞᱟ ᱥᱟᱠᱟ ᱫᱟᱲᱮ ᱮᱢᱚᱜ ᱫᱚ ᱮᱦᱚᱵ ᱮᱱᱟ ᱠᱚ᱾ ᱟᱨ ᱱᱚᱜᱼᱚ ᱱᱚᱣᱟ ᱫᱚ ᱢᱩᱪᱟᱹᱫ ᱦᱟᱹᱴᱤᱧ ᱠᱟᱹᱢᱤ ᱠᱚ ᱧᱩᱢ ᱦᱟᱞᱟᱝ ᱮᱫᱟ᱾ ᱟᱨ ᱱᱚᱣᱟ ᱫᱚ ᱧᱩᱢ ᱦᱟᱞᱟᱝ ᱮᱫᱟ ᱠᱚ ᱵᱷᱟᱸᱰᱟᱱ ᱦᱟᱹᱴᱤᱧ ᱢᱮᱱᱛᱮ᱾ ᱛᱚᱠᱷᱟᱱ ᱵᱟᱯᱫᱷᱚᱱ, ᱜᱚᱡ ᱵᱩᱨ ᱵᱟᱠᱷᱨᱟ ᱛᱮᱱᱟᱜ ᱢᱩᱪᱟᱹᱫ ᱦᱟᱹᱴᱤᱧ ᱠᱟᱹᱢᱤ ᱫᱚ ᱟᱵᱚᱣᱟᱜ ᱱᱚᱣᱟ ᱵᱷᱟᱸᱰᱟᱱ ᱦᱟᱹᱴᱤᱧ᱾ ᱛᱚᱠᱷᱟᱱ ᱥᱟᱱᱟᱢ ᱠᱟᱹᱢᱤ ᱪᱤᱠᱟᱹᱲ ᱠᱟᱛᱮ ᱩᱱᱠᱩ ᱜᱩᱨᱩ ᱵᱟᱵᱟ ᱛᱟᱠᱚ ᱫᱚ ᱚᱲᱟᱜ ᱥᱮᱫ ᱠᱚ ᱢᱚᱰᱷᱟᱭᱮᱱᱟ᱾ ᱟᱨ ᱚᱱᱮ ᱵᱷᱟᱸᱰᱟᱱ ᱵᱟᱠᱷᱨᱟ ᱛᱮᱱᱟᱜ ᱥᱟᱱᱟᱢ ᱞᱮᱠᱟᱱ ᱦᱚᱨ ᱰᱟᱦᱟᱨ ᱠᱚ ᱩᱫᱩᱜ ᱥᱤᱠᱷᱟᱹᱣ ᱦᱚᱴᱚᱣᱟᱫ ᱵᱚᱱᱟ᱾ ᱛᱚᱠᱷᱟᱱ ᱵᱟᱯᱫᱷᱚᱱ, ᱮᱱᱮ ᱤᱱᱟᱹ ᱦᱤᱞᱳᱜ ᱠᱷᱚᱱ ᱜᱮ ᱟᱵᱚ ᱱᱚᱜᱼᱚᱭ ᱠᱷᱮᱨᱣᱟᱞ ᱥᱟᱶᱛᱟ ᱨᱮ ᱵᱷᱟᱸᱰᱟᱱ ᱫᱚ ᱮᱦᱚᱵ ᱮᱱ ᱛᱟᱵᱚᱱᱟ᱾ ᱛᱚᱠᱷᱟᱱ ᱵᱟᱯᱫᱷᱚᱱ, ᱱᱩᱭ ᱥᱩᱱᱤᱞ ᱦᱮᱢᱵᱨᱚᱢ ᱵᱟᱵᱩ ᱨᱮᱱ ᱟᱭᱳ ᱟᱨ ᱵᱟᱵᱟ ᱫᱚ ᱚᱱᱮ ᱚᱱᱟ ᱞᱩᱜᱩᱵᱩᱨᱩ ᱜᱷᱟᱱᱴᱟ ᱵᱟᱲᱮ ᱡᱟᱯᱟᱜ ᱚᱱᱟ ᱥᱩᱠ ᱫᱤᱥᱚᱢ ᱨᱮᱜᱮ ᱠᱤᱱ ᱛᱟᱦᱮᱸ ᱠᱟᱱᱟ ᱵᱟᱯᱫᱷᱚᱱ᱾ ᱛᱚᱠᱷᱟᱱ ᱚᱱᱮ ᱚᱱᱟ ᱥᱩᱠ ᱫᱤᱥᱚᱢ ᱨᱮ ᱛᱟᱦᱮᱸ ᱛᱟᱦᱮᱸ ᱛᱮ ᱱᱩᱠᱤᱱ ᱫᱚ ᱫᱩᱠ ᱦᱚᱸ ᱥᱮᱴᱮᱨᱟᱫ ᱠᱤᱱᱟᱹ᱾ ᱟᱨ ᱫᱩᱠ ᱡᱟᱞᱟᱛᱮ ᱩᱱᱠᱤᱱ ᱫᱚ ᱥᱩᱠ ᱫᱤᱥᱚᱢ ᱯᱤᱪᱷᱟᱹ ᱯᱤᱪᱷᱟᱹ ᱛᱮ ᱱᱩᱭ ᱜᱚᱸᱥᱟᱭᱰᱤ ᱪᱤᱛᱨᱤᱜᱷᱩᱴᱩ ᱢᱟᱹᱡᱷᱤ ᱵᱟᱵᱟ ᱢᱟᱲᱦᱟᱨ ᱨᱮᱠᱤᱱ ᱥᱮᱴᱮᱨ ᱞᱮᱱ ᱛᱟᱦᱮᱸ ᱠᱟᱱᱟ ᱵᱟᱯᱫᱷᱚᱱ᱾ ᱟᱨ ᱱᱩᱭ ᱪᱤᱛᱨᱤᱜᱷᱩᱴᱩ ᱢᱟᱹᱡᱷᱤ ᱵᱟᱵᱟ ᱠᱤᱱ ᱢᱮᱛᱟᱭ ᱠᱟᱱᱟ ᱡᱮ, "ᱢᱟᱹᱡᱷᱤ ᱵᱟᱵᱟ, ᱟᱹᱞᱤᱧ ᱫᱚ ᱟᱢᱟᱜ ᱢᱟᱲᱦᱟᱨ ᱨᱮ ᱠᱟᱹᱴᱤᱡ ᱴᱷᱟᱶ ᱮᱢᱟᱞᱮ ᱦᱩᱭᱩᱜ ᱛᱟᱢᱟ᱾" ᱟᱫᱚ ᱠᱷᱟᱱ ᱩᱱᱨᱮ ᱱᱩᱭ ᱢᱟᱹᱡᱷᱤ ᱵᱟᱵᱟᱭ ᱢᱮᱛᱟ ᱠᱤᱱ ᱠᱟᱱᱟ ᱡᱮ, "ᱵᱟᱹᱵᱩ, ᱤᱧᱟᱹᱜ ᱢᱟᱲᱦᱟᱨ ᱨᱮ ᱡᱩᱫᱤ ᱵᱮᱱ ᱛᱟᱦᱮᱱᱟ ᱥᱮ ᱤᱧᱟᱹᱜ ᱢᱟᱲᱦᱟᱨ ᱨᱮ ᱡᱩᱫᱤ ᱵᱮᱱ ᱴᱷᱟᱶᱚᱜᱼᱟ, ᱮᱱᱠᱷᱟᱱ ᱢᱟ ᱦᱚᱸᱜᱼᱚ ᱱᱟ ᱴᱷᱟᱶ ᱨᱮ ᱵᱟᱹᱵᱩ ᱟᱵᱮᱱ ᱫᱚ ᱰᱤ ᱰᱤᱲᱟᱹᱭ ᱵᱮᱱ᱾" ᱛᱚᱠᱷᱟᱱ ᱵᱟᱯᱫᱷᱚᱱ ᱩᱱᱠᱤᱱ ᱫᱚ ᱩᱱᱤ ᱢᱟᱹᱡᱷᱤ ᱵᱟᱵᱟᱣᱟᱜ ᱠᱟᱛᱷᱟ ᱞᱮᱠᱟ ᱛᱮᱜᱮ ᱰᱤ ᱰᱤᱲᱟᱹ ᱠᱮᱜᱼᱟ ᱠᱤᱱ᱾ ᱟᱨᱦᱚᱸᱭ ᱢᱮᱛᱟ ᱠᱤᱱ ᱠᱟᱱᱟ ᱡᱮ, "ᱟᱵᱮᱱ ᱫᱚ ᱚᱱᱮ ᱚᱱᱟ ᱵᱤᱨ ᱥᱤᱸᱫᱩᱡ ᱥᱚᱠᱲᱟ ᱠᱚ ᱟᱲᱮ ᱵᱟᱲᱟ ᱡᱚᱝ ᱵᱮᱱ ᱟᱨ ᱟᱨᱡᱟᱣ ᱵᱮᱱ, ᱵᱤᱨᱡᱟᱹᱣ ᱵᱮᱱ ᱟᱨ ᱪᱟᱥ ᱟᱵᱟᱫ ᱠᱟᱛᱮ ᱡᱚᱢ ᱵᱮᱱ ᱟᱨ ᱟᱯᱟᱥᱩᱞᱚᱜ ᱵᱮᱱ᱾" ᱛᱚᱠᱷᱟᱱ ᱵᱟᱯᱫᱷᱚᱱ ᱱᱩᱭ ᱥᱩᱱᱤᱞ ᱦᱮᱢᱵᱨᱚᱢ ᱵᱟᱹᱵᱩ ᱨᱮᱱ ᱟᱭᱳ ᱟᱨ ᱵᱟᱵᱟ ᱫᱚ ᱱᱩᱭ ᱢᱟᱹᱡᱷᱤ ᱵᱟᱵᱟᱣᱟᱜ ᱠᱟᱛᱷᱟ ᱞᱮᱠᱟ ᱛᱮᱜᱮ ᱠᱟᱹᱢᱤ ᱨᱮᱠᱤᱱ ᱡᱚᱲᱟᱣ ᱮᱱᱟ᱾ ᱰᱤ ᱰᱤᱲᱟᱹ ᱠᱤᱱ ᱵᱮᱱᱟᱣ ᱠᱮᱜᱼᱟ, ᱵᱤᱨ ᱥᱤᱸᱫᱩᱡ ᱥᱚᱠᱲᱟ ᱠᱚᱠᱤᱱ ᱟᱲᱮ ᱵᱟᱲᱟ ᱠᱮᱜᱼᱟ᱾ ᱩᱱᱠᱤᱱ ᱫᱚ ᱟᱨᱡᱟᱣ ᱠᱮᱫ, ᱵᱤᱨᱡᱟᱹᱣ ᱠᱮᱫ, ᱥᱤᱡᱟᱹᱴᱤ ᱦᱩᱭᱞᱟᱹᱴᱤ ᱟᱹᱰᱤ ᱜᱟᱱ ᱨᱟᱴ ᱨᱟᱴ ᱠᱤᱱ ᱠᱤᱥᱟᱹᱬ ᱮᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱱᱩᱠᱤᱱ ᱫᱚ ᱱᱟᱦᱟᱜ ᱦᱮᱢ ᱟᱱᱟ ᱠᱤᱱ, ᱦᱚᱵᱚᱨ ᱟᱱᱟ ᱠᱤᱱ᱾ ᱟᱫᱚ ᱠᱷᱟᱱ ᱫᱤᱱ ᱫᱤᱱ ᱛᱮ ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱣ ᱟᱭᱳ ᱛᱚᱣᱟ ᱫᱟᱨᱮ ᱫᱚ ᱱᱟᱦᱟᱜ ᱵᱟᱹᱭ ᱵᱟᱹᱭ ᱛᱮ ᱦᱟᱸᱜ ᱠᱷᱟᱱᱮ ᱞᱟᱸᱜᱟ ᱦᱩᱭᱩᱜ ᱠᱟᱱᱟ ᱵᱟᱯᱫᱷᱚᱱ᱾ ᱛᱚᱠᱷᱟᱱ ᱡᱚᱠᱷᱚᱱ ᱜᱮ ᱞᱟᱸᱜᱟ ᱦᱤᱡᱩᱜ ᱠᱟᱱᱟ, ᱛᱚ ᱩᱱ ᱥᱚᱢᱚᱭ ᱱᱟᱜ ᱠᱷᱟᱱ ᱱᱩᱭ ᱥᱩᱱᱤᱞ ᱦᱮᱢᱵᱨᱚᱢ ᱵᱟᱹᱵᱩ ᱫᱚ ᱟᱭᱳ ᱡᱚᱛᱚᱱ ᱡᱚᱜᱟᱣ ᱨᱮᱜᱮ ᱦᱟᱸᱜ ᱠᱷᱟᱱ ᱢᱮᱱᱟᱜ ᱟᱠᱟᱫᱮᱭᱟ ᱵᱟᱯᱫᱷᱚᱱ᱾ ᱛᱚ ᱫᱤᱱ ᱫᱤᱱ ᱛᱮ ᱢᱤᱫ ᱫᱤᱱᱚᱜ ᱫᱚ ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳ ᱛᱚᱣᱟ ᱫᱟᱨᱮ ᱫᱚ ᱵᱚᱸᱜᱟ ᱫᱤᱥᱚᱢᱮ ᱢᱚᱰᱷᱟᱭᱮᱱᱟ ᱵᱟᱯᱫᱷᱚᱱ᱾ ᱛᱚ ᱡᱚᱠᱷᱚᱱ ᱵᱚᱸᱜᱟ ᱫᱤᱥᱚᱢᱮ ᱢᱚᱰᱷᱟᱭᱮᱱᱟ, ᱩᱱᱫᱚ ᱥᱩᱱᱤᱞ ᱦᱮᱢᱵᱨᱚᱢ ᱵᱟᱹᱵᱩ ᱟᱡᱨᱮᱱ ᱚᱲᱟᱜ ᱜᱚᱢᱠᱮ, ᱜᱤᱫᱟᱹᱨ ᱯᱤᱫᱟᱹᱨ ᱱᱩᱠᱩ ᱫᱚ ᱦᱚᱨ ᱦᱚᱨᱞᱤ ᱠᱚ ᱦᱚᱢᱚᱨ ᱦᱟᱞᱟᱝᱮᱜᱼᱟ ᱵᱟᱯᱫᱷᱚᱱ᱾ ᱟᱫᱚ ᱠᱷᱟᱱ ᱱᱩᱠᱩ ᱫᱚ ᱱᱚᱝᱠᱟ ᱞᱮᱠᱟ ᱦᱚᱨ ᱦᱚᱨᱞᱤ ᱦᱚᱢᱚᱨ ᱦᱟᱞᱟᱝ ᱦᱟᱸᱜ ᱠᱷᱟᱱ ᱠᱚ ᱮᱦᱚᱵ ᱟᱠᱟᱫᱟ ᱵᱟᱵᱫᱚᱱ᱾ ᱦᱟᱱᱟ ᱯᱤᱸᱰᱟᱹ ᱫᱚ, ᱱᱚᱣᱟ ᱯᱤᱸᱰᱟᱹ ᱫᱚᱭ ᱫᱩᱲᱩᱵ ᱵᱟᱲᱟᱭᱟ ᱫᱚ᱾ ᱚᱠᱟ ᱠᱚᱨᱮ ᱪᱚ, ᱚᱠᱟ ᱠᱚᱨᱮ ᱪᱚᱭ ᱫᱩᱲᱩᱵ ᱵᱟᱲᱟᱭ ᱟᱠᱟᱱ᱾ ᱟᱫᱚ ᱠᱷᱟᱱ ᱵᱟᱵᱫᱚᱱ ᱱᱚᱜᱼᱚ ᱱᱚᱝᱠᱟ ᱦᱚᱨᱦᱚᱞᱞᱮ ᱦᱚᱢᱚᱨ ᱦᱟᱞᱟᱝ ᱦᱟᱸᱜ ᱠᱷᱟᱱ ᱠᱚ ᱮᱦᱚᱵ ᱟᱠᱟᱫᱟ᱾ ᱛᱚᱠᱷᱟᱱ ᱱᱩᱠᱩᱣᱟᱜ ᱦᱚᱨᱦᱚᱞᱞᱮ ᱦᱚᱢᱚᱨ ᱦᱟᱞᱟᱝ ᱟᱸᱡᱚᱢ ᱛᱮ ᱥᱩᱨ ᱥᱩᱯᱩᱨ ᱚᱲᱟᱜ ᱨᱮ ᱢᱮᱱᱟᱜ ᱟᱱ ᱠᱚ ᱦᱩᱰᱤᱧ ᱵᱟ ᱢᱟᱨᱟᱝ ᱵᱟ ᱫᱟᱹᱭ ᱫᱟᱫᱟ ᱛᱟᱠᱚ ᱥᱟᱱᱟᱢ ᱠᱚ ᱥᱮᱴᱮᱨᱮᱱᱟ᱾ ᱟᱨ ᱥᱮᱴᱮᱨ ᱠᱟᱛᱮ ᱠᱚ ᱢᱮᱛᱟ ᱟᱠᱚ ᱠᱟᱱᱟ, "ᱪᱮ ᱵᱟᱹᱵᱩ, ᱛᱮᱦᱮᱧ ᱫᱚ ᱪᱮᱫᱟᱜ ᱱᱚᱝᱠᱟ ᱦᱚᱨᱦᱚᱞᱞᱮ ᱯᱮ ᱦᱚᱢᱚᱨ ᱦᱟᱞᱟᱝᱮᱜᱼᱟ?" ᱛᱚᱠᱷᱚᱱ ᱩᱱᱨᱮ ᱱᱩᱭ ᱵᱟᱹᱵᱩᱭ ᱢᱮᱱᱮᱜᱼᱟ, "ᱪᱮ ᱵᱟᱵᱟ ᱛᱟᱠᱚ, ᱱᱚᱜᱼᱚᱭ ᱛᱤᱦᱤᱧ ᱫᱚ ᱤᱧ ᱨᱮᱱ ᱡᱟᱱᱟᱢ ᱟᱭᱳ ᱛᱚᱣᱟ ᱫᱟᱨᱮ ᱫᱚ ᱵᱚᱸᱜᱟ ᱫᱤᱥᱚᱢᱮ ᱢᱚᱰᱷᱟᱭᱮᱱᱟ᱾ ᱛᱚᱠᱷᱟᱱ ᱪᱮᱫ ᱤᱧ ᱪᱤᱠᱟᱹᱭᱟ, ᱚᱠᱟ ᱦᱚᱸ ᱩᱭᱦᱟᱹᱨ ᱛᱮ ᱵᱟᱹᱧ ᱧᱟᱢ ᱫᱟᱲᱮᱭᱟᱜ ᱠᱟᱱᱟ᱾" ᱛᱚᱠᱷᱟᱱ ᱩᱱᱨᱮ ᱩᱱᱠᱩ ᱡᱟᱦᱟᱸ ᱠᱚᱠᱚ ᱥᱮᱴᱮᱨ ᱟᱠᱟᱱ ᱢᱮᱛᱟᱭ ᱠᱟᱱᱟ ᱠᱚ, "ᱵᱟᱹᱵᱩ, ᱟᱞᱚᱢ ᱨᱟᱜᱟ, ᱟᱞᱚᱢ ᱨᱚᱫᱷᱚᱱᱟ᱾ ᱫᱩ, ᱟᱢ ᱫᱚ ᱟᱢᱟᱜ ᱫᱩᱠ ᱨᱮᱱᱟᱜ ᱠᱟᱛᱷᱟ ᱟᱵᱚᱭᱤᱡ ᱢᱟᱹᱡᱷᱤ ᱵᱟᱵᱟ ᱴᱷᱮᱱ ᱥᱮᱴᱮᱨ ᱢᱮ᱾" ᱛᱚᱠᱷᱟᱱ ᱱᱩᱭ ᱥᱩᱱᱤᱞ ᱦᱮᱢᱵᱨᱚᱢ ᱵᱟᱹᱵᱩ ᱫᱚ ᱱᱩᱭ ᱢᱟᱹᱡᱷᱤ ᱵᱟᱵᱟ ᱴᱷᱮᱱ ᱪᱟᱞᱟᱣ ᱠᱟᱛᱮ ᱟᱭᱟᱜ ᱫᱩᱠ ᱨᱮᱱᱟᱜ ᱠᱟᱛᱷᱟ ᱦᱟᱸᱜ ᱠᱷᱟᱱᱮ ᱢᱮᱱᱮᱜᱼᱟ᱾ ᱢᱮᱱᱮᱜᱼᱟ, "ᱢᱟᱹᱡᱷᱤ ᱵᱟᱵᱟ, ᱱᱚᱜᱼᱚᱭ ᱫᱚ ᱤᱧ ᱨᱮᱱ ᱡᱟᱱᱟᱢ ᱟᱭᱳ ᱛᱚᱣᱟ ᱫᱟᱨᱮ ᱫᱚ ᱵᱚᱸᱜᱟ ᱫᱤᱥᱚᱢᱮ ᱢᱚᱰᱷᱟᱭᱮᱱᱟ᱾ ᱛᱚᱠᱷᱟᱱ ᱪᱮᱫ ᱤᱧ ᱪᱤᱠᱟᱹᱭᱟ? ᱚᱠᱟ ᱦᱚᱸ ᱩᱭᱦᱟᱹᱨ ᱛᱮ ᱵᱟᱹᱧ ᱧᱟᱢ ᱫᱟᱲᱮᱭᱟᱜ ᱠᱟᱱᱟ᱾" ᱛᱚᱠᱷᱟᱱ ᱱᱩᱭ ᱢᱟᱹᱡᱷᱤ ᱵᱟᱵᱟ ᱫᱚ ᱱᱚᱝᱠᱟ ᱞᱮᱠᱟ ᱱᱩᱭᱟᱜ ᱚᱱᱛᱚᱨ ᱡᱤᱣᱤ ᱫᱷᱤᱨᱯᱷᱩᱨᱮᱫ ᱛᱟᱭᱟ᱾ ᱢᱮᱛᱟᱭ ᱠᱟᱱᱟᱭ, "ᱵᱟᱹᱵᱩ, ᱟᱞᱚᱢ ᱨᱟᱜᱟ, ᱟᱞᱚᱢ ᱨᱚᱫᱷᱚᱱᱟ᱾ ᱮᱭᱟ ᱵᱟᱹᱵᱩ, ᱚᱱᱟ ᱦᱚᱨ ᱚᱱᱟ ᱰᱟᱦᱟᱨ ᱜᱮ ᱞᱟᱦᱟ ᱟᱨ ᱛᱟᱭᱚᱢ ᱫᱚ ᱵᱟᱵᱟ ᱪᱟᱞᱟᱜ ᱦᱩᱭᱩᱜ ᱛᱟᱵᱚᱱᱟ᱾" ᱛᱚᱠᱷᱟᱱ ᱟᱨᱦᱚᱸ ᱱᱚᱝᱠᱟᱱ ᱫᱤᱥ ᱦᱩᱫᱤᱥ ᱠᱟᱛᱷᱟᱭ ᱢᱮᱛᱟᱭ ᱠᱟᱱᱟ ᱡᱮ, "ᱵᱟᱹᱵᱩ, ᱫᱩ, ᱟᱢ ᱫᱚ ᱟᱢᱟᱜ ᱫᱩᱠ ᱨᱮᱱᱟᱜ ᱠᱟᱛᱷᱟ ᱟᱵᱚᱨᱮᱱ ᱜᱚᱰᱮᱛ ᱵᱟᱵᱟ ᱴᱷᱮᱱ ᱞᱟᱹᱭ ᱥᱮᱴᱮᱨ ᱢᱮ᱾ ᱟᱨ ᱜᱚᱰᱮᱛ ᱵᱟᱵᱟ ᱢᱮᱛᱟᱦᱟᱭ ᱢᱮ ᱡᱮ ᱥᱟᱱᱟᱢ ᱢᱚᱬᱮ ᱢᱟᱯᱟᱡᱤ ᱟᱢᱟᱜ ᱪᱷᱟᱴᱠᱟ ᱨᱮ ᱦᱚᱦᱚ ᱥᱮᱴᱮᱨ ᱠᱚᱢᱟᱭ ᱵᱟᱵᱫᱷᱚᱱ᱾" ᱛᱚᱠᱷᱟᱱ ᱢᱟᱹᱡᱷᱤ ᱵᱟᱵᱟᱣᱟᱜ ᱠᱟᱛᱷᱟ ᱞᱮᱠᱟ ᱛᱮᱜᱮ ᱱᱩᱭ ᱥᱩᱱᱤᱞ ᱦᱮᱢᱵᱨᱚᱢ ᱵᱟᱹᱵᱩ ᱫᱚ ᱜᱚᱰᱮᱛ ᱵᱟᱵᱟ ᱴᱷᱮᱱᱮ ᱥᱮᱴᱮᱨᱮᱱᱟᱭ ᱟᱨ ᱟᱭᱟᱜ ᱫᱩᱠ ᱨᱮᱱᱟᱜ ᱠᱟᱛᱷᱟ ᱥᱟᱱᱟᱢᱮ ᱞᱟᱹᱭ ᱥᱮᱴᱮᱨ ᱟᱫᱮᱭᱟ᱾ ᱟᱨ ᱱᱩᱭ ᱜᱚᱰᱮᱛ ᱵᱟᱵᱟ ᱦᱚᱸ ᱥᱟᱱᱟᱢ ᱢᱚᱬᱮ ᱢᱟᱯᱟᱡᱤ ᱵᱟᱵᱟ ᱛᱟᱠᱚ ᱱᱩᱭ ᱥᱩᱱᱤᱞ ᱦᱮᱢᱵᱨᱚᱢ ᱵᱟᱹᱵᱩᱣᱟᱜ ᱪᱷᱟᱴᱠᱟ ᱨᱮ ᱦᱚᱦᱚ ᱥᱮᱴᱮᱨ ᱠᱮᱫ ᱠᱚᱣᱟᱭ᱾ ᱟᱨ ᱱᱩᱭ ᱢᱟᱹᱡᱷᱤ ᱵᱟᱵᱟᱣᱟᱜ ᱫᱤᱥ ᱦᱩᱫᱤᱥ, ᱱᱩᱭ ᱢᱟᱹᱡᱷᱤ ᱵᱟᱵᱟ ᱟᱹᱪᱩ ᱵᱟᱛᱞᱟᱣ ᱛᱮ ᱱᱩᱠᱩ ᱢᱚᱬᱮ ᱢᱟᱯᱟᱡᱤ ᱵᱟᱵᱟ ᱛᱟᱠᱚ ᱫᱚ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳ ᱛᱚᱣᱟ ᱫᱟᱨᱮᱭᱟᱜ ᱜᱚᱡ ᱦᱚᱲᱢᱚ ᱥᱩᱥᱟᱹᱨ ᱠᱟᱹᱢᱤ ᱨᱮᱠᱚ ᱡᱚᱲᱟᱣ ᱮᱱᱟ ᱵᱟᱵᱫᱷᱚᱱ᱾ ᱥᱤᱠᱟᱹᱨ ᱜᱮ ᱵᱟᱵᱫᱷᱚᱱ᱾ ᱮᱱᱮ ᱦᱤᱞᱳᱜ ᱫᱚ ᱱᱩᱭ ᱢᱟᱹᱡᱷᱤ ᱵᱟᱵᱟ ᱫᱤᱥ ᱦᱩᱫᱤᱥ ᱛᱮ ᱱᱩᱭ ᱥᱩᱱᱤᱞ ᱦᱮᱢᱵᱨᱚᱢ ᱵᱟᱹᱵᱩ ᱨᱮᱱ ᱡᱟᱱᱟᱢ ᱟᱭᱳᱣᱟᱜ ᱜᱚᱡ ᱦᱚᱲᱢᱚ ᱥᱩᱥᱟᱹᱨ ᱠᱟᱹᱢᱤ ᱠᱚ ᱪᱤᱠᱟᱹᱲ ᱞᱮᱫ ᱛᱟᱦᱮᱸ ᱠᱟᱱᱟ ᱵᱟᱵᱫᱷᱚᱱ᱾ ᱟᱨ ᱢᱚᱬᱮ ᱢᱟᱦᱟ ᱥᱮ ᱯᱮ ᱢᱟᱦᱟ ᱨᱮ ᱱᱩᱭ ᱢᱟᱹᱡᱷᱤ ᱵᱟᱵᱟ ᱫᱤᱥ ᱦᱩᱫᱤᱥ ᱛᱮ ᱩᱱᱠᱩ ᱫᱚ ᱚᱸᱰᱮ ᱛᱮᱞᱦᱟᱱ ᱠᱟᱹᱢᱤ ᱦᱚᱸᱠᱚ ᱪᱤᱠᱟᱹᱨ ᱞᱮᱫ ᱛᱟᱦᱮᱸ ᱠᱟᱱᱟ ᱵᱟᱵᱫᱷᱚᱱ᱾ ᱥᱤᱠᱟᱹᱨ ᱜᱮ᱾ ᱟᱫᱚ ᱠᱷᱟᱱ ᱵᱟᱵᱫᱷᱚᱱ, ᱱᱚᱝᱠᱟ ᱜᱮ ᱫᱤᱱ ᱫᱚ ᱯᱟᱨᱚᱢ ᱪᱟᱞᱟᱜᱼᱟ, ᱵᱚᱪᱷᱚᱨ ᱦᱚᱸ ᱜᱚᱣᱟ ᱦᱤᱡᱩᱜᱼᱟ᱾ ᱱᱩᱭ ᱥᱩᱱᱤᱞ ᱦᱮᱢᱵᱨᱚᱢ ᱵᱟᱹᱵᱩ ᱫᱚ ᱟᱛᱳ ᱨᱮᱱ ᱜᱟᱛᱮ ᱠᱚᱲᱟ ᱠᱚ ᱥᱟᱶ ᱥᱮᱸᱫᱽᱨᱟᱭ ᱪᱟᱞᱟᱜᱼᱟ ᱟᱨ ᱟᱡ ᱨᱮᱱ ᱚᱲᱟᱜ ᱜᱚᱢᱠᱮ ᱠᱷᱟᱱ ᱚᱱᱮ ᱟᱛᱳ ᱨᱮᱱ ᱟᱭᱳ ᱛᱟᱠᱚ ᱥᱟᱶ ᱫᱩᱠᱷᱢᱟᱹᱭ ᱪᱟᱞᱟᱜᱼᱟ᱾ ᱛᱚᱠᱷᱟᱱ ᱱᱚᱝᱠᱟ ᱜᱮ ᱚᱠᱟ ᱦᱤᱞᱳᱜ ᱫᱚ ᱵᱟᱵᱟ ᱛᱟᱠᱚ ᱥᱟᱹᱨ ᱥᱟᱨᱟᱢ ᱧᱟᱢ ᱠᱟᱛᱮ ᱦᱚᱸ ᱡᱚᱠᱷᱚᱱ ᱵᱟᱝ ᱠᱚ ᱵᱷᱤᱸᱫᱟᱹᱲ ᱫᱟᱲᱮᱭᱟᱫ ᱠᱚᱣᱟ, ᱛᱚᱠᱷᱟᱱ ᱤᱱᱟᱹ ᱦᱤᱞᱳᱜ ᱫᱚ ᱱᱚᱝᱠᱟ ᱜᱮᱠᱚ ᱨᱚᱲ ᱯᱟᱨᱚᱢ ᱜᱚᱫᱮ ᱠᱟᱱᱟ, ᱢᱮᱛᱟᱦᱟᱭ ᱠᱟᱱᱟ ᱠᱚ ᱡᱮ, "ᱟᱢ ᱠᱷᱟᱹᱛᱤᱨ ᱛᱮᱜᱮ ᱛᱮᱦᱮᱧ ᱫᱚ ᱵᱟᱝ ᱵᱚᱱ ᱵᱷᱤᱸᱫᱟᱹᱲ ᱫᱟᱲᱮᱭᱟᱫ ᱠᱚᱣᱟ᱾" ᱟᱨ ᱩᱱᱤ ᱟᱭᱳ ᱦᱚᱸ, ᱟᱭᱳ ᱛᱟᱠᱚ ᱱᱚᱝᱠᱟ ᱠᱚ ᱨᱚᱲ ᱯᱟᱨᱚᱢ ᱠᱮᱫᱮᱭᱟ, ᱢᱮᱛᱟᱭ ᱠᱟᱱᱟ ᱠᱚ, "ᱛᱮᱦᱮᱧ ᱫᱚ ᱟᱢ ᱠᱷᱟᱹᱛᱤᱨ ᱜᱮ ᱱᱚᱝᱠᱟ ᱚᱠᱟ ᱦᱚᱸ ᱵᱟᱝ ᱡᱩᱴᱟᱹᱣᱟᱫ ᱵᱚᱱᱟ᱾ ᱢᱮᱱᱮᱫ ᱟᱠᱚ ᱟᱢ ᱫᱚ ᱟᱹᱰᱤ ᱜᱟᱱᱮᱢ ᱚᱡᱟᱛᱛᱟ ᱟᱠᱟᱱ ᱛᱟᱵᱚᱱᱟ, ᱟᱨ ᱱᱚᱜᱼᱚᱭ 12 ᱟᱨᱯᱟ ᱞᱩᱜᱽᱲᱤᱡ ᱠᱟᱹᱦᱩ ᱞᱮᱠᱟ ᱦᱮᱸᱫᱮ ᱠᱟᱱ ᱛᱟᱢᱟ᱾" ᱛᱚᱠᱷᱟᱱ ᱵᱟᱵᱫᱚᱱ ᱵᱟᱵᱟ ᱛᱟᱠᱚ ᱦᱚᱸ ᱥᱮᱸᱫᱽᱨᱟ ᱴᱟᱺᱰᱤ ᱠᱷᱚᱱ ᱠᱚ ᱨᱩᱣᱟᱹᱲ ᱮᱱᱟ ᱟᱨ ᱟᱭᱳ ᱛᱟᱠᱚ ᱦᱚᱸ ᱫᱩᱠᱷᱢᱟᱹ ᱴᱟᱺᱰᱤ ᱠᱷᱚᱱ ᱠᱚ ᱨᱩᱣᱟᱹᱲ ᱮᱱᱟ᱾ ᱛᱚᱠᱷᱟᱱ ᱱᱩᱠᱤᱱ ᱫᱚ ᱟᱹᱠᱤᱱ ᱥᱟᱢᱤ ᱥᱛᱨᱤ ᱚᱲᱟᱜ ᱨᱮ ᱦᱮᱡ ᱠᱟᱛᱮ ᱟᱫᱚ ᱱᱟᱜ ᱠᱷᱟᱱ ᱠᱤᱱ ᱜᱟᱞᱢᱟᱨᱟᱜ ᱠᱟᱱᱟ᱾ ᱱᱩᱭ ᱵᱟᱹᱵᱩᱭ ᱢᱮᱱᱮᱜᱼᱟ, ᱟᱡ ᱨᱮᱱ ᱚᱲᱟᱜ ᱜᱚᱢᱠᱮ ᱢᱮᱛᱟᱭ ᱠᱟᱱᱟ, ᱥᱮ ᱮ ᱜᱚ, ᱛᱤᱦᱤᱧ ᱫᱚ ᱵᱟᱝ ᱤᱧ ᱱᱚᱜᱼᱚ ᱱᱚᱝᱠᱟ ᱠᱚ ᱨᱚᱲ ᱯᱟᱨᱚᱢ ᱠᱤᱫᱤᱧᱟ ᱥᱮᱸᱫᱽᱨᱟ ᱴᱟᱺᱰᱤ ᱨᱮ ᱟᱛᱳ ᱜᱟᱛᱮ ᱠᱚ᱾ ᱟᱫᱚ ᱠᱷᱟᱱ ᱚᱸᱰᱮ ᱩᱱᱤ ᱵᱟᱹᱦᱩ ᱦᱚᱸᱭ ᱢᱮᱱᱮᱜᱼᱟ ᱡᱮ, ᱮ ᱜᱚ, ᱤᱧ ᱦᱚᱸ ᱱᱚᱜᱼᱚᱭ ᱱᱚᱝᱠᱟ ᱫᱩᱠᱷᱢᱟᱹ ᱞᱮ ᱫᱩᱠᱟᱹᱱᱟ, ᱤᱧ ᱦᱚᱸ ᱟᱛᱳ ᱜᱟᱛᱮ ᱠᱩᱲᱤ ᱠᱚ ᱱᱚᱜᱼᱚ ᱱᱚᱝᱠᱟ ᱫᱩᱠᱷᱢᱟᱹ ᱴᱟᱺᱰᱤ ᱨᱮᱠᱚ ᱨᱚᱲ ᱯᱟᱨᱚᱢ ᱠᱤᱫᱤᱧᱟ᱾ ᱛᱚᱠᱷᱚᱱ ᱩᱱᱠᱤᱱ ᱫᱚ ᱱᱚᱣᱟ ᱠᱟᱛᱷᱟ ᱫᱚ ᱟᱹᱰᱤᱜᱟᱱ ᱚᱱᱛᱚᱨ ᱡᱤᱣᱤ ᱨᱮ ᱫᱩᱠ ᱠᱤᱱ ᱟᱴᱠᱟᱨ ᱠᱮᱜᱼᱟ᱾ ᱛᱚ ᱩᱱᱠᱤᱱ ᱫᱚ ᱢᱮᱱᱮᱜᱼᱟ ᱠᱤᱱ, ᱪᱮᱫ ᱱᱚᱝᱠᱟ ᱞᱟᱝ ᱠᱟᱹᱭ ᱠᱟᱜᱼᱟ, ᱪᱮᱫ ᱱᱚᱝᱠᱟ ᱞᱟᱝ ᱜᱩᱱᱦᱟᱹ ᱠᱟᱫᱟ, ᱪᱮᱫ ᱱᱚᱝᱠᱟ ᱞᱟᱝ ᱵᱟᱹᱲᱤᱡ ᱠᱟᱫᱟ, ᱚᱱᱟ ᱦᱚᱛᱮᱡ ᱛᱮ ᱟᱞᱟᱝ ᱫᱚ ᱱᱚᱝᱠᱟ ᱠᱚ ᱨᱚᱲ ᱯᱟᱨᱚᱢ ᱠᱮᱫ ᱞᱟᱝᱟ᱾ ᱛᱚᱠᱷᱟᱱ ᱩᱱᱨᱮ ᱱᱚᱣᱟ ᱫᱩᱠ ᱨᱮᱱᱟᱜ ᱠᱟᱛᱷᱟ ᱱᱩᱭ ᱪᱤᱛᱨᱚᱜᱩᱯᱛᱚ ᱢᱟᱹᱡᱷᱤ ᱵᱟᱵᱟ ᱣᱟᱜ ᱞᱩᱛᱩᱨ ᱨᱮ ᱥᱮᱴᱮᱨ ᱠᱮᱜᱼᱟ ᱱᱩᱭ ᱥᱩᱱᱤᱞ ᱦᱮᱢᱵᱨᱚᱢ ᱵᱟᱹᱵᱩ᱾ ᱟᱫᱚ ᱠᱷᱟᱱ ᱟᱨ ᱱᱚᱝᱠᱟᱭ ᱨᱚᱫᱷᱚᱱ ᱦᱚᱢᱚᱨ ᱦᱟᱞᱟᱝ ᱮᱫᱟ, ᱢᱮᱱᱮᱜᱼᱟ, "ᱢᱟᱹᱡᱷᱤ ᱵᱟᱵᱟ, ᱱᱚᱜᱼᱚᱭ ᱤᱧ ᱫᱚ ᱱᱚᱝᱠᱟ ᱟᱛᱳ ᱜᱟᱛᱮ ᱠᱚᱲᱟ ᱠᱚ ᱥᱟᱶ ᱥᱮᱸᱫᱽᱨᱟᱧ ᱫᱩᱠᱟᱹᱱᱟ, ᱱᱚᱣᱟ ᱥᱮᱸᱫᱽᱨᱟ ᱴᱟᱺᱰᱤ ᱨᱮ ᱱᱚᱝᱠᱟ ᱠᱚ ᱨᱚᱲ ᱯᱟᱨᱚᱢ ᱠᱤᱫᱤᱧᱟ᱾ ᱟᱨ ᱩᱱᱤ ᱤᱧᱨᱮᱱ ᱚᱲᱟᱜ ᱜᱚᱢᱠᱮ ᱦᱚᱸ ᱟᱭᱳ ᱛᱟᱠᱚ ᱱᱚᱝᱠᱟ ᱠᱚ ᱨᱚᱲ ᱯᱟᱨᱚᱢ ᱠᱮᱫᱮᱭᱟ, ᱱᱚᱝᱠᱟ ᱫᱩᱠ ᱢᱟᱠᱚ ᱫᱩᱠᱟᱹᱱᱟ᱾" ᱛᱚᱠᱷᱟᱱ ᱩᱱᱨᱮ ᱢᱮᱱᱮᱜᱼᱟᱭ ᱱᱩᱭ ᱢᱟᱹᱡᱷᱤ ᱵᱟᱵᱟ, ᱱᱩᱭᱟᱜ ᱚᱱᱛᱚᱨ ᱡᱤᱣᱤ ᱫᱷᱤᱨ ᱯᱷᱩᱨᱮᱫ ᱛᱟᱭᱟᱭ, ᱢᱮᱛᱟᱭ ᱠᱟᱱᱟ, "ᱮᱭᱟ ᱵᱟᱹᱵᱩ, ᱮᱭᱟ ᱛᱤ ᱯᱮᱨᱮᱡ ᱨᱟᱢᱟ ᱢᱮᱱᱟᱜ ᱜᱮᱛᱟᱢᱟ ᱵᱟᱵᱟ, ᱵᱚᱦᱚᱜ ᱯᱮᱨᱮᱡ ᱩᱵ ᱢᱮᱱᱟᱜ ᱜᱮᱛᱟᱢᱟ, ᱟᱨ ᱛᱟᱨᱮᱱ ᱯᱮᱨᱮᱡ ᱛᱚᱨᱚᱡ ᱢᱮᱱᱟᱜ ᱜᱮᱛᱟᱢᱟ, ᱟᱨ ᱱᱚᱜᱼᱚᱭ ᱜᱮᱞ ᱟᱨᱯᱟ ᱜᱮᱞᱵᱟᱨ ᱟᱨᱯᱟ ᱞᱩᱜᱽᱲᱤᱡ ᱠᱟᱹᱦᱩ ᱞᱮᱠᱟ ᱦᱮᱸᱫᱮ ᱠᱟᱱ ᱛᱟᱢᱟ ᱵᱟᱵᱟ, ᱵᱟᱝ ᱪᱚ ᱱᱚᱣᱟ ᱠᱷᱟᱹᱛᱤᱨ ᱜᱮ ᱱᱚᱝᱠᱟᱱ ᱠᱟᱛᱷᱟ ᱫᱚᱠᱚ ᱢᱮᱱ ᱠᱟᱜ ᱢᱮ?" ᱛᱚᱠᱷᱟᱱ ᱩᱱᱨᱮ ᱢᱮᱱᱮᱜᱼᱟᱭ ᱩᱱᱤ ᱵᱟᱹᱵᱩ, ᱢᱟᱹᱡᱷᱤ ᱵᱟᱵᱟᱭ ᱢᱮᱛᱟᱭ ᱠᱟᱱᱟ, "ᱥᱮ ᱢᱟᱹᱡᱷᱤ ᱵᱟᱵᱟ, ᱱᱚᱣᱟ ᱠᱷᱚᱱ ᱩᱯᱠᱟᱹᱨᱚᱜ ᱨᱮᱱᱟᱜ ᱠᱳᱱᱳ ᱩᱯᱟᱹᱭ ᱵᱟᱹᱱᱩᱜᱼᱟ? ᱱᱚᱣᱟ ᱠᱷᱚᱱ ᱥᱩᱫᱽᱫᱷᱚ ᱥᱟᱱᱛᱤ ᱨᱮᱱᱟᱜ ᱪᱮᱫ ᱜᱮ ᱩᱯᱟᱹᱭ ᱵᱟᱹᱱᱩᱜᱼᱟ?" ᱛᱚᱠᱷᱟᱱ ᱩᱱᱨᱮ ᱢᱮᱱᱮᱜᱼᱟᱭ ᱱᱩᱭ ᱢᱟᱹᱡᱷᱤ ᱵᱟᱵᱟ, ᱢᱮᱱᱮᱜᱼᱟᱭ, "ᱢᱮᱱᱟᱜᱼᱟ ᱵᱟᱹᱵᱩ, ᱪᱮᱫᱟᱜ ᱵᱟᱹᱱᱩᱜᱼᱟ?" ᱛᱚᱠᱷᱟᱱ, "ᱵᱟᱹᱵᱩ, ᱟᱢ ᱫᱚ ᱟᱹᱰᱤ ᱥᱟᱺᱜᱤᱧ ᱥᱟᱺᱜᱤᱧ ᱫᱟᱬᱟ ᱞᱟᱜᱟᱣ ᱢᱟ᱾" ᱛᱚᱠᱷᱟᱱ ᱵᱟᱵᱫᱚᱱ ᱚᱱᱠᱟ ᱞᱮᱠᱟ ᱛᱮᱜᱮ ᱢᱟᱹᱡᱷᱤ ᱵᱟᱵᱟᱣᱟᱜ ᱠᱟᱛᱷᱟ ᱞᱮᱠᱟ ᱛᱮᱜᱮ ᱩᱱᱤ ᱫᱚ ᱩᱱᱤ ᱱᱮᱰᱟ ᱢᱟᱦᱟᱭ ᱜᱚᱴᱟ ᱟᱫᱮᱭᱟ ᱱᱩᱭ ᱢᱟᱹᱡᱷᱤ ᱵᱟᱵᱟ᱾ ᱱᱚᱜᱼᱚᱭ ᱫᱚ 15ᱭ ᱪᱟᱹᱛ ᱥᱚᱱᱤᱵᱟᱨ ᱫᱤᱱ᱾ ᱟᱨ ᱚᱱᱮ ᱚᱱᱟ ᱦᱮᱸᱫᱮ ᱥᱩᱛᱟᱹᱢ ᱜᱤᱨᱟᱹ ᱦᱚᱸᱭ ᱵᱮᱫᱷᱟᱣ ᱫᱮᱭᱟ ᱵᱟᱵᱫᱚᱱ᱾ ᱟᱨ ᱱᱚᱣᱟ ᱛᱮᱜᱮ ᱩᱱᱤ ᱫᱚ ᱵᱷᱮᱡᱟ ᱠᱮᱫᱮᱭᱟ ᱩᱱᱠᱩ ᱥᱤᱧ ᱫᱤᱥᱚᱢ ᱵᱷᱟᱴ ᱵᱩᱥᱴᱚᱢ ᱵᱟᱵᱟ ᱛᱟᱠᱚ ᱴᱷᱮᱱ᱾ ᱟᱨ ᱵᱷᱟᱴ ᱵᱩᱥᱴᱚᱢ ᱵᱟᱵᱟ ᱛᱟᱠᱚ ᱴᱷᱮᱱ ᱪᱟᱞᱟᱣ ᱠᱟᱛᱮ ᱮ ᱢᱮᱱᱮᱜᱼᱟ, ᱥᱮ ᱵᱷᱟᱴ ᱵᱩᱥᱴᱚᱢ ᱵᱟᱵᱟ ᱛᱟᱠᱚ, ᱤᱧ ᱫᱚ ᱪᱤᱛᱨᱤᱜᱷᱩᱴᱩ ᱢᱟᱹᱡᱷᱤ ᱵᱟᱵᱟ ᱨᱮᱱ ᱦᱚᱯᱚᱱ, ᱤᱧ ᱫᱚ ᱪᱤᱛᱨᱤᱜᱷᱩᱴᱩ ᱢᱟᱹᱡᱷᱤ ᱵᱟᱵᱟᱭ ᱵᱷᱮᱡᱟ ᱟᱠᱟᱫᱤᱧᱟ, ᱱᱮᱰᱟ ᱢᱟᱦᱟᱭ ᱜᱚᱴᱟ ᱠᱟᱣᱫᱤᱧᱟ ᱪᱟᱹᱛ ᱨᱮᱱᱟᱜ 15 ᱥᱚᱱᱤᱵᱟᱨ ᱫᱤᱱ᱾ ᱛᱚ ᱢᱟᱹᱡᱷᱤ ᱵᱟᱵᱟ ᱢᱮᱱ ᱠᱟᱛᱷᱟ ᱠᱟᱱᱟ, ᱱᱮᱰᱟ ᱟᱠᱟᱱ ᱢᱟᱦᱟ ᱨᱮ ᱟᱯᱮ ᱫᱚ ᱵᱟᱵᱟ ᱥᱮᱴᱮᱨᱚᱜ ᱞᱟᱜᱟᱣ ᱯᱮᱭᱟ᱾ ᱛᱚᱠᱷᱟᱱ ᱵᱷᱟᱴ ᱵᱩᱥᱴᱚᱢ ᱵᱟᱵᱟ ᱛᱟᱠᱚ ᱠᱚ ᱢᱮᱱᱮᱜᱼᱟ, ᱪᱮ ᱵᱟᱹᱵᱩ, ᱢᱟᱹᱡᱷᱤ ᱵᱟᱵᱟ ᱡᱚᱠᱷᱚᱱᱮ ᱫᱩ ᱫᱮᱞᱟ ᱠᱟᱜ ᱞᱮᱭᱟ, ᱟᱞᱮ ᱫᱚ ᱱᱮᱰᱟ ᱠᱟᱱ ᱢᱟᱦᱟ ᱨᱮᱞᱮ ᱥᱮᱴᱮᱨᱚᱜ ᱠᱟᱱ ᱜᱮᱭᱟ ᱵᱟᱹᱵᱩ᱾ ᱛᱚᱠᱷᱟᱱ ᱩᱱᱤ ᱫᱚ ᱟᱨᱦᱚᱸ ᱩᱱᱠᱩ ᱵᱟᱴᱵᱩᱥᱴᱟᱹᱢ ᱵᱟᱵᱟ ᱛᱟᱠᱚ ᱴᱷᱮᱱ ᱱᱚᱝᱠᱟᱱ ᱠᱩᱠᱞᱤ ᱦᱚᱸᱭ ᱫᱚᱦᱚ ᱞᱮᱜᱼᱟ, ᱥᱮ ᱢᱮᱛᱟ ᱠᱚ ᱠᱟᱱᱟᱭ, ᱵᱟᱴᱵᱩᱥᱴᱟᱹᱢ ᱵᱟᱵᱟ ᱛᱟᱠᱚ, ᱛᱟᱦᱞᱮ ᱠᱩᱲᱟᱹᱭ ᱠᱚᱫᱚ ᱚᱠᱟ ᱞᱮᱠᱟ ᱯᱮ ᱦᱟᱛᱟᱣᱟ? ᱛᱚ ᱩᱱ ᱨᱮᱠᱚ ᱢᱮᱱᱮᱜᱼᱟ, ᱪᱮ ᱵᱟᱹᱵᱩ, ᱟᱞᱮ ᱫᱚ ᱢᱟᱹᱡᱷᱤ ᱵᱟᱵᱟ ᱚᱠᱟ ᱞᱮᱠᱟ ᱠᱩᱥᱤ ᱨᱟᱹᱥᱠᱟᱹᱭ ᱵᱤᱫᱟᱹᱭ ᱞᱮᱭᱟ, ᱟᱞᱮ ᱫᱚ ᱚᱱᱟ ᱛᱮᱜᱮ ᱠᱩᱥᱤ ᱨᱟᱹᱥᱠᱟᱹ᱾ ᱛᱚᱠᱷᱟᱱ ᱚᱱᱮ ᱚᱱᱟ ᱦᱚᱨ ᱛᱮᱜᱮ ᱢᱚᱰᱷᱟᱭᱱᱟᱭ ᱩᱱᱤ ᱥᱟᱛ ᱫᱤᱥᱚᱢ ᱱᱤᱛᱟᱹᱭ ᱫᱷᱩᱵᱤᱱ ᱟᱭᱳ ᱴᱷᱮᱱ᱾ ᱟᱨ ᱱᱤᱛᱟᱹᱭ ᱫᱷᱩᱵᱤᱱ ᱟᱭᱳ ᱴᱷᱮᱱ ᱦᱚᱸ ᱪᱟᱞᱟᱣ ᱠᱟᱛᱮ ᱚᱱᱠᱟᱱ ᱠᱟᱛᱷᱟ ᱜᱮ ᱢᱮᱱᱮᱜᱼᱟᱭ, ᱪᱮ ᱫᱷᱩᱵᱤᱱ ᱟᱭᱳ, ᱤᱧ ᱫᱚ ᱪᱤᱛᱨᱤ ᱜᱷᱩᱴᱩ ᱢᱟᱹᱡᱷᱤ ᱵᱟᱵᱟ ᱨᱮᱱ ᱦᱚᱯᱚᱱ, ᱤᱧ ᱫᱚ ᱪᱤᱛᱨᱤ ᱜᱷᱩᱴᱩ ᱢᱟᱹᱡᱷᱤ ᱵᱟᱵᱟ ᱵᱷᱮᱡᱟᱣ ᱠᱟᱫᱤᱧᱟᱭ, ᱪᱮ ᱱᱮᱰᱟ ᱢᱟᱦᱟᱭ ᱜᱚᱴᱟ ᱠᱟᱣᱫᱤᱧᱟᱹ ᱪᱟᱹᱛ ᱨᱮᱱᱟᱜ 15 ᱥᱚᱱᱤᱵᱟᱨ ᱫᱤᱱ᱾ ᱛᱚᱠᱷᱟᱱ ᱟᱭᱳ, ᱟᱢ ᱫᱚ ᱱᱚᱜᱼᱚᱭ ᱱᱮᱰᱟ ᱟᱠᱟᱱ ᱢᱟᱦᱟ ᱨᱮ ᱢᱟᱹᱡᱷᱤ ᱵᱟᱵᱟ ᱢᱮᱱ ᱠᱟᱛᱷᱟ ᱠᱟᱱᱟ, ᱪᱮ ᱟᱢ ᱫᱚ ᱥᱮᱴᱮᱨᱚᱜ ᱜᱮ ᱞᱟᱜᱟᱣ ᱟᱢᱟ᱾ ᱛᱚᱠᱷᱟᱱ ᱩᱱᱤ ᱟᱭᱳ ᱦᱚᱸ ᱩᱱᱤ ᱵᱟᱹᱵᱩᱣᱟᱜ ᱢᱚᱪᱟ ᱠᱷᱚᱱ ᱱᱩᱭ ᱢᱟᱹᱡᱷᱤ ᱵᱟᱵᱟᱣᱟᱜ ᱠᱟᱛᱷᱟ ᱟᱸᱡᱚᱢ ᱠᱟᱛᱮ ᱱᱚᱣᱟ ᱠᱟᱛᱷᱟ ᱨᱮ ᱵᱟᱭ ᱵᱟᱝ ᱞᱟᱜᱼᱟ, ᱩᱱᱤ ᱦᱚᱸ ᱱᱚᱣᱟ ᱠᱟᱛᱷᱟ ᱨᱮ ᱦᱮᱸ ᱨᱮᱵᱮᱱ ᱮᱱᱟᱭ᱾ ᱛᱚᱠᱷᱟᱱ ᱩᱱᱤ ᱴᱷᱮᱱ ᱦᱚᱸᱭ ᱢᱮᱱ ᱞᱮᱫ ᱜᱮᱭᱟ ᱪᱮ ᱠᱩᱲᱟᱹᱭ ᱠᱟᱹᱥᱱᱤ ᱨᱮᱱᱟᱜ ᱠᱟᱛᱷᱟ᱾ ᱛᱚ ᱩᱱᱨᱮ ᱩᱱᱤ ᱟᱭᱳᱭ ᱢᱮᱱᱮᱜᱼᱟ, ᱪᱮ ᱵᱟᱹᱵᱩ, ᱤᱧ ᱫᱚ ᱢᱟᱹᱡᱷᱤ ᱵᱟᱵᱟ ᱡᱟᱦᱟᱸ ᱞᱮᱠᱟ ᱠᱩᱥᱤ ᱨᱟᱹᱥᱠᱟᱹᱭ ᱵᱤᱫᱟᱹᱭᱤᱧᱟᱹ, ᱤᱧ ᱫᱚ ᱚᱱᱟ ᱛᱮᱜᱮ ᱠᱩᱥᱤ ᱨᱟᱹᱥᱠᱟᱹ᱾ ᱛᱚᱠᱷᱟᱱ ᱱᱩᱭ ᱥᱩᱱᱤᱞ ᱦᱮᱢᱵᱨᱚᱢ ᱵᱟᱹᱵᱩ ᱫᱚ ᱚᱱᱟ ᱦᱚᱨ ᱛᱮᱜᱮ ᱢᱚᱰᱷᱟᱭᱱᱟᱭ ᱚᱱᱮ ᱥᱤᱠᱟᱹᱨ ᱫᱤᱥᱚᱢ ᱦᱩᱨᱭᱟᱹ ᱞᱟᱹᱯᱤᱛ ᱵᱟᱵᱟ ᱴᱷᱮᱱ᱾ ᱟᱨ ᱩᱱᱤ ᱴᱷᱮᱱ ᱦᱚᱸ ᱪᱟᱞᱟᱣ ᱠᱟᱛᱮ ᱚᱱᱠᱟᱱ ᱠᱟᱛᱷᱟ ᱜᱮ ᱢᱮᱱᱮᱜᱼᱟᱭ ᱡᱮ, ᱤᱧ ᱫᱚ ᱪᱤᱛᱨᱤᱜᱷᱩᱴᱩ ᱢᱟᱹᱡᱷᱤ ᱵᱟᱵᱟ ᱨᱮᱱ ᱦᱚᱯᱚᱱ᱾ ᱤᱧ ᱫᱚ ᱪᱤᱛᱨᱤᱜᱷᱩᱴᱩ ᱢᱟᱹᱡᱷᱤ ᱵᱟᱵᱟ ᱱᱮᱰᱟ ᱢᱟᱦᱟᱭ ᱜᱚᱴᱟ ᱠᱟᱣᱫᱤᱧᱟᱹ ᱪᱟᱹᱛ ᱨᱮᱱᱟᱜ 15 ᱥᱚᱱᱤᱵᱟᱨ ᱫᱤᱱ᱾ ᱛᱚ ᱱᱮᱰᱟ ᱟᱠᱟᱱ ᱢᱟᱦᱟ ᱨᱮ ᱱᱩᱭ ᱢᱟᱹᱡᱷᱤ ᱵᱟᱵᱟ ᱢᱮᱱ ᱠᱟᱛᱷᱟ ᱠᱟᱱᱟ ᱪᱮ ᱟᱢ ᱫᱚ ᱵᱟᱵᱟ ᱥᱮᱴᱮᱨᱚᱜ ᱮ ᱱᱮᱦᱚᱨ ᱠᱟᱜ ᱢᱮᱭᱟ᱾ ᱛᱚᱠᱷᱟᱱ ᱩᱱᱨᱮ ᱩᱱᱤ ᱦᱩᱨᱭᱟᱹ ᱞᱟᱹᱯᱤᱛ ᱵᱟᱵᱟ ᱦᱚᱸᱭ ᱢᱮᱱᱮᱜᱼᱟ ᱪᱮ ᱢᱟᱹᱡᱷᱤ ᱵᱟᱵᱟ ᱡᱚᱠᱷᱚᱱᱮ ᱫᱩ ᱫᱮᱞᱟ ᱠᱟᱣᱫᱤᱧᱟ, ᱤᱧ ᱫᱩᱧ ᱥᱮᱴᱮᱨᱚᱜ ᱠᱟᱱ ᱜᱮᱭᱟ ᱵᱟᱹᱵᱩ᱾ ᱟᱨ ᱩᱱᱤ ᱴᱷᱮᱱ ᱦᱚᱸ ᱚᱱᱟ ᱠᱩᱲᱟᱹᱭ ᱨᱮᱱᱟᱜ ᱠᱟᱛᱷᱟ ᱦᱚᱸᱭ ᱢᱮᱱ ᱞᱮᱫ ᱜᱮᱭᱟ ᱪᱮ ᱵᱟᱵᱟ, ᱚᱠᱟ ᱞᱮᱠᱟ ᱠᱩᱲᱟᱹᱭ ᱠᱚᱫᱚᱢ ᱦᱟᱛᱟᱣᱟ? ᱛᱚ ᱩᱱᱨᱮ ᱢᱮᱱᱮᱜᱼᱟᱭ, ᱩᱱᱤ ᱦᱩᱨᱭᱟᱹ ᱞᱟᱹᱯᱤᱛ ᱵᱟᱵᱟ ᱡᱮ, "ᱵᱟᱹᱵᱩ, ᱤᱧ ᱫᱚ ᱢᱟᱹᱡᱷᱤ ᱵᱟᱵᱟ ᱦᱟᱸᱜ ᱚᱠᱟ ᱞᱮᱠᱟ ᱠᱩᱥᱤ ᱨᱟᱹᱥᱠᱟᱹᱭ ᱵᱤᱫᱟᱹᱧᱟ, ᱤᱧ ᱫᱚ ᱚᱱᱟ ᱛᱮᱜᱮ ᱠᱩᱥᱤ ᱨᱟᱹᱥᱠᱟᱹ᱾" ᱛᱚᱠᱷᱟᱱ ᱱᱩᱭ ᱵᱟᱹᱵᱩ ᱫᱚ ᱨᱩᱣᱟᱹᱲ ᱦᱮᱡ ᱮᱱᱟ ᱚᱲᱟᱜ ᱛᱮ᱾ ᱟᱨ ᱨᱩᱣᱟᱹᱲ ᱦᱮᱡ ᱠᱟᱛᱮ ᱱᱮᱰᱟ ᱠᱟᱱ ᱢᱟᱦᱟ ᱨᱮ ᱦᱚᱸᱜᱼᱚᱭ ᱛᱮᱦᱮᱧ ᱫᱚ ᱩᱱᱠᱩ ᱯᱮᱱᱮ ᱦᱚᱲ ᱜᱮ ᱵᱟᱹᱱᱤᱡ ᱥᱮᱫ ᱥᱮᱴᱮᱨ ᱠᱮᱫ ᱠᱚᱣᱟᱭ ᱱᱩᱭ ᱢᱟᱹᱡᱷᱤ ᱵᱟᱵᱟ ᱥᱟᱢᱟᱝ ᱨᱮ᱾ ᱟᱨ ᱱᱩᱭ ᱢᱟᱹᱡᱷᱤ ᱵᱟᱵᱟ ᱫᱚ ᱩᱱᱠᱩ ᱯᱮᱱᱮ ᱦᱚᱲ ᱫᱚ ᱠᱟᱹᱢᱤ ᱵᱟᱫ ᱵᱟᱛᱞᱟᱣᱟᱫ ᱠᱚᱣᱟᱭ᱾ ᱩᱱᱠᱩ ᱵᱷᱟᱴ ᱵᱚᱥᱴᱚᱢ ᱵᱟᱵᱟ ᱛᱟᱠᱚᱭ ᱢᱮᱛᱟ ᱠᱚ ᱠᱟᱱᱟᱭ ᱡᱮ, "ᱟᱯᱮ ᱫᱚ ᱦᱚᱭ ᱦᱚᱨ ᱰᱟᱦᱟᱨ ᱜᱟᱡᱟᱲ ᱟᱠᱟᱱᱟ, ᱱᱚᱣᱟ ᱦᱮᱞᱮᱡ ᱥᱟᱯᱷᱟᱭ ᱯᱮ᱾ ᱟᱨ ᱱᱚᱣᱟ ᱦᱮᱞᱮᱡ ᱥᱟᱯᱷᱟ ᱰᱟᱦᱟᱨ ᱛᱮ ᱛᱮᱦᱮᱧ ᱫᱚᱧ ᱱᱩᱭ ᱥᱩᱱᱤᱞ ᱦᱮᱢᱵᱨᱚᱢ ᱵᱟᱹᱵᱩ ᱫᱚᱧ ᱟᱹᱭᱩᱨ ᱤᱫᱤᱭᱮᱭᱟ ᱚᱱᱮ ᱚᱱᱟ ᱫᱮᱥᱚᱯᱚᱛᱤ ᱨᱟᱡᱽᱜᱷᱟᱴ ᱛᱮ᱾" ᱟᱨ ᱱᱩᱭ ᱫᱷᱚᱵᱤᱱ ᱟᱭᱳ ᱢᱮᱛᱟᱭ ᱠᱟᱱᱟ ᱡᱮ, "ᱟᱭᱳ, ᱟᱢ ᱫᱚ ᱱᱚᱜᱼᱚᱭ 10 ᱟᱨᱯᱟ 12 ᱟᱨᱯᱟ ᱞᱩᱜᱽᱲᱤᱡ ᱠᱟᱹᱦᱩ ᱞᱮᱠᱟ ᱦᱮᱸᱫᱮ ᱠᱟᱱ ᱛᱟᱠᱚᱣᱟ, ᱱᱚᱣᱟ ᱟᱢ ᱫᱚ ᱛᱤᱠᱤ ᱥᱚᱵᱚᱫ ᱦᱩᱭᱩᱜ ᱛᱟᱢᱟ᱾" ᱟᱨ ᱱᱩᱭ ᱦᱩᱨᱭᱟᱹ ᱞᱟᱹᱯᱤᱛ ᱵᱟᱵᱟᱭ ᱢᱮᱛᱟᱭ ᱠᱟᱱᱟ ᱡᱮ, "ᱦᱩᱨᱭᱟᱹ ᱞᱟᱹᱯᱤᱛ ᱵᱟᱵᱟ, ᱟᱢ ᱫᱚ ᱱᱚᱜᱼᱚᱭ ᱥᱤᱧ ᱵᱤᱨ ᱢᱟᱱ ᱵᱤᱨ ᱞᱟᱴᱟ ᱜᱟᱡᱟᱲ ᱟᱠᱟᱱᱟ, ᱟᱢ ᱫᱚ ᱱᱚᱣᱟ ᱠᱚ ᱦᱚᱭᱚ ᱦᱮᱸᱥᱮ ᱦᱩᱭᱩᱜ ᱛᱟᱢᱟ᱾" ᱛᱚᱠᱷᱟᱱ ᱵᱟᱵᱫᱚᱱ ᱢᱟᱹᱡᱷᱤ ᱵᱟᱵᱟ ᱠᱟᱛᱷᱟ ᱞᱮᱠᱟ ᱛᱮᱜᱮ ᱩᱱᱠᱩ ᱯᱮᱱᱮ ᱦᱚᱲ ᱫᱚ ᱠᱟᱹᱢᱤ ᱨᱮᱠᱚ ᱡᱚᱲᱟᱣ ᱮᱱᱟ᱾ ᱟᱨ ᱱᱩᱭ ᱫᱷᱚᱵᱮᱱ ᱟᱭᱳ ᱫᱚ ᱛᱤᱠᱤ ᱥᱚᱵᱚᱫ ᱠᱟᱛᱮ ᱮ ᱟᱹᱨᱤ ᱛᱟᱞᱟ ᱠᱮᱫ ᱠᱚᱣᱟ᱾ ᱟᱨ ᱱᱩᱭ ᱦᱩᱨᱭᱟᱹ ᱞᱟᱹᱯᱤᱛ ᱵᱟᱵᱟ ᱫᱚ ᱦᱚᱭᱚ ᱥᱟᱯᱷᱟ ᱠᱟᱛᱮ ᱮ ᱡᱟᱹᱛᱤ ᱛᱟᱞᱟ ᱠᱮᱫ ᱠᱚᱣᱟ᱾ ᱟᱨ ᱱᱩᱠᱩ ᱵᱷᱟᱴ ᱵᱚᱥᱴᱚᱢ ᱵᱟᱵᱟ ᱛᱟᱠᱚ ᱫᱚ ᱡᱚᱢ ᱛᱟᱞᱟ, ᱧᱩ ᱛᱟᱞᱟ ᱟᱨ ᱠᱚ ᱵᱚᱸᱜᱟ ᱛᱟᱞᱟ ᱠᱮᱫ ᱠᱚᱣᱟ ᱵᱟᱵᱫᱷᱚᱱ᱾ ᱱᱩᱭ ᱡᱤᱛᱤᱨᱜᱷᱩᱴᱩ ᱢᱟᱹᱡᱷᱤ ᱵᱟᱵᱟ ᱟᱡ ᱨᱮᱱ ᱥᱟᱱᱟᱢ ᱜᱩᱱᱤ ᱜᱩᱨᱤᱵ ᱥᱮ ᱟᱛᱳ ᱨᱮᱱ ᱥᱟᱱᱟᱢ ᱠᱚ, ᱟᱭᱳ ᱛᱟᱠᱚ, ᱵᱟᱵᱟ ᱛᱟᱠᱚ, ᱢᱟᱹᱭ ᱛᱟᱠᱚ, ᱫᱟᱹᱭ ᱛᱟᱠᱚ, ᱥᱟᱱᱟᱢ ᱠᱚᱭ ᱢᱮᱛᱟ ᱟᱠᱚ ᱠᱟᱱᱟ ᱡᱮ ᱛᱮᱦᱮᱧ ᱫᱚ ᱥᱮ ᱱᱩᱠᱩ ᱫᱚ ᱱᱚᱜᱼᱚᱭ ᱠᱟᱹᱦᱩ ᱞᱮᱠᱟ ᱦᱮᱸᱫᱮ ᱠᱚ ᱛᱟᱦᱮᱸ ᱠᱟᱱ, ᱛᱮᱦᱮᱧ ᱫᱚ ᱱᱚᱜᱼᱚᱭ ᱢᱚᱬᱮ ᱢᱟᱯᱟᱡᱤ ᱥᱟᱢᱟᱝ ᱨᱮ ᱫᱤᱥᱚᱢ ᱯᱮᱲᱟ ᱛᱟᱞᱟᱨᱮ ᱛᱮᱦᱮᱧ ᱫᱚ ᱱᱩᱠᱩ ᱫᱚ ᱠᱚᱸᱜ ᱞᱮᱠᱟ ᱵᱚᱱ ᱥᱟᱯᱷᱟ ᱠᱮᱫ ᱠᱚᱣᱟ᱾ ᱟᱫᱚ ᱠᱷᱟᱱ ᱵᱟᱵᱟ ᱛᱟᱠᱚ, ᱟᱭᱳ ᱛᱟᱠᱚ, ᱢᱟᱹᱭ ᱛᱟᱠᱚ, ᱫᱟᱹᱭ ᱛᱟᱠᱚ, ᱛᱮᱦᱮᱧ ᱠᱷᱚᱱ ᱫᱚ ᱟᱫᱚ ᱱᱚᱝᱠᱟ ᱫᱚ ᱟᱞᱚᱯᱮ ᱨᱚᱲ ᱯᱟᱨᱚᱢ ᱠᱚ ᱛᱟᱵᱚᱱᱟ ᱵᱟᱲᱮ᱾ ᱛᱚᱠᱷᱟᱱ ᱵᱟᱯᱫᱷᱚᱱ ᱱᱚᱝᱠᱟ ᱠᱟᱛᱮ ᱱᱩᱠᱩ ᱫᱚ ᱠᱚᱸᱜ ᱞᱮᱠᱟ ᱠᱚ ᱥᱟᱯᱷᱟ ᱠᱮᱫ ᱠᱚᱣᱟ ᱵᱟᱯᱫᱷᱚᱱ᱾ ᱟᱫᱚ ᱠᱷᱟᱱ ᱱᱚᱜᱼᱚᱭ ᱫᱚ ᱱᱚᱣᱟ ᱜᱚᱡ ᱜᱩᱨ ᱵᱟᱠᱷᱨᱟ ᱛᱮᱱᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱟᱫᱚ ᱠᱷᱟᱱ ᱵᱟᱯᱫᱷᱚᱱ, ᱱᱚᱜᱼᱚᱭ ᱫᱚ ᱜᱚᱡ ᱜᱩᱨ ᱵᱟᱠᱷᱨᱟ ᱛᱮᱱᱟᱜ ᱛᱷᱩᱛᱤ ᱫᱚᱵᱚᱱ ᱟᱸᱡᱚᱢ ᱠᱮᱜᱼᱟ ᱫᱩᱠ ᱦᱟᱹᱴᱤᱧ ᱛᱟᱞᱟᱛᱮ᱾ ᱢᱮᱱᱫᱚ ᱱᱚᱜᱼᱚᱭ ᱫᱤᱥᱚᱢ ᱫᱤᱥᱚᱢ ᱠᱷᱚᱱ ᱟᱭᱢᱟ ᱯᱮᱲᱟ ᱯᱟᱹᱲᱦᱟᱹ ᱵᱚᱱ ᱦᱮᱡ ᱟᱠᱟᱱ, ᱱᱚᱜᱼᱚᱭ ᱛᱤᱦᱤᱧ ᱫᱚ ᱵᱷᱟᱸᱰᱟᱱ ᱥᱚᱲᱮ ᱞᱮᱠᱟ ᱱᱩᱠᱩᱣᱟᱜ ᱫᱩᱠ ᱫᱚ ᱠᱟᱹᱴᱤᱡ ᱠᱟᱹᱴᱤᱡ ᱛᱮᱵᱚᱱ ᱦᱟᱹᱴᱤᱧ ᱪᱟᱵᱟ ᱠᱮᱫ ᱛᱟᱠᱚᱣᱟ᱾ ᱟᱨ ᱱᱤᱛᱚᱜ ᱫᱚ ᱱᱚᱜᱼᱚᱭ ᱥᱟᱱᱟᱢ ᱯᱮᱲᱟ ᱯᱟᱹᱲᱦᱟᱹ ᱠᱚᱛᱮ, ᱟᱛᱳ ᱦᱚᱲ ᱠᱚᱛᱮ ᱡᱟᱦᱟᱸ ᱥᱩᱠ ᱵᱚᱱ ᱟᱹᱜᱩ ᱟᱠᱟᱫ ᱫᱚ, ᱫᱮ ᱠᱟᱹᱴᱤᱡ ᱠᱟᱹᱴᱤᱡ ᱵᱚᱱ ᱦᱟᱯᱟᱴᱤᱧ ᱦᱚᱴᱚ ᱟᱠᱚᱣᱟ᱾ ᱟᱨ ᱱᱩᱠᱩᱣᱟᱜ ᱢᱚᱪᱟᱨᱮ ᱞᱟᱸᱫᱟ ᱵᱚᱱ ᱯᱷᱩᱴᱟᱹᱣ ᱦᱚᱴᱚ ᱟᱠᱚᱣᱟ᱾ ᱢᱮᱱᱠᱷᱟᱱ ᱱᱤᱛᱚᱜ ᱫᱚ ᱚᱱᱮ ᱚᱱᱟ ᱞᱟᱸᱫᱟ ᱦᱟᱹᱴᱤᱧ ᱵᱟᱠᱷᱨᱟ ᱛᱮᱜᱮ ᱛᱷᱩᱛᱤᱧ ᱟᱸᱡᱚᱢ ᱟᱵᱚᱱᱟ᱾ ᱛᱷᱩᱛᱤ ᱫᱚ ᱟᱯᱮ ᱥᱟᱢᱟᱝ ᱨᱤᱧ ᱫᱚᱦᱚᱭᱮᱜᱼᱟ᱾ ᱵᱷᱟᱸᱰᱟᱱ ᱨᱮ